ᱪᱤᱨᱜᱟᱹᱞᱚᱜ ᱢᱮ, ᱥᱮᱪᱮᱫᱚᱜ ᱢᱮ, ᱡᱩᱢᱤᱫᱚᱜ ᱢᱮ, ᱟᱢᱟᱜ ᱦᱚᱠ ᱟᱹᱭᱫᱟᱹᱨᱤ ᱞᱟᱹᱜᱤᱫ ᱞᱟᱹᱲᱦᱟᱹᱭ ᱟᱠᱟ ᱛᱟᱦᱮᱱ ᱢᱮ᱾ ᱠᱷᱟᱹᱛᱤᱨ ᱵᱟᱵᱚ ᱢᱟᱱᱟᱣ ᱫᱟᱲᱮᱭᱟᱜᱼᱟ᱾ ᱟᱵᱚ ᱴᱷᱮᱱ ᱞᱟᱡᱟᱣ ᱢᱮᱱᱟᱜᱼᱟ, ᱵᱚᱛᱚᱨ ᱢᱮᱱᱟᱜᱼᱟ, ᱞᱮᱡᱽᱨᱟ ᱢᱮᱱᱟᱜᱼᱟ ᱟᱨ ᱞᱟᱵᱟᱲ ᱢᱮᱱᱟᱜᱼᱟ᱾ ᱵᱟᱝᱟ, ᱟᱸᱡᱚᱢ ᱵᱤᱱ, ᱟᱸᱡᱚᱢ ᱯᱩᱨᱟᱹᱣ ᱞᱮᱯᱮ, ᱛᱟᱭᱚᱢ ᱛᱮ ᱦᱟᱸᱜ ᱵᱚ ᱜᱟᱯᱟᱞᱢᱟᱨᱟᱜᱼᱟ᱾ ᱡᱟᱦᱟᱸᱭ ᱠᱚᱠᱚ ᱵᱮᱨᱮᱫ ᱠᱮᱫ ᱫᱚ ᱱᱚᱣᱟ ᱫᱤᱥᱚᱢ ᱡᱟᱦᱮᱨ, ᱩᱱᱠᱩ ᱫᱚ ᱪᱮᱫ ᱠᱚ ᱪᱤᱠᱟ ᱠᱮᱜᱼᱟ ᱯᱮ ᱵᱟᱲᱟᱭᱟ? ᱩᱱᱠᱩ ᱫᱚ ᱤᱱᱠᱟᱹ ᱠᱷᱟᱹᱞᱤ ᱫᱤᱱ ᱫᱚ ᱵᱟᱠᱚ ᱵᱟᱦᱟᱜᱼᱟ, ᱩᱱᱠᱩ ᱫᱚ ᱨᱚᱵᱤᱵᱟᱨ ᱦᱤᱞᱳᱜ ᱠᱚ ᱵᱟᱦᱟᱜᱼᱟ᱾ ᱛᱤᱥ ᱠᱚ ᱵᱟᱦᱟᱜᱼᱟ? ᱨᱚᱵᱤᱵᱟᱨ ᱦᱤᱞᱳᱜ ᱠᱚ ᱵᱟᱦᱟᱜᱼᱟ᱾ ᱟᱨ ᱛᱤᱥ ᱠᱚ ᱥᱚᱦᱨᱟᱭᱚᱜᱼᱟ? ᱨᱚᱵᱤᱵᱟᱨ ᱠᱚ ᱥᱚᱦᱨᱟᱭᱚᱜᱼᱟ᱾ ᱱᱚᱜᱼᱚ ᱱᱚᱣᱟ ᱫᱚᱠᱚ ᱢᱮᱛᱟᱜᱼᱟ ᱞᱟᱵᱟᱲ᱾ ᱠᱩᱲᱤ ᱦᱚᱯᱚᱱ ᱢᱤᱫᱴᱟᱝ ᱮ ᱵᱟᱦᱟ ᱠᱟᱱᱟ, ᱱᱚᱣᱟ ᱯᱮ ᱵᱟᱲᱟᱭ ᱟᱠᱟᱫ? ᱵᱟᱲᱟᱭ ᱟᱠᱟᱫ ᱯᱮ ᱪᱮ ᱵᱟᱯᱮ ᱵᱟᱲᱟᱭ ᱟᱠᱟᱫ? ᱱᱩᱠᱩ ᱢᱟᱹᱡᱷᱤ ᱠᱚ ᱛᱤᱥ ᱦᱚᱸ ᱵᱟᱠᱚ ᱞᱟᱹᱭ ᱟᱯᱮᱭᱟ᱾ ᱛᱮᱦᱮᱧ ᱫᱷᱟᱹᱨᱤᱡ ᱦᱚᱸ ᱩᱱᱠᱩ ᱠᱩᱲᱤ ᱜᱤᱫᱽᱨᱟᱹ ᱦᱚᱸ ᱢᱤᱫᱴᱮᱱ ᱵᱟᱦᱟ ᱠᱟᱱᱟᱭ, ᱟᱡᱟᱜ ᱯᱟᱨᱟᱵᱽ ᱠᱟᱱᱟ, ᱟᱡ ᱚᱱᱟ ᱴᱷᱟᱶ ᱛᱮ ᱵᱟᱭ ᱥᱮᱴᱮᱨ ᱫᱟᱲᱮᱭᱟᱠᱟᱫ᱾ ᱚᱱᱮ ᱮᱴᱟᱜ ᱦᱚᱲᱟᱜ ᱛᱮᱢ ᱚᱞ ᱞᱮᱠᱷᱟᱱ, ᱮᱴᱟᱜ ᱦᱚᱲᱟᱜ ᱛᱮᱢ ᱥᱮᱪᱮᱫᱚᱜ ᱠᱷᱟᱱ, ᱟᱢᱮᱢ ᱟᱫᱚᱜᱼᱟ᱾ ᱛᱮᱦᱮᱧ ᱫᱚ ᱜᱩᱨᱩᱵᱟᱨ ᱠᱟᱱᱟ, ᱦᱚᱯᱚᱱ ᱮᱨᱟ ᱵᱟᱞᱮ ᱮᱢᱮᱭᱟ᱾ ᱤᱠᱷᱟᱹᱱ ᱮᱴᱟᱜ ᱦᱚᱲᱟᱜ ᱨᱚᱲ ᱯᱟᱸᱡᱟ ᱠᱟᱛᱮ ᱟᱢᱮᱢ ᱟᱫ ᱟᱠᱟᱱᱟ᱾ ᱧᱮᱞ ᱯᱮ ᱟᱠᱚᱣᱟᱜ ᱵᱟᱯᱞᱟ ᱠᱚ, ᱢᱤᱢᱤᱫᱴᱟᱹᱝ ᱰᱮᱴ ᱛᱟᱦᱮᱱᱟ, ᱱᱮᱥ ᱦᱚᱧ ᱧᱮᱞ ᱟᱠᱟᱫᱼᱟ, ᱜᱩᱨᱩᱵᱟᱨ ᱢᱮᱱᱟᱜᱼᱟ, 24, 25, 26, 27, ᱱᱚᱝᱠᱟ ᱥᱤᱨᱤᱭᱟᱞ ᱯᱮ ᱯᱩᱱ ᱢᱟᱦᱟ ᱛᱟᱦᱮᱱᱟ ᱛᱟᱠᱚ᱾ ᱟᱨ ᱚᱱᱟ ᱯᱮ ᱯᱩᱱ ᱢᱟᱦᱟ ᱨᱮ ᱜᱩᱨᱩᱵᱟᱨ ᱦᱚᱸ ᱛᱟᱦᱮᱸ ᱠᱚᱜ ᱜᱮᱭᱟ ᱟᱨ ᱥᱩᱱᱵᱟᱨ ᱦᱚᱸ ᱛᱟᱦᱮᱸ ᱠᱚᱜ ᱜᱮᱭᱟ᱾ ᱟᱨ ᱟᱠᱚᱭᱤᱡ ᱦᱚᱯᱚᱱ ᱮᱨᱟ ᱫᱚᱠᱚ ᱮᱢᱮ ᱜᱮᱭᱟ ᱟᱨ ᱠᱚ ᱵᱤᱫᱟᱹᱭᱮ ᱜᱮᱭᱟ᱾ ᱤᱠᱷᱟᱹᱱ ᱱᱩᱭ ᱥᱟᱱᱛᱟᱲ ᱵᱚᱠᱟ, ᱟᱡ ᱢᱟ ᱵᱟᱭ ᱴᱷᱤᱠᱟᱹ ᱟᱠᱟᱣᱟ᱾ ᱮᱴᱟᱜ ᱦᱚᱲᱟᱜ ᱨᱚᱲ ᱨᱮ ᱟᱸᱫᱷᱟ ᱟᱠᱟᱱ, ᱮᱴᱟᱜ ᱦᱚᱲᱟᱜ ᱨᱚᱲ ᱨᱮ ᱯᱟᱹᱛᱭᱟᱹᱣ᱾ ᱡᱟᱦᱟᱸ ᱪᱟᱸᱫᱚᱭ ᱵᱚᱞᱚᱱᱟ, ᱢᱮᱛᱟᱜ ᱢᱮ ᱢᱟᱜᱽ ᱪᱟᱸᱫᱚᱭ ᱵᱚᱞᱚᱭᱮᱱ ᱠᱷᱟᱱ ᱢᱟᱜᱽ ᱵᱚᱸᱜᱟ ᱦᱩᱭᱩᱜᱼᱟ, ᱯᱷᱟᱹᱜᱩᱱ ᱪᱟᱸᱫᱚᱭ ᱵᱚᱞᱚᱭᱮᱱ ᱠᱷᱟᱱ ᱵᱟᱦᱟ ᱵᱚᱸᱜᱟ ᱦᱩᱭᱩᱜᱼᱟ, ᱟᱥᱟᱲ ᱪᱟᱸᱫᱚᱭ ᱵᱚᱞᱚᱭᱮᱱ ᱠᱷᱟᱱ ᱟᱹᱥᱟᱹᱲᱤᱭᱟᱹ ᱦᱩᱭᱩᱜᱼᱟ, ᱥᱚᱦᱨᱟᱭ ᱪᱟᱸᱫᱚᱭ ᱵᱚᱞᱚᱭᱮᱱ ᱠᱷᱟᱱ ᱥᱚᱦᱨᱟᱭ ᱦᱩᱭᱩᱜᱼᱟ᱾ ᱮᱴᱟᱜ ᱫᱤᱱ ᱫᱚ ᱵᱟᱭ ᱜᱟᱱᱚᱜᱼᱟ᱾ ᱱᱚᱣᱟ ᱫᱚ ᱥᱮᱨᱣᱟᱭ ᱞᱟᱹᱭᱮᱜᱼᱟ᱾ ᱤᱠᱷᱟᱹᱱ ᱛᱮᱦᱮᱧ ᱟᱵᱚᱨᱤᱱ ᱥᱟᱱᱛᱟᱲ ᱠᱚ ᱡᱟᱦᱟᱸ ᱦᱤᱞᱳᱜ ᱜᱮ, ᱡᱟᱦᱟᱸ ᱪᱟᱸᱫᱚ ᱨᱮᱜᱮ, ᱡᱟᱦᱟᱸ ᱨᱮᱜᱮ, ᱡᱟᱦᱟᱸ ᱞᱮᱠᱟ ᱜᱮ ᱵᱚᱸᱜᱟᱭ ᱢᱮ, ᱟᱵᱚᱣᱟᱜ ᱫᱚ ᱜᱟᱱᱚᱜ ᱠᱟᱱ ᱜᱮᱭᱟ᱾ ᱢᱩᱞᱩᱜ ᱢᱟᱲᱟᱝ ᱫᱚ ᱱᱚᱣᱟ ᱠᱷᱟᱹᱛᱤᱨ ᱠᱚ ᱱᱮᱰᱟ ᱠᱮᱜᱼᱟ, ᱩᱱᱤ ᱪᱟᱸᱫᱚᱭ ᱵᱚᱞᱚᱭᱮᱱᱟ ᱚᱠᱟ ᱦᱤᱞᱳᱜ, ᱤᱱᱟᱹ ᱦᱤᱞᱳᱜ ᱫᱚᱠᱚ ᱱᱮᱰᱟᱭᱟ᱾ ᱚᱠᱟ ᱦᱤᱞᱳᱜ ᱢᱤᱫ ᱢᱟᱦᱟ, ᱤᱱᱟᱹ ᱦᱤᱞᱳᱜ ᱫᱚᱠᱚ ᱱᱮᱰᱟᱭᱟ᱾ ᱫᱚᱥᱟᱨ ᱦᱤᱞᱳᱜ ᱫᱚ ᱜᱚᱰᱮᱛ ᱫᱚ ᱪᱮᱫ ᱮ ᱪᱤᱠᱟᱹᱭᱟ? ᱪᱩᱨᱩᱡ ᱪᱟᱣᱞᱮ ᱩᱴᱷᱟᱹᱣᱟᱭ᱾ ᱟᱨ ᱵᱟᱨᱥᱤᱧ ᱦᱩᱭᱮᱱᱟ, ᱤᱱᱟᱹ ᱛᱟᱭᱚᱢ ᱡᱟᱦᱟᱸ ᱦᱟᱺᱰᱤ ᱠᱚ ᱦᱟᱹᱨ ᱫᱚ, ᱚᱱᱟ ᱛᱤᱱᱟᱹᱜ ᱫᱤᱱ ᱨᱮ ᱤᱥᱤᱱᱚᱜᱼᱟ? ᱯᱮ ᱢᱟᱦᱟ ᱨᱮ ᱤᱥᱤᱱᱚᱜᱼᱟ᱾ ᱛᱤᱱᱟᱹᱜ ᱫᱤᱱ ᱦᱩᱭᱱᱟ? ᱢᱚᱬᱮ ᱢᱟᱦᱟ ᱦᱩᱭᱱᱟ᱾ ᱚᱱᱮ ᱚᱱᱟ ᱠᱷᱟᱹᱛᱤᱨ ᱛᱮ ᱚᱸᱰᱮ 5 ᱢᱟᱦᱟ ᱠᱚ ᱱᱮᱰᱟ ᱟᱠᱟᱫᱼᱟ᱾ ᱯᱩᱨᱟᱹ ᱵᱷᱤᱰᱤᱭᱳ ᱧᱮᱞ ᱢᱟᱲᱟᱝ ᱨᱮ ᱟᱯᱮ ᱠᱚᱴᱷᱮᱱ ᱱᱮᱦᱚᱨ ᱛᱟᱦᱮᱱ ᱠᱟᱱᱟ, ᱪᱮᱱᱮᱞ ᱵᱚ ᱥᱟᱵᱥᱠᱨᱟᱭᱤᱵ ᱢᱟ, ᱟᱨ ᱵᱟᱝᱠᱷᱟᱱ ᱵᱚ ᱡᱚᱭᱮᱱ ᱢᱟ, ᱟᱨ ᱵᱟᱝᱠᱷᱟᱱ ᱧᱮᱞᱚᱜ ᱠᱟᱱ QR code ᱨᱮ ᱠᱤᱪᱷᱩ ᱠᱤᱪᱷᱩ ᱜᱚᱲᱚ ᱵᱚ ᱮᱢᱚᱜ ᱢᱟ᱾ ᱢᱤᱫᱴᱟᱝ ᱠᱩᱞᱤ ᱯᱮᱭᱟ ᱥᱟᱱᱟᱢ ᱠᱚᱜᱮ, ᱟᱭᱳ ᱠᱚ ᱵᱟᱵᱟ ᱠᱚ ᱫᱩᱲᱩᱵ ᱟᱠᱟᱱᱟ, ᱱᱚᱝᱠᱟ ᱟᱹᱛᱩ ᱪᱤᱨᱜᱟᱹᱞ ᱧᱩᱛᱩᱢ ᱛᱮ ᱛᱤᱥ ᱱᱚᱣᱟ ᱢᱟᱲᱟᱝ ᱵᱚ ᱫᱩᱲᱩᱵ ᱟᱠᱟᱱᱟ ᱢᱤᱫᱴᱟᱝ ᱟᱹᱛᱩ ᱨᱮ ᱟᱭᱳ ᱠᱚ ᱵᱟᱵᱟ ᱠᱚ ᱟᱱᱛᱮ? ᱵᱟᱭ ᱫᱩᱲᱩᱵ ᱟᱠᱟᱱᱟ ᱪᱮ? ᱢᱟᱱᱮ ᱱᱚᱝᱠᱟᱱ ᱢᱤᱫᱴᱮᱱ ᱪᱤᱨᱜᱟᱹᱞ ᱫᱩᱯᱲᱩᱵ ᱞᱮᱠᱟᱱᱟᱜ ᱫᱚ ᱵᱟᱭ ᱫᱩᱯᱲᱩᱵ ᱟᱠᱟᱱᱟ᱾ ᱮᱴᱟᱜ ᱮᱴᱟᱜ ᱫᱩᱲᱩᱵ ᱫᱚ ᱮᱱᱟᱝ ᱨᱮᱠᱚ ᱞᱟᱹᱭ ᱠᱮᱜᱼᱟ ᱠᱚ, ᱫᱩᱲᱩᱵ ᱠᱚᱜ ᱜᱮᱭᱟ ᱠᱚ, ᱢᱮᱱᱠᱷᱟᱱ ᱱᱚᱝᱠᱟᱱᱟᱜ ᱵᱟᱭ ᱫᱩᱲᱩᱵ ᱟᱠᱟᱱᱟ᱾ ᱟᱫᱚ ᱚᱱᱟ ᱢᱟ ᱵᱟᱭ ᱫᱩᱲᱩᱵ ᱟᱠᱟᱱ ᱜᱮᱭᱟ, ᱚᱱᱟ ᱦᱚᱸᱵᱚ ᱧᱮᱞ ᱟᱠᱟᱫ ᱜᱮᱭᱟ ᱟᱨ ᱵᱚ ᱵᱟᱲᱟᱭᱮᱫ ᱜᱮᱭᱟ᱾ ᱛᱮᱦᱮᱧ ᱟᱵᱚᱨᱮᱱ ᱠᱚᱲᱟ ᱜᱤᱫᱽᱨᱟᱹ ᱠᱚ ᱱᱚᱣᱟ ᱠᱚ ᱩᱭᱦᱟᱹᱨ ᱠᱮᱜᱼᱟ, ᱵᱟᱠᱷᱟᱱ ᱠᱚ ᱧᱮᱞᱮᱫ ᱛᱮᱠᱚ ᱠᱟᱹᱢᱤ ᱠᱟᱱᱟ᱾ ᱟᱨ ᱡᱚᱠᱷᱚᱱ ᱠᱚ ᱦᱚᱦᱚᱭᱮᱜᱼᱟ, ᱩᱱ ᱵᱮᱲᱟ ᱨᱮᱫᱚ ᱠᱟᱹᱴᱤᱡ ᱩᱭᱦᱟᱹᱨ ᱧᱚᱜ ᱠᱟᱛᱮ ᱵᱚ ᱫᱩᱲᱩᱵ ᱢᱟ᱾ ᱱᱚᱝᱠᱟᱱᱟᱜ ᱫᱩᱲᱩᱵ ᱢᱟ ᱛᱤᱥ ᱦᱚᱸ ᱵᱟᱝ ᱦᱩᱭ ᱟᱠᱟᱱᱟ᱾ ᱛᱮᱦᱮᱧ ᱦᱟᱯᱮ ᱥᱮ ᱪᱮᱫ ᱠᱚ ᱜᱟᱞᱢᱟᱨᱟᱜ ᱠᱟᱱᱟ, ᱱᱚᱝᱠᱟ ᱩᱭᱦᱟᱹᱨ ᱠᱟᱛᱮ, ᱢᱟᱱᱮ ᱪᱷᱟᱱᱟ ᱯᱚᱱᱟ ᱜᱤᱫᱽᱨᱟᱹ ᱯᱤᱫᱽᱨᱟᱹ ᱥᱟᱵ ᱟᱹᱜᱩ ᱠᱚ ᱨᱮᱭᱟᱜ ᱠᱟᱛᱷᱟ ᱛᱮᱦᱮᱧ ᱫᱚ᱾ ᱪᱮᱫ ᱤᱧ ᱢᱮᱱ ᱠᱮᱜᱼᱟ? ᱜᱤᱫᱽᱨᱟᱹ ᱯᱤᱫᱽᱨᱟᱹ ᱥᱟᱵ ᱟᱹᱜᱩ ᱠᱟᱛᱮ ᱱᱚᱣᱟ ᱟᱠᱷᱲᱟ ᱨᱮ ᱫᱩᱲᱩᱵ ᱠᱚ ᱨᱮᱭᱟᱜ ᱠᱟᱛᱷᱟ ᱟᱨ ᱩᱱᱠᱩ ᱪᱮᱫ ᱠᱚ ᱢᱮᱱᱮᱜᱼᱟ ᱵᱚ ᱟᱸᱡᱚᱢ ᱞᱮᱜᱮ᱾ ᱛᱤᱥ ᱦᱚᱸ ᱱᱚᱝᱠᱟᱱᱟᱜ ᱵᱟᱭ ᱫᱩᱲᱩᱵ ᱟᱠᱟᱱᱟ᱾ ᱡᱚᱠᱷᱚᱱ ᱢᱤᱫᱴᱮᱱ ᱱᱟᱣᱟ ᱛᱮ ᱫᱩᱲᱩᱵ ᱦᱩᱭᱩᱜ ᱠᱟᱱᱟ ᱠᱩᱲᱤ ᱠᱚᱲᱟ ᱦᱟᱱᱛᱮ, ᱮᱱᱠᱷᱟᱱ ᱪᱮᱫ ᱠᱚ ᱜᱟᱞᱢᱟᱨᱟᱜᱼᱟ ᱟᱵᱚ ᱟᱸᱡᱚᱢ ᱞᱟᱹᱜᱤᱫ ᱵᱚ ᱥᱮᱱᱚᱜᱼᱟ᱾ ᱢᱮᱱᱠᱷᱟᱱ ᱫᱩᱠ ᱵᱩᱡᱷᱟᱹᱜᱼᱟ ᱱᱚᱣᱟ, ᱡᱮ ᱱᱚᱣᱟ ᱟᱠᱷᱲᱟ ᱨᱮᱫᱚ ᱠᱚᱲᱟ ᱜᱤᱫᱽᱨᱟᱹ ᱠᱩᱲᱤ ᱜᱤᱫᱽᱨᱟᱹ ᱠᱚᱫᱚ ᱵᱟᱹᱱᱩᱜ ᱠᱚᱣᱟ᱾ ᱢᱮᱱᱢᱮ, ᱡᱟᱦᱟᱸ ᱠᱚ ᱢᱮᱱᱮᱫ ᱛᱟᱦᱮᱸᱫ 25 ᱵᱚᱨᱥᱚ ᱠᱷᱚᱱ ᱞᱟᱛᱟᱨ ᱠᱚᱲᱟ ᱠᱩᱲᱤ ᱜᱤᱫᱽᱨᱟᱹ ᱫᱚ ᱵᱟᱹᱱᱩᱜ ᱠᱚᱣᱟ᱾ ᱡᱟᱦᱟᱸᱭ 25 ᱵᱚᱨᱥᱚ ᱠᱷᱚᱱ ᱦᱟᱱᱛᱮ, ᱟᱭᱳ ᱠᱚᱦᱚᱸ ᱡᱚᱛᱚ, ᱩᱱᱠᱩ ᱥᱟᱨᱦᱟᱣ ᱜᱮ, ᱩᱱᱠᱩ ᱫᱚᱠᱚ ᱦᱮᱡ ᱟᱠᱟᱱ ᱜᱮᱭᱟ, ᱠᱤᱱᱛᱩ ᱟᱠᱚᱨᱮᱱ ᱦᱚᱯᱚᱱ ᱮᱨᱟ ᱠᱚ ᱪᱮ ᱦᱚᱯᱚᱱ ᱠᱚᱫᱚ ᱵᱟᱠᱚ ᱟᱹᱜᱩ ᱛᱚᱨᱟ ᱟᱠᱟᱫ ᱠᱚᱣᱟ, ᱡᱟᱦᱟᱸ ᱠᱷᱟᱹᱛᱤᱨ ᱛᱮ ᱩᱱᱠᱩ ᱦᱚᱸ ᱯᱟᱞᱮ ᱠᱤᱪᱷᱤ ᱜᱟᱱ ᱵᱟᱲᱟᱭ ᱨᱮᱭᱟᱜ ᱢᱮᱱᱟᱜ ᱜᱮᱭᱟ, ᱠᱤᱱᱛᱩ ᱟᱵᱚᱣᱟᱜ ᱵᱮᱵᱚᱥᱛᱷᱟ ᱩᱱᱨᱮ ᱚᱱᱠᱟ ᱵᱟᱹᱲᱤᱡ ᱚᱴᱚ ᱟᱠᱟᱱᱟ ᱵᱟ ᱵᱟᱹᱲᱤᱡ ᱠᱚ ᱪᱟᱹᱞᱩ ᱟᱹᱜᱩ ᱟᱠᱟᱫᱼᱟ ᱡᱮ ᱱᱩᱠᱩ ᱫᱚ ᱵᱟᱠᱚ ᱜᱟᱱᱚᱜᱼᱟ᱾ ᱴᱷᱤᱠᱤᱧ ᱢᱮᱱᱮᱫᱼᱟ ᱪᱮ ᱵᱷᱩᱞᱤᱧ ᱢᱮᱱᱮᱫᱼᱟ? ᱠᱩᱲᱤ ᱠᱚᱫᱚ ᱟᱠᱷᱲᱟ ᱨᱮ ᱫᱩᱲᱩᱵ ᱫᱚ ᱵᱟᱠᱚ ᱜᱟᱱᱚᱜᱼᱟ᱾ ᱱᱩᱠᱩ ᱠᱚᱲᱟ ᱜᱤᱫᱽᱨᱟᱹ ᱠᱚᱫᱚ ᱟᱠᱷᱲᱟ ᱨᱮ ᱫᱩᱲᱩᱵ ᱫᱚ ᱵᱟᱠᱚ ᱜᱟᱱᱚᱜᱼᱟ᱾ ᱱᱚᱜᱼᱚ ᱱᱚᱝᱠᱟᱱᱟᱜ ᱡᱟᱦᱟᱸ ᱩᱭᱦᱟᱹᱨ ᱵᱷᱟᱵᱽᱱᱟ ᱫᱚᱦᱚ ᱠᱟᱛᱮ ᱟᱵᱚᱨᱮᱱ ᱦᱟᱯᱲᱟᱢ ᱠᱚᱠᱚ ᱠᱟᱹᱢᱤ ᱟᱹᱜᱩ ᱠᱮᱫ ᱫᱚ, ᱚᱱᱟ ᱠᱷᱟᱹᱛᱤᱨ ᱛᱮ ᱛᱮᱦᱮᱧ ᱟᱭᱳ ᱦᱚᱲ ᱠᱚ ᱱᱚᱣᱟ ᱟᱠᱷᱲᱟ ᱨᱮ ᱵᱟᱠᱚ ᱫᱩᱲᱩᱵ ᱠᱟᱱᱟ᱾ ᱱᱚᱣᱟ ᱥᱟᱹᱨᱤ ᱪᱮ ᱮᱲᱮ ᱠᱟᱛᱷᱟᱧ ᱢᱮᱱᱮᱫᱼᱟ? ᱱᱚᱣᱟ ᱮᱠᱫᱚᱢ ᱥᱟᱹᱨᱤ ᱠᱟᱛᱷᱟ ᱠᱟᱱᱟ᱾ ᱢᱟᱱᱮ ᱦᱚᱦᱚᱣᱟᱠᱚ ᱨᱮᱦᱚᱸ ᱩᱱᱠᱩ ᱦᱤᱫᱤᱡ ᱛᱟᱦᱮᱱ ᱜᱮᱭᱟ᱾ ᱤᱧ ᱫᱚ ᱚᱸᱰᱮ ᱪᱟᱞᱟᱣ ᱠᱟᱛᱮ ᱪᱮᱫ ᱤᱧ ᱪᱤᱠᱟᱹᱭᱟ? ᱤᱧᱟᱹᱜ ᱢᱟ ᱠᱟᱹᱢᱤ ᱦᱚᱸ ᱵᱟᱹᱱᱩᱜᱼᱟ᱾ ᱱᱚᱜᱼᱚ ᱱᱚᱝᱠᱟᱱᱟᱜ ᱩᱭᱦᱟᱹᱨ ᱛᱟᱦᱮᱱᱟ, ᱚᱱᱟ ᱠᱷᱟᱹᱛᱤᱨ ᱛᱮ ᱜᱤᱫᱽᱨᱟᱹ ᱠᱚ ᱚᱱᱟ ᱠᱚᱨᱮ ᱠᱚ ᱫᱟᱬᱟᱱ ᱠᱟᱱᱟ, ᱧᱮᱞᱮᱫ ᱠᱚᱣᱟ, ᱥᱟᱭᱠᱮᱞ ᱠᱚᱠᱚ ᱞᱟᱜᱟᱭᱮᱫᱼᱟ, ᱤᱠᱷᱟᱹᱱ ᱩᱱᱠᱩ ᱫᱚ ᱵᱟᱠᱚ ᱦᱮᱡ ᱫᱟᱲᱮ ᱟᱠᱟᱣᱫᱟ᱾ ᱩᱱᱠᱩ ᱱᱚᱰᱮ ᱵᱟᱠᱚ ᱦᱮᱡ ᱟᱠᱟᱱᱟ᱾ ᱟᱫᱚ ᱢᱤᱢᱤᱫ ᱫᱷᱟᱣ ᱫᱚ ᱱᱩᱠᱩ ᱛᱮᱦᱮᱧ ᱫᱚ ᱱᱟᱣᱟ ᱜᱮᱠᱚ ᱫᱩᱲᱩᱵ ᱟᱠᱟᱱ ᱫᱚ, ᱩᱱᱟᱹᱜ ᱵᱮᱥ ᱵᱮᱥ ᱠᱟᱛᱷᱟ ᱦᱚᱭᱛᱳ ᱵᱟᱠᱚ ᱪᱟᱞ ᱟᱠᱟᱫᱼᱟ, ᱮᱱᱦᱚᱸ ᱡᱟᱦᱟᱸ ᱛᱤᱱᱟᱹᱜ ᱠᱚ ᱞᱟᱹᱭ ᱟᱠᱟᱫ ᱯᱮᱭᱟ, ᱚᱱᱟ ᱫᱚ ᱟᱯᱮ ᱞᱟᱹᱜᱤᱫ ᱛᱮᱫᱚ ᱠᱚᱢ ᱫᱚ ᱵᱟᱝ ᱠᱟᱱᱟ᱾ ᱡᱚᱠᱷᱚᱱ ᱛᱤᱥ ᱦᱚᱸ ᱵᱟᱵᱚ ᱫᱩᱲᱩᱵ ᱟᱠᱟᱱᱟ, ᱛᱮᱦᱮᱧ ᱵᱚ ᱫᱩᱲᱩᱵ ᱟᱠᱟᱱᱟ, ᱵᱚ ᱟᱸᱡᱚᱢᱮᱜᱼᱟ, ᱚᱱᱟ ᱠᱚᱢ ᱦᱚᱸ ᱵᱟᱝ ᱠᱟᱱᱟ᱾ ᱟᱫᱚ ᱢᱩᱪᱟᱹᱫ ᱨᱮ ᱢᱤᱫᱴᱮᱡ ᱠᱟᱛᱷᱟᱧ ᱢᱮᱱ ᱦᱚᱴᱚ ᱟᱯᱮᱭᱟ, ᱢᱟᱱᱮ ᱜᱩᱨᱩ ᱜᱚᱢᱠᱮ ᱛᱟᱹᱠᱤᱱ ᱫᱚ ᱱᱚᱣᱟ ᱠᱚ ᱧᱮᱞ ᱠᱟᱛᱮ ᱜᱮ, ᱱᱚᱣᱟ ᱦᱤᱴᱟᱹᱝ ᱡᱟᱲᱟᱝ ᱧᱮᱞ ᱠᱟᱛᱮ ᱜᱮᱠᱤᱱ ᱢᱮᱱ ᱞᱟᱜᱼᱟ, ᱡᱟᱹᱛᱤ ᱫᱷᱚᱨᱚᱢ ᱴᱚᱞᱚᱢᱚᱞᱚ ᱜᱩᱡᱩᱜ ᱞᱮᱠᱟ ᱧᱮᱞᱚᱜ, ᱪᱮᱛᱮ ᱛᱮᱫᱚ ᱡᱤᱣᱤ ᱡᱟᱹᱛᱤ ᱫᱚᱵᱚᱱ ᱫᱚᱦᱚᱭᱟ᱾ ᱡᱟᱹᱛᱤ ᱵᱚ ᱵᱮᱨᱮᱫᱟ, ᱫᱷᱚᱨᱚᱢ ᱵᱚ ᱫᱚᱦᱚᱭᱟ, ᱚᱱᱟ ᱛᱮᱜᱮ ᱡᱤᱣᱤ ᱡᱟᱹᱛᱤ ᱫᱚᱵᱚᱱ ᱫᱚᱦᱚᱭᱟ᱾ ᱟᱫᱚ ᱱᱚᱣᱟ ᱥᱟᱱᱛᱟᱲ ᱡᱟᱹᱛᱤ ᱫᱚ ᱢᱤᱫᱴᱟᱝ ᱚᱱᱠᱟᱱ ᱡᱤᱣᱤ ᱟᱹᱱᱤᱡ ᱫᱚ ᱵᱟᱝ ᱠᱟᱱᱟ᱾ ᱚᱱᱟ ᱥᱟᱱᱛᱟᱲ ᱡᱟᱹᱛᱤ ᱨᱤᱱ ᱦᱚᱯᱚᱱ ᱠᱚ ᱵᱟ ᱦᱚᱱ ᱠᱚ ᱵᱟ ᱟᱡ ᱨᱤᱱ ᱜᱟᱬᱟ ᱠᱚ, ᱱᱩᱠᱩ ᱫᱚᱠᱚ ᱡᱤᱣᱤᱭᱟᱱ ᱠᱚ ᱠᱟᱱᱟ᱾ ᱱᱩᱠᱩ ᱡᱟᱦᱟᱸ ᱠᱚ ᱛᱷᱤᱨ ᱠᱚᱜ ᱠᱟᱱ ᱫᱚ, ᱵᱩᱨᱩᱢ ᱛᱷᱤᱨ ᱠᱚᱜ ᱠᱟᱱ ᱫᱚ, ᱪᱮᱫ ᱡᱟᱹᱛᱤ ᱪᱟᱞᱟᱜ ᱠᱟᱱᱟ ᱪᱮ ᱞᱚᱜ ᱠᱟᱱᱟ, ᱴᱷᱩᱜ ᱠᱟᱱᱟ, ᱪᱮᱫ ᱦᱚᱸ ᱵᱟᱠᱚ ᱵᱩᱡᱷᱟᱹᱣ ᱡᱚᱝ ᱠᱟᱱ ᱫᱚ, ᱡᱟᱹᱯᱤᱫ ᱛᱷᱤᱨ ᱠᱚᱜ ᱠᱟᱱ ᱫᱚ, ᱱᱩᱠᱩ ᱵᱚ ᱵᱮᱨᱮᱫ ᱠᱚᱣᱟ᱾ ᱪᱮᱫ ᱞᱮᱠᱟ ᱵᱚ ᱵᱮᱨᱮᱫ ᱠᱚᱣᱟ? ᱱᱚᱜᱼᱚ ᱱᱚᱝᱠᱟ ᱫᱩᱲᱩᱵ ᱠᱟᱛᱮ ᱵᱚ ᱡᱟᱜᱽᱣᱟᱨ ᱠᱚᱣᱟ᱾ ᱟᱵᱚᱣᱟᱜ ᱡᱟᱦᱟᱸ ᱡᱟᱦᱟᱸ ᱵᱟᱹᱲᱤᱡᱚᱜ ᱠᱟᱱᱟ, ᱡᱟᱦᱟᱸ ᱡᱟᱦᱟᱸ ᱮᱛᱚᱢᱚᱜ ᱠᱟᱱᱟ, ᱡᱟᱦᱟᱸ ᱡᱟᱦᱟᱸ ᱠᱚ ᱵᱟᱹᱜᱤᱭᱟᱜ ᱠᱟᱱᱟ, ᱦᱤᱲᱤᱧᱮᱜᱼᱟ ᱵᱚ, ᱚᱱᱟ ᱠᱚᱵᱚ ᱞᱟᱹᱭ ᱟᱠᱚᱣᱟ᱾ ᱟᱨ ᱟᱵᱚᱣᱟᱜ ᱟᱜᱟᱢ ᱩᱱᱠᱩ ᱵᱚ ᱞᱟᱦᱟ ᱦᱚᱪᱚ ᱠᱚᱣᱟ, ᱟᱵᱚᱣᱟᱜ ᱟᱜᱟᱢ ᱨᱚᱯᱷᱟ ᱫᱚᱦᱚᱭᱟᱵᱚ, ᱱᱚᱜᱼᱚ ᱱᱚᱝᱠᱟᱱᱟᱜ ᱩᱭᱦᱟᱹᱨ ᱫᱚᱦᱚ ᱠᱟᱛᱮ᱾ ᱚᱱᱟᱛᱮ ᱟᱹᱰᱤ ᱥᱮᱪᱮᱫ ᱟᱱ ᱦᱚᱲ ᱠᱚᱠᱚ ᱢᱮᱱ ᱟᱠᱟᱫᱼᱟ, ᱪᱤᱨᱜᱟᱹᱞᱚᱜ ᱢᱮ, ᱥᱮᱪᱮᱫᱚᱜ ᱢᱮ, ᱡᱩᱢᱤᱫᱚᱜ ᱢᱮ᱾ ᱵᱩᱡᱷᱟᱹᱣ ᱠᱮᱜᱼᱟ ᱯᱮ? ᱪᱤᱨᱜᱟᱹᱞᱚᱜ ᱢᱮ, ᱥᱮᱪᱮᱫᱚᱜ ᱢᱮ, ᱡᱩᱢᱤᱫᱚᱜ ᱢᱮ, ᱟᱢᱟᱜ ᱦᱚᱠ ᱟᱹᱭᱫᱟᱹᱨᱤ ᱞᱟᱹᱜᱤᱫ ᱞᱟᱹᱲᱦᱟᱹᱭ ᱟᱠᱟ ᱛᱟᱦᱮᱱ ᱢᱮ᱾ ᱟᱫᱚ ᱱᱚᱜᱼᱚ ᱱᱚᱣᱟ ᱪᱤᱨᱜᱟᱹᱞᱚᱜ ᱫᱩᱯᱲᱩᱵ ᱠᱟᱱᱟ᱾ ᱱᱚᱣᱟ ᱫᱚ ᱟᱵᱚᱨᱮᱱ ᱡᱟᱦᱟᱸᱭ ᱠᱚ ᱦᱩᱱᱟᱹᱝ, ᱢᱟᱱᱮ ᱛᱮᱦᱮᱧ ᱨᱤᱱ ᱜᱤᱫᱽᱨᱟᱹ ᱵᱚ ᱢᱮᱱᱮᱫ ᱫᱚ, ᱜᱟᱯᱟ ᱩᱱᱠᱩ ᱫᱚ ᱦᱩᱭᱩᱜ ᱠᱟᱱᱟ ᱠᱚ ᱥᱟᱶᱛᱟ ᱨᱤᱱ ᱞᱟᱹᱣᱲᱤᱭᱟᱹ᱾ ᱟᱨ ᱩᱱᱠᱩ ᱜᱤᱫᱽᱨᱟᱹ ᱜᱮ ᱱᱚᱣᱟ ᱴᱷᱟᱶ ᱨᱮᱫᱚ ᱵᱟᱹᱱᱩᱜ ᱠᱚᱣᱟ᱾ ᱱᱚᱣᱟ ᱟᱯᱮ ᱯᱮ ᱯᱚᱨᱚᱠᱮᱜᱼᱟ ᱪᱮ ᱵᱟᱝᱟ, ᱤᱧ ᱦᱚᱧ ᱯᱚᱨᱚᱠᱮᱫ ᱛᱮ ᱱᱚᱣᱟ ᱠᱟᱛᱷᱟᱧ ᱞᱟᱹᱭ ᱟᱯᱮ ᱠᱟᱱᱟ᱾ ᱡᱟᱦᱟᱸᱭ ᱠᱚ ᱦᱩᱱᱟᱹᱝ ᱛᱮᱦᱮᱧ ᱵᱚ ᱢᱮᱱᱮᱜᱼᱟ ᱜᱤᱫᱽᱨᱟᱹ ᱠᱟᱱᱟ ᱠᱚ, ᱵᱟᱠᱚ ᱜᱟᱱᱚᱜᱼᱟ, ᱱᱚᱰᱮ ᱵᱟᱠᱚ ᱫᱩᱲᱩᱵ ᱜᱟᱱᱚᱜᱼᱟ, ᱩᱱᱠᱩ ᱜᱮ ᱟᱸᱡᱚᱢ ᱨᱮᱭᱟᱜ ᱠᱟᱛᱷᱟ, ᱩᱱᱠᱩ ᱜᱟᱯᱟ ᱱᱚᱣᱟ ᱥᱟᱶᱛᱟ ᱨᱤᱱ ᱞᱟᱹᱣᱲᱤᱭᱟᱹ ᱠᱚ ᱦᱩᱭᱩᱜᱼᱟ᱾ ᱟᱵᱚ ᱠᱚ ᱯᱚᱨᱮ ᱩᱱᱠᱩ ᱱᱚᱣᱟ ᱥᱟᱶᱛᱟ ᱠᱚ ᱢᱟᱲᱟᱝ ᱥᱮᱫ ᱠᱚ ᱞᱟᱦᱟ ᱤᱫᱤᱭᱟ᱾ ᱟᱫᱚ ᱡᱟᱠ ᱜᱮ, ᱚᱱᱟ ᱫᱚ ᱠᱚᱢ ᱧᱚᱜ ᱚᱱᱛᱮ ᱨᱚᱲ ᱠᱟᱛᱮ, ᱱᱚᱛᱮ ᱚᱠᱟᱛᱮ ᱵᱟᱵᱚ ᱡᱩᱢᱤᱫ ᱫᱟᱲᱮ ᱟᱠᱟᱫᱼᱟ, ᱡᱟᱦᱟᱸ ᱡᱟᱦᱟᱸ ᱠᱟᱛᱷᱟ ᱠᱚ ᱢᱮᱱ ᱠᱮᱜᱼᱟ, ᱜᱩᱨᱩ ᱜᱚᱢᱠᱮ ᱛᱟᱹᱠᱤᱱ ᱫᱚ ᱯᱮᱭᱟ ᱠᱟᱛᱷᱟ ᱜᱮᱠᱤᱱ ᱢᱮᱱ ᱞᱮᱜᱼᱟ, ᱚᱞ, ᱨᱚᱲ, ᱫᱷᱚᱨᱚᱢ᱾ ᱪᱮᱫ ᱤᱧ ᱢᱮᱱ ᱠᱮᱜᱼᱟ? ᱚᱞ, ᱨᱚᱲ, ᱫᱷᱚᱨᱚᱢ᱾ ᱟᱨ ᱚᱱᱟ ᱚᱞ, ᱨᱚᱲ, ᱫᱷᱚᱨᱚᱢ ᱫᱚ ᱱᱩᱠᱤᱱ ᱜᱚᱢᱠᱮ ᱛᱟᱹᱠᱤᱱ ᱱᱟᱦᱟᱜ, ᱟᱵᱚ ᱥᱩᱛᱨᱮᱛ ᱜᱚᱢᱠᱮ ᱛᱟᱹᱠᱤᱱ ᱠᱤᱱ ᱞᱟᱹᱭ ᱠᱮᱜᱼᱟ ᱚᱞ ᱠᱟᱛᱷᱟ, ᱱᱩᱠᱤᱱ ᱵᱤᱯᱤᱱ ᱵᱟᱹᱵᱩ ᱛᱟᱹᱠᱤᱱ ᱦᱚᱸᱠᱤᱱ ᱞᱟᱹᱭ ᱠᱮᱫ ᱜᱮᱭᱟ ᱫᱷᱚᱨᱚᱢ ᱠᱟᱛᱷᱟ ᱦᱚᱸ᱾ ᱟᱫᱚ ᱱᱚᱜᱼᱚᱭ ᱡᱟᱦᱟᱸ ᱱᱚᱣᱟ ᱠᱚ ᱵᱟᱵᱚ ᱡᱩᱢᱤᱫ ᱫᱟᱲᱮ ᱟᱠᱟᱫ ᱫᱚ, ᱱᱚᱜᱼᱚ ᱱᱚᱣᱟ ᱠᱚ ᱠᱷᱟᱹᱛᱤᱨ ᱛᱮᱜᱮ ᱱᱩᱠᱩ ᱫᱚᱠᱚ ᱡᱟᱜᱽᱣᱟᱨᱮᱫ ᱵᱚᱱᱟ᱾ ᱟᱫᱚ ᱛᱮᱦᱮᱧ ᱱᱟᱥᱮᱱᱟᱜ ᱢᱤᱫᱴᱟᱹᱜ ᱯᱟᱨᱟᱵᱽ ᱯᱩᱱᱟᱹᱭ ᱠᱟᱛᱷᱟᱧ ᱞᱟᱹᱭᱟ, ᱡᱟᱦᱟᱸ ᱯᱟᱨᱟᱵᱽ ᱯᱩᱱᱟᱹᱭ ᱟᱵᱚ ᱵᱚ ᱢᱟᱲᱟᱝ ᱥᱮᱫ ᱱᱟᱦᱟᱜ ᱵᱚ ᱠᱟᱹᱢᱤ ᱦᱚᱨᱟ ᱵᱚ ᱞᱟᱦᱟᱭᱮᱫ ᱫᱚ, ᱮᱱᱟᱝ ᱨᱮᱜᱮ ᱵᱤᱯᱤᱱ ᱵᱟᱹᱵᱩ ᱛᱟᱹᱠᱤᱱ ᱠᱤᱱ ᱞᱟᱹᱭ ᱠᱮᱜᱼᱟ, ᱛᱮᱦᱮᱧ ᱵᱷᱚᱜᱟᱢᱩᱸᱰᱟᱹ ᱦᱟᱴ ᱨᱮ ᱱᱟᱦᱟᱜ ᱠᱚ ᱜᱟᱯᱟᱞ ᱢᱟᱨᱟᱜᱼᱟ, ᱟᱯᱮᱭᱟᱜ ᱵᱟᱦᱟ ᱫᱚ ᱛᱤᱥ ᱢᱮᱱᱛᱮ᱾ ᱡᱚᱛᱚ ᱦᱚᱲ ᱱᱟᱦᱟᱜ ᱠᱚ ᱜᱟᱯᱟᱞ ᱢᱟᱨᱟᱜᱼᱟ᱾ ᱤᱠᱷᱟᱹᱱ ᱚᱱᱟ ᱫᱚ 1977 ᱨᱮ ᱵᱮᱛᱠᱩᱸᱫᱽᱨᱤ ᱰᱟᱹᱦᱤ ᱨᱮ ᱵᱷᱟᱨᱚᱛ ᱡᱟᱠᱟᱛ ᱥᱟᱱᱛᱟᱲ ᱡᱟᱣᱨᱟ ᱠᱟᱛᱮ ᱚᱱᱟ ᱯᱟᱨᱟᱵᱽ ᱯᱩᱱᱟᱹᱭ ᱫᱚᱠᱚ ᱜᱚᱴᱟ ᱴᱷᱤᱠ ᱟᱠᱟᱫᱼᱟ᱾ ᱚᱱᱟ ᱨᱮ ᱟᱨ ᱛᱮᱛᱷᱟᱜ ᱨᱮᱭᱟᱜ ᱵᱟᱹᱱᱩᱜ ᱟᱱᱟ᱾ ᱚᱱᱟ ᱠᱟᱛᱷᱟ ᱛᱮᱛᱷᱟᱜ ᱨᱮᱭᱟᱜ ᱵᱟᱹᱱᱩᱜᱼᱟ᱾ ᱢᱮᱱᱠᱷᱟᱱ ᱚᱱᱮ ᱡᱟᱦᱟᱸ 77 ᱨᱮ ᱵᱮᱛᱠᱩᱸᱫᱽᱨᱤ ᱰᱟᱹᱦᱤ ᱨᱮᱠᱚ ᱡᱟᱣᱨᱟ ᱞᱮᱱ ᱫᱚ, ᱚᱱᱟ ᱠᱟᱛᱷᱟ ᱛᱮᱦᱮᱧ ᱫᱷᱟᱹᱨᱤᱡ ᱚᱱᱟ ᱟᱹᱛᱩ ᱫᱤᱥᱚᱢ ᱛᱮ ᱵᱟᱭ ᱥᱮᱴᱮᱨ ᱫᱟᱲᱮᱭᱟᱫᱼᱟ᱾ ᱡᱟᱦᱟᱸ ᱠᱷᱟᱹᱛᱤᱨ ᱛᱮᱠᱤ ᱛᱮᱦᱮᱧ ᱟᱹᱛᱩ ᱫᱤᱥᱚᱢ ᱨᱤᱱ ᱢᱟᱹᱡᱷᱤ ᱚᱱᱟ ᱴᱷᱟᱹᱣᱠᱟᱹ ᱥᱟᱺᱦᱤᱡ ᱛᱮ ᱵᱟᱭ ᱵᱟᱲᱟᱭ ᱫᱟᱲᱮ ᱟᱠᱟᱣᱟᱫᱼᱟ, ᱟᱞᱮ ᱛᱤᱥ ᱛᱤᱥ ᱞᱮ ᱯᱟᱨᱟᱵᱽ ᱯᱩᱱᱟᱹᱭᱚᱜᱼᱟ ᱢᱮᱱᱛᱮ᱾ ᱯᱟᱨᱟᱵᱽ ᱯᱩᱱᱟᱹᱭᱚᱜ ᱠᱟᱱ ᱜᱮᱭᱟᱭ, ᱤᱠᱷᱟᱹᱱ ᱟᱹᱛᱷᱟᱹᱲᱤ ᱫᱤᱱ ᱜᱮ ᱟᱡ ᱡᱟᱦᱟᱸ ᱛᱤᱥᱮ ᱱᱮᱰᱟ ᱠᱮᱜᱼᱟ, ᱡᱟᱦᱟᱸ ᱞᱮᱠᱟ ᱜᱮ ᱠᱩᱥᱤᱭᱮᱱᱟᱭ, ᱚᱱᱠᱟ ᱜᱮ ᱢᱟᱱᱟᱣ ᱠᱮᱜᱼᱟᱭ᱾ ᱱᱚᱜᱼᱚ ᱱᱚᱣᱟ ᱡᱟᱦᱟᱸ ᱦᱤᱴᱟᱹᱝ ᱡᱟᱲᱟᱝ ᱧᱮᱞᱚᱜ ᱠᱟᱱ ᱫᱚ, ᱢᱟᱱᱮ ᱢᱤᱫ ᱵᱟᱭ ᱧᱮᱞᱚᱜ ᱠᱟᱱ ᱫᱚ, ᱢᱤᱫ ᱜᱮᱠᱚ ᱢᱮᱛᱟᱜᱼᱟ ᱡᱩᱢᱤᱫ ᱫᱚ᱾ ᱢᱤᱫ ᱛᱮ ᱢᱟᱱᱟᱣ, ᱢᱤᱫ ᱛᱮ ᱫᱩᱲᱩᱵ, ᱢᱤᱫ ᱴᱷᱮᱱ ᱠᱟᱹᱢᱤ, ᱚᱱᱟ ᱜᱮᱠᱚ ᱢᱮᱛᱟᱜᱼᱟ ᱡᱩᱢᱤᱫ ᱫᱚ᱾ ᱡᱚᱠᱷᱚᱱ ᱢᱤᱫ ᱛᱮ ᱵᱟᱵᱚ ᱠᱟᱹᱢᱤ ᱫᱟᱲᱮ ᱟᱠᱟᱫᱼᱟ, ᱢᱤᱫ ᱛᱮ ᱵᱟᱵᱚ ᱯᱟᱨᱟᱵᱽ ᱯᱩᱱᱟᱹᱭ ᱫᱟᱲᱮ ᱟᱠᱟᱫᱼᱟ, ᱮᱱᱠᱷᱟᱱ ᱱᱚᱰᱮ ᱠᱷᱚᱱ ᱜᱮ ᱯᱚᱨᱚᱠᱚᱜ ᱠᱟᱱᱟ, ᱟᱵᱚ ᱱᱤᱛ ᱫᱷᱟᱹᱨᱤᱡ ᱵᱟᱵᱚ ᱡᱩᱢᱤᱫ ᱟᱠᱟᱱᱟ᱾ ᱵᱟᱵᱚ ᱡᱩᱢᱤᱫ ᱟᱠᱟᱱᱟ, ᱫᱷᱚᱨᱚᱢ ᱞᱮᱠᱟ ᱛᱮᱫᱚ ᱵᱟᱵᱚ ᱡᱩᱢᱤᱫ ᱟᱠᱟᱱᱟ᱾ ᱟᱫᱚ ᱱᱚᱜᱼᱚᱭ ᱡᱟᱦᱟᱸ ᱫᱷᱚᱨᱚᱢ ᱞᱮᱠᱟᱛᱮ ᱵᱟᱵᱚ ᱡᱩᱢᱤᱫ ᱟᱠᱟᱱᱟ, ᱵᱟᱵᱚ ᱡᱩᱢᱤᱫ ᱟᱠᱟᱱᱟ᱾ ᱟᱫᱚ ᱱᱚᱜᱼᱚ ᱱᱚᱣᱟ ᱨᱮᱱᱟᱜ ᱪᱮᱫ ᱪᱮᱫ ᱚᱡᱮ ᱠᱟᱱᱟ, ᱠᱟᱹᱴᱤᱡ ᱠᱟᱹᱴᱤᱡ ᱤᱧ ᱞᱟᱹᱭ ᱟᱵᱚ᱾ ᱛᱮᱦᱮᱧ ᱡᱚᱛᱚ ᱦᱚᱲ ᱵᱚ ᱵᱟᱲᱟᱭᱟ, ᱛᱤᱥ ᱵᱚ ᱵᱟᱦᱟᱜᱼᱟ ᱢᱟᱥᱮ ᱞᱟᱹᱭ ᱯᱮ ᱟᱭᱳ ᱠᱚ? ᱢᱩᱞᱩᱜ 5 ᱢᱟᱦᱟ ᱵᱚ ᱵᱟᱦᱟᱜᱼᱟ᱾ ᱵᱟᱵᱟ ᱠᱚᱦᱚᱸ ᱡᱚᱛᱚ ᱦᱚᱲ ᱠᱚ ᱵᱟᱲᱟᱭᱟ, ᱢᱩᱞᱩᱜ ᱢᱚᱬᱮ ᱢᱟᱦᱟ ᱵᱚ ᱵᱟᱦᱟᱜᱼᱟ᱾ ᱤᱠᱷᱟᱹᱱ ᱪᱮᱫ ᱠᱷᱟᱹᱛᱤᱨ ᱵᱟᱵᱚ ᱵᱟᱦᱟ ᱫᱟᱲᱮᱭᱟᱜ ᱠᱟᱱᱟ? ᱛᱮᱦᱮᱧ ᱡᱩᱫᱤ ᱟᱣᱨᱟᱯᱟᱲ ᱨᱮ ᱢᱩᱞᱩᱜ ᱢᱚᱬᱮ ᱢᱟᱦᱟ ᱠᱚ ᱵᱟᱦᱟᱜᱼᱟ, ᱥᱩᱣᱟᱹᱯᱩᱨ ᱨᱮᱫᱚ ᱛᱩᱨᱩᱭ ᱢᱟᱦᱟ ᱨᱮᱠᱚ ᱵᱟᱦᱟᱜᱼᱟ᱾ ᱟᱨ ᱦᱟᱱᱟ, ᱪᱮᱫ ᱵᱚ ᱢᱮᱱᱮᱜᱼᱟ, ᱴᱤᱠᱚᱨᱥᱟᱹᱭ ᱨᱮᱫᱚ ᱮᱭᱟᱭ ᱢᱟᱦᱟ ᱨᱮᱠᱚ ᱵᱟᱦᱟᱜᱼᱟ᱾ ᱠᱩᱱᱟᱹᱢᱤ ᱯᱟᱨᱚᱢ ᱠᱟᱛᱮ ᱦᱚᱸᱠᱚ ᱵᱟᱦᱟᱜᱼᱟ᱾ ᱦᱮᱸ ᱪᱮ? ᱟᱫᱚ ᱱᱚᱜᱼᱚ ᱱᱚᱣᱟ ᱡᱟᱦᱟᱸ ᱵᱟᱵᱚ ᱢᱟᱱᱟᱣᱮᱫ ᱫᱚ, ᱱᱚᱜᱼᱚ ᱱᱚᱣᱟ ᱜᱮ ᱦᱩᱭᱩᱜ ᱠᱟᱱᱟ ᱢᱟᱨᱟᱝ ᱠᱟᱛᱷᱟ ᱫᱚ᱾ ᱡᱩᱫᱤ ᱚᱸᱰᱮ ᱢᱮᱱ ᱮᱱᱟ ᱢᱩᱞᱩᱜ ᱢᱚᱬᱮ ᱢᱟᱦᱟ, ᱢᱩᱞᱩᱜ ᱢᱚᱬᱮ ᱢᱟᱦᱟ ᱜᱮ ᱚᱠᱟ ᱦᱤᱞᱳᱜ ᱠᱷᱚᱱᱮ ᱢᱩᱞᱩᱜᱚᱜ ᱠᱟᱱᱟ, ᱤᱱᱟᱹ ᱦᱤᱞᱳᱜ ᱠᱷᱚᱱ ᱡᱩᱫᱤ ᱵᱚ ᱞᱮᱠᱷᱟᱭᱟ ᱢᱚᱬᱮ ᱢᱟᱦᱟ, ᱮᱱᱠᱷᱟᱱ ᱜᱮᱵᱚ ᱧᱟᱢᱟ᱾ ᱟᱨ ᱡᱩᱫᱤ ᱦᱚᱸ ᱵᱟᱵᱚ ᱧᱟᱢᱟ, ᱱᱤᱛᱚᱜ ᱱᱚᱜᱼᱚᱭ ᱠᱮᱞᱮᱱᱰᱚᱨ ᱟᱹᱛᱩ ᱟᱹᱛᱩ ᱠᱚ ᱦᱟᱹᱴᱤᱧᱮᱜᱼᱟ ᱱᱩᱠᱩ ᱟᱵᱚᱨᱮᱱ ᱢᱟᱱᱮ ᱜᱚᱢᱠᱮ ᱠᱚ, ᱚᱱᱟ ᱠᱮᱞᱮᱱᱰᱚᱨ ᱧᱮᱞ ᱠᱟᱛᱮ ᱵᱚ ᱯᱟᱨᱟᱵᱚᱜ ᱢᱟ᱾ ᱚᱸᱰᱮ ᱚᱞ ᱴᱷᱤᱠ ᱟᱠᱟᱱᱟ ᱢᱩᱞᱩᱜ ᱢᱚᱬᱮ ᱢᱟᱦᱟ᱾ ᱵᱟᱦᱟ ᱫᱚ ᱛᱤᱥ? ᱢᱩᱞᱩᱜ ᱢᱚᱬᱮ ᱢᱟᱦᱟ᱾ ᱢᱩᱞᱩᱜ ᱢᱚᱬᱮ ᱢᱟᱦᱟ ᱡᱩᱫᱤ ᱜᱩᱨᱩᱵᱟᱨ ᱵᱟᱠᱷᱟᱱ ᱦᱟᱸᱜ ᱥᱩᱱᱵᱟᱨ ᱯᱟᱲᱟᱜ ᱠᱟᱱᱟ, ᱮᱱᱠᱷᱟᱱ ᱟᱵᱚᱨᱤᱱ ᱥᱟᱱᱛᱟᱲ ᱪᱮᱫ ᱠᱚ ᱢᱮᱱᱮᱜᱼᱟ? ᱵᱟᱝᱟ, ᱤᱱᱟᱹ ᱦᱤᱞᱳᱜ ᱫᱚ ᱟᱞᱮ ᱫᱚ ᱱᱟᱭᱠᱮ ᱛᱟᱞᱮ ᱵᱟᱭ ᱵᱚᱸᱜᱟᱭᱟ, ᱟᱹᱭᱥᱚ ᱛᱟᱞᱮ ᱵᱟᱭ ᱡᱚᱢᱟ᱾ ᱱᱚᱜᱼᱚ ᱱᱚᱝᱠᱟᱱᱟᱜ ᱠᱟᱛᱷᱟ ᱦᱚᱸᱠᱚ ᱢᱮᱱᱟ᱾ ᱟᱨ ᱚᱠᱟ ᱨᱮᱫᱚ ᱠᱚ ᱢᱮᱱᱮᱜᱼᱟ, ᱚᱱᱟ ᱫᱚ ᱠᱷᱚᱨᱚᱵᱟᱨ ᱠᱟᱱᱟ᱾ ᱤᱠᱷᱟᱹᱱ ᱟᱵᱚ ᱞᱮᱠᱟᱛᱮ ᱥᱟᱱᱛᱟᱲ ᱛᱮ ᱚᱱᱠᱟ ᱜᱩᱨᱩᱵᱟᱨ, ᱥᱩᱱᱵᱟᱨ, ᱨᱚᱵᱤᱵᱟᱨ ᱢᱮᱱᱟᱜ ᱛᱮ ᱟᱵᱚ ᱞᱮᱠᱟ ᱛᱮᱫᱚ ᱵᱟᱹᱱᱩᱜ ᱟᱱᱟ᱾ ᱟᱵᱚ ᱞᱮᱠᱟ ᱛᱮᱫᱚ ᱵᱟᱹᱱᱩᱜ ᱟᱱᱟ᱾ ᱚᱱᱟ ᱠᱟᱛᱷᱟ ᱜᱮ ᱡᱩᱫᱤ ᱤᱝᱞᱤᱥ ᱛᱤᱧ ᱢᱮᱱᱟ ᱤᱧ, ᱚᱱᱟ ᱫᱚ Sunday, Monday, Tuesday, Wednesday, Thursday, Friday, Saturday, ᱱᱚᱜᱼᱚ ᱱᱚᱝᱠᱟ ᱦᱩᱭᱩᱜᱼᱟ᱾ ᱡᱩᱫᱤ ᱥᱟᱱᱛᱟᱲ ᱛᱤᱧ ᱢᱮᱱᱟ, ᱮᱱᱠᱷᱟᱱ ᱫᱚ ᱥᱤᱸᱜᱮ, ᱚᱛᱮ, ᱵᱟᱞᱮ, ᱥᱟᱹᱜᱩᱱ, ᱥᱟᱹᱨᱫᱤ, ᱡᱟᱹᱨᱩᱢ, ᱧᱩᱦᱩᱢ, ᱱᱚᱜᱼᱚ ᱱᱚᱝᱠᱟ ᱦᱩᱭᱩᱜᱼᱟ᱾ ᱢᱮᱱᱠᱷᱟᱱ ᱟᱵᱚ ᱟᱵᱚᱣᱟᱜ ᱨᱚᱲ ᱛᱮ ᱵᱟᱵᱚ ᱪᱮᱫ ᱟᱠᱟᱫᱼᱟ᱾ ᱪᱮᱫ ᱛᱮᱵᱚ ᱚᱞ ᱟᱠᱟᱫᱼᱟ? ᱱᱩᱠᱩ ᱡᱚᱛᱚ ᱩᱲᱤᱭᱟᱹ ᱛᱮᱠᱚ ᱚᱞ ᱟᱠᱟᱫᱼᱟ᱾ ᱱᱩᱠᱤᱱ ᱥᱟᱨ ᱛᱤᱠᱤᱱ ᱤᱝᱞᱤᱥ ᱛᱮᱠᱤᱱ ᱚᱞ ᱟᱠᱟᱫᱼᱟ᱾ ᱤᱧ ᱦᱚᱸ ᱤᱝᱞᱤᱥ ᱛᱤᱧ ᱚᱞ ᱟᱠᱟᱫᱼᱟ᱾ ᱮᱱᱠᱷᱟᱱ ᱫᱚ ᱪᱮᱫ ᱤᱧ ᱢᱮᱱᱟ? ᱥᱚᱸᱰᱮ ᱢᱚᱸᱰᱮ ᱜᱮᱛᱚᱧ ᱢᱮᱱᱟ᱾ ᱢᱮᱱᱟᱹᱧ ᱪᱮ ᱵᱟᱝ? ᱟᱫᱚ ᱚᱱᱮ ᱮᱴᱟᱜ ᱦᱚᱲᱟᱜ ᱛᱮᱢ ᱚᱞ ᱞᱮᱠᱷᱟᱱ, ᱮᱴᱟᱜ ᱦᱚᱲᱟᱜ ᱛᱮᱢ ᱥᱮᱪᱮᱫᱚᱜ ᱠᱷᱟᱱ, ᱟᱢᱮᱢ ᱟᱫᱚᱜᱼᱟ᱾ ᱟᱢᱟᱜ ᱢᱟ ᱵᱟᱢ ᱪᱮᱫ ᱟᱠᱟᱫ᱾ ᱚᱱᱟᱛᱮ ᱚᱞ ᱪᱤᱠᱤ ᱛᱮ ᱚᱞᱚᱜ ᱫᱚ ᱮᱠᱟᱞ ᱜᱮ ᱞᱟᱹᱠᱛᱤ ᱠᱟᱱᱟ᱾ ᱟᱨ ᱚᱞ ᱪᱤᱠᱤ ᱛᱮᱢ ᱚᱞ ᱞᱮ ᱮᱱᱟᱝ ᱟᱢᱟᱜ ᱫᱚᱢ ᱴᱷᱤᱠᱟᱹᱭᱟ, ᱟᱢᱟᱜ ᱨᱚᱲ ᱫᱚ ᱚᱠᱟ ᱠᱟᱱᱟ, ᱟᱢᱟᱜ ᱚᱞ ᱫᱚ ᱚᱠᱟ ᱠᱟᱱᱟ, ᱟᱢᱟᱜ ᱯᱟᱨᱟᱵᱽ ᱯᱩᱱᱟᱹᱭ ᱫᱚ ᱚᱠᱟ ᱠᱟᱱᱟ, ᱟᱢᱟᱜ ᱵᱚᱸᱜᱟ ᱵᱩᱨᱩ ᱫᱚᱠᱚ ᱚᱠᱚᱭ ᱠᱟᱱᱟ᱾ ᱛᱮᱦᱮᱧ ᱚᱱᱟ ᱡᱮ ᱜᱩᱨᱩᱵᱟᱨ ᱠᱟᱛᱷᱟ ᱵᱚ ᱢᱮᱱᱮᱫ ᱫᱚ, ᱩᱱᱠᱩ ᱜᱩᱨᱩᱵᱟᱨ ᱠᱟᱛᱷᱟ ᱜᱮ ᱧᱮᱞ ᱯᱮ, ᱜᱟᱯᱟ ᱪᱮᱫ ᱠᱟᱱᱟ? ᱜᱩᱨᱩᱵᱟᱨ ᱠᱟᱱᱟ᱾ ᱟᱨ ᱩᱱᱤ ᱡᱟᱦᱟᱸᱭ ᱜᱩᱨᱩᱵᱟᱨ ᱫᱚ ᱦᱩᱭᱩᱜ ᱠᱟᱱᱟ ᱪᱷᱟᱹᱛᱤᱠᱟᱜ ᱯᱟᱨᱟᱵᱽ ᱠᱟᱱᱟ, ᱵᱟ ᱩᱲᱤᱭᱟᱹ ᱠᱚᱣᱟᱜ ᱯᱟᱨᱟᱵᱽ ᱠᱟᱱᱟ, ᱵᱟ ᱩᱲᱤᱭᱟᱹ ᱠᱚᱣᱟᱜ ᱨᱚᱲ ᱠᱟᱱᱟ ᱜᱩᱨᱩᱵᱟᱨ ᱫᱚ᱾ ᱩᱱᱠᱩ ᱧᱮᱞ ᱠᱚᱯᱮ, ᱜᱟᱯᱟ ᱚᱱᱟ ᱪᱮᱫ ᱫᱮᱣᱜᱟ ᱨᱮ ᱜᱟᱯᱟ ᱫᱚᱢᱮ ᱠᱚ ᱵᱚᱸᱜᱟᱭᱟ, ᱜᱟᱯᱟ ᱠᱷᱚᱱ ᱢᱮᱭᱟᱝ ᱫᱷᱟᱹᱨᱤᱡ ᱱᱟᱦᱟᱜ᱾ ᱛᱮᱦᱮᱧ ᱠᱚ ᱮᱦᱚᱵ ᱟᱠᱟᱫᱼᱟ᱾ ᱩᱱᱠᱩ ᱫᱚᱠᱚ ᱵᱚᱸᱜᱟ ᱫᱚᱠᱚ ᱜᱟᱱ ᱦᱚᱪᱚ ᱠᱮᱫ ᱜᱮᱭᱟ ᱜᱩᱨᱩᱵᱟᱨ᱾ ᱤᱠᱷᱟᱹᱱ ᱟᱵᱚ ᱥᱟᱱᱛᱟᱲ ᱵᱚᱠᱟ, ᱟᱵᱚ ᱫᱚ ᱚᱱᱟ ᱜᱩᱨᱩᱵᱟᱨ ᱵᱚ ᱯᱟᱸᱡᱟ ᱠᱮᱜᱼᱟ ᱩᱲᱤᱭᱟᱹ ᱦᱟᱜ, ᱟᱨ ᱟᱵᱚ ᱫᱚ ᱵᱟᱭ ᱜᱟᱱ ᱞᱮᱱᱟ ᱛᱟᱵᱚ᱾ ᱩᱱᱠᱩᱣᱟᱜ ᱜᱟᱱᱚᱜᱼᱟ ᱪᱮ ᱵᱟᱝᱟ? ᱜᱟᱯᱟ ᱠᱚ ᱵᱚᱸᱜᱟᱭᱟ ᱪᱮ ᱵᱟᱝᱟ? ᱧᱮᱞ ᱯᱮ, ᱵᱚᱸᱜᱟᱭᱟᱠᱚ᱾ ᱤᱠᱷᱟᱹᱱ ᱟᱵᱚ ᱡᱟᱦᱟᱸᱭ ᱥᱟᱱᱛᱟᱲ ᱴᱚᱞᱟ ᱨᱮ ᱛᱟᱦᱮᱸᱭᱮᱱ ᱫᱚ, ᱱᱩᱭ ᱫᱚ ᱪᱮᱫ ᱮ ᱢᱮᱱᱟ? ᱤᱧᱟᱹᱜ ᱫᱚ ᱜᱩᱨᱩᱵᱟᱨ ᱯᱟᱲᱟᱣᱮᱱᱟ, ᱛᱮᱦᱮᱧ ᱫᱚ ᱵᱟᱹᱧ ᱵᱚᱸᱜᱟᱭᱟ᱾ ᱮᱱᱠᱷᱟᱱ ᱩᱱᱤ ᱥᱟᱱᱛᱟᱲ ᱪᱮᱫ ᱮ ᱪᱤᱠᱟᱹᱭᱟ? ᱢᱤᱫᱴᱟᱹᱜ ᱫᱚ ᱵᱩᱫᱷᱵᱟᱨᱮ ᱵᱚᱸᱜᱟᱜᱼᱟ ᱟᱨ ᱢᱤᱫᱴᱟᱹᱜ ᱫᱚ ᱥᱩᱠᱩᱞᱵᱟᱨᱮ ᱵᱚᱸᱜᱟᱜᱼᱟ᱾ ᱦᱳᱭ, ᱡᱟᱦᱟᱸ ᱜᱮ᱾ ᱟᱫᱚ ᱚᱱᱮ ᱡᱮ ᱥᱩᱠᱩᱞᱵᱟᱨ ᱢᱤᱫᱴᱮᱡ ᱵᱚᱸᱜᱟᱭᱟ, ᱢᱤᱫᱴᱮᱡ ᱵᱩᱫᱷᱵᱟᱨᱮ ᱵᱚᱸᱜᱟᱭᱟ, ᱮᱱᱠᱷᱟᱱ ᱱᱚᱰᱮ ᱩᱱᱠᱤᱱ ᱥᱟᱱᱛᱟᱲ ᱠᱤᱱ ᱟᱯᱟᱫ ᱮᱱᱟ ᱪᱮ ᱵᱟᱝ? ᱡᱩᱢᱤᱫ ᱛᱮᱠᱤᱱ ᱦᱮᱡ ᱫᱟᱲᱮᱭᱟᱜ ᱛᱮ ᱢᱤᱫ ᱛᱮ? ᱵᱟᱹᱠᱤᱱ ᱦᱮᱡ ᱫᱟᱲᱮᱭᱟᱜᱼᱟ᱾ ᱵᱩᱡᱷᱟᱹᱣ ᱠᱮᱜᱼᱟ ᱯᱮ? ᱚᱱᱠᱟ ᱜᱮ ᱟᱵᱚ ᱡᱟᱦᱟᱸ ᱛᱤᱱ ᱨᱮ ᱦᱚᱯᱚᱱ ᱮᱨᱟ ᱠᱚᱵᱚ ᱡᱟᱶᱟᱭ ᱠᱚᱣᱟ ᱪᱮ, ᱪᱮᱫ ᱵᱚ ᱢᱮᱱᱟ ᱯᱮ ᱵᱟᱲᱟᱭᱟ? ᱛᱮᱦᱮᱧ ᱫᱚ ᱜᱩᱨᱩᱵᱟᱨ ᱠᱟᱱᱟ, ᱦᱚᱯᱚᱱ ᱮᱨᱟ ᱵᱟᱞᱮ ᱮᱢᱮᱭᱟ᱾ ᱛᱮᱦᱮᱧ ᱫᱚ ᱜᱩᱨᱩᱵᱟᱨ ᱠᱟᱱᱟ, ᱟᱞᱮ ᱜᱚᱱᱚᱝ ᱵᱟᱞᱮ ᱮᱢᱚᱜᱼᱟ᱾ ᱟᱨ ᱛᱮᱦᱮᱧ ᱫᱚ ᱜᱩᱨᱩᱵᱟᱨ ᱠᱟᱱᱟ, ᱛᱮᱦᱮᱧ ᱵᱷᱟᱸᱰᱟᱱ ᱵᱟᱞᱮ ᱩᱢᱩᱜᱼᱟ᱾ ᱱᱚᱜᱼᱚ ᱱᱚᱝᱠᱟ ᱵᱚ ᱢᱮᱱᱮᱜᱼᱟ ᱪᱮ? ᱱᱚᱣᱟ ᱫᱚ ᱯᱩᱨᱟᱹ ᱥᱟᱹᱨᱤ ᱥᱟᱹᱨᱤ ᱠᱟᱛᱷᱟ ᱱᱟᱜ ᱤᱧ ᱞᱟᱹᱭ ᱟᱯᱮ ᱠᱟᱱᱟ, ᱦᱮᱸ ᱪᱮ? ᱯᱩᱨᱟᱹ ᱴᱷᱟᱹᱣᱠᱟᱹ ᱜᱮ᱾ ᱢᱮᱱᱠᱷᱟᱱ ᱚᱱᱟ ᱜᱩᱨᱩᱵᱟᱨ ᱮᱱᱟᱝ ᱨᱮᱜᱤᱧ ᱞᱟᱹᱭᱟᱫ ᱯᱮᱭᱟ, ᱱᱚᱣᱟ ᱫᱚ ᱟᱵᱚᱣᱟᱜ ᱨᱚᱲ ᱠᱟᱱᱛᱮ, ᱟᱵᱚᱣᱟᱜ ᱨᱚᱲ ᱜᱮ ᱵᱟᱝ ᱠᱟᱱᱟ᱾ ᱤᱠᱷᱟᱹᱱ ᱮᱴᱟᱜ ᱦᱚᱲᱟᱜ ᱨᱚᱲ ᱯᱟᱸᱡᱟ ᱠᱟᱛᱮ ᱟᱢᱮᱢ ᱟᱫ ᱟᱠᱟᱱᱟ, ᱟᱢᱮᱢ ᱟᱫ ᱟᱠᱟᱱᱟ᱾ ᱟᱯᱮ ᱧᱮᱞ ᱯᱮ ᱟᱠᱚᱣᱟᱜ ᱵᱟᱯᱞᱟ ᱠᱚ, ᱢᱤᱢᱤᱫᱴᱟᱹᱝ ᱰᱮᱴ ᱛᱟᱦᱮᱱᱟ, ᱱᱮᱥ ᱦᱚᱧ ᱧᱮᱞ ᱟᱠᱟᱫᱼᱟ, ᱜᱩᱨᱩᱵᱟᱨ ᱢᱮᱱᱟᱜᱼᱟ, 24, 25, 26, 27, ᱱᱚᱝᱠᱟ ᱥᱤᱨᱤᱭᱟᱞ 3-4 ᱢᱟᱦᱟ ᱛᱟᱦᱮᱱᱟ ᱛᱟᱠᱚ᱾ ᱟᱨ ᱚᱱᱟ 3-4 ᱢᱟᱦᱟ ᱨᱮ ᱜᱩᱨᱩᱵᱟᱨ ᱦᱚᱸ ᱛᱟᱦᱮᱸ ᱠᱚᱜ ᱜᱮᱭᱟ ᱟᱨ ᱥᱩᱱᱵᱟᱨ ᱦᱚᱸ ᱛᱟᱦᱮᱸ ᱠᱚᱜ ᱜᱮᱭᱟ᱾ ᱟᱨ ᱟᱠᱚᱭᱤᱡ ᱦᱚᱯᱚᱱ ᱮᱨᱟ ᱫᱚᱠᱚ ᱮᱢᱮ ᱜᱮᱭᱟ ᱟᱨ ᱠᱚ ᱵᱤᱫᱟᱹᱭᱮ ᱜᱮᱭᱟ᱾ ᱚᱱᱠᱟ ᱜᱮ ᱟᱠᱚᱣᱟᱜ ᱵᱷᱟᱸᱰᱟᱱ ᱦᱚᱸ ᱜᱩᱨᱩᱵᱟᱨ ᱦᱤᱞᱳᱜ ᱠᱚ ᱠᱟᱹᱢᱤ ᱜᱮᱭᱟ᱾ ᱪᱮᱫ ᱞᱮᱠᱟ ᱠᱚ ᱠᱟᱹᱢᱤᱭᱟ, ᱚᱱᱟᱧ ᱞᱟᱹᱭ ᱟᱯᱮ ᱠᱟᱱᱟ᱾ ᱡᱩᱫᱤ ᱢᱚᱝᱜᱚᱞᱵᱟᱨᱮ ᱜᱚᱡ ᱠᱚᱜᱼᱟ, ᱢᱚᱝᱜᱚᱞᱵᱟᱨ ᱫᱚ ᱦᱩᱭᱩᱜᱼᱟ 8 ᱫᱤᱱ, ᱵᱩᱫᱷᱵᱟᱨ ᱫᱚ ᱦᱩᱭᱩᱜᱼᱟ 9 ᱫᱤᱱ, ᱟᱨ ᱜᱩᱨᱩᱵᱟᱨ ᱫᱚ 10 ᱫᱤᱱ᱾ ᱤᱱᱟᱹ ᱦᱤᱞᱳᱜ ᱟᱠᱚ ᱠᱚ ᱵᱷᱟᱸᱰᱟᱱᱚᱜ ᱜᱮᱭᱟ, ᱜᱩᱨᱩᱵᱟᱨ ᱟᱠᱚ ᱠᱚ ᱵᱷᱟᱸᱰᱟᱱᱚᱜ ᱜᱮᱭᱟ᱾ ᱚᱱᱠᱟᱜᱮ ᱡᱩᱫᱤ ᱜᱩᱨᱩᱵᱟᱨᱮ ᱜᱚᱡ ᱠᱚᱜᱼᱟ, ᱜᱩᱨᱩᱵᱟᱨ ᱫᱚ ᱦᱩᱭᱩᱜᱼᱟ 8 ᱫᱤᱱ, ᱥᱩᱠᱩᱞᱵᱟᱨ ᱫᱚ ᱦᱩᱭᱩᱜᱼᱟ 9 ᱫᱤᱱ, ᱟᱨ ᱥᱩᱱᱵᱟᱨ ᱫᱚ ᱦᱩᱭᱩᱜᱼᱟ 10 ᱫᱤᱱ᱾ ᱩᱱᱠᱩ ᱪᱷᱟᱹᱛᱤᱠ ᱫᱚ 10 ᱫᱤᱱ ᱨᱮᱫᱚ ᱠᱚ ᱵᱷᱟᱸᱰᱟᱱᱚᱜ ᱜᱮᱭᱟ᱾ ᱚᱱᱟ 10 ᱫᱤᱱ ᱦᱚᱸ ᱛᱤᱥ ᱦᱚᱸ ᱵᱟᱠᱚ ᱮᱨᱮᱲᱟ᱾ ᱤᱠᱷᱟᱹᱱ ᱱᱩᱭ ᱥᱟᱱᱛᱟᱲ ᱵᱚᱠᱟ, ᱟᱡ ᱢᱟ ᱵᱟᱭ ᱴᱷᱤᱠᱟᱹ ᱟᱠᱟᱣᱟᱱ᱾ ᱮᱴᱟᱜ ᱦᱚᱲᱟᱜ ᱨᱚᱲ ᱨᱮ ᱟᱸᱫᱷᱟ ᱟᱠᱟᱱ, ᱮᱴᱟᱜ ᱦᱚᱲᱟᱜ ᱨᱚᱲ ᱨᱮ ᱯᱟᱹᱛᱭᱟᱹᱣ ᱟᱠᱟᱱ, ᱚᱱᱟᱭ ᱵᱚᱛᱚᱨᱟᱜ ᱠᱟᱱ᱾ ᱟᱫᱚᱭ ᱢᱮᱱᱟ, "ᱤᱧ ᱫᱚ ᱵᱟᱭ ᱜᱟᱱᱚᱜᱼᱟ ᱛᱤᱧ᱾" ᱱᱚᱣᱟ ᱦᱩᱭᱩᱜ ᱠᱟᱱᱟ ᱪᱮ ᱵᱟᱝᱟ? ᱱᱚᱜᱼᱚ ᱱᱚᱣᱟ ᱠᱷᱟᱹᱛᱤᱨ ᱛᱮ ᱟᱯᱮ ᱟᱭᱳ ᱠᱚᱧ ᱪᱤᱨᱜᱟᱹᱞ ᱦᱚᱴᱚ ᱠᱟᱯᱮ ᱠᱟᱱᱟ᱾ ᱛᱮᱦᱮᱧ ᱠᱷᱚᱱ ᱩᱭᱦᱟᱹᱨ ᱠᱟᱜ ᱯᱮ, ᱛᱤᱥ ᱦᱚᱸ ᱱᱚᱣᱟ ᱨᱮ ᱦᱤᱫᱤᱡ ᱪᱮ ᱫᱷᱟᱫᱚᱥ ᱪᱮ ᱵᱚᱛᱚᱨ ᱟᱞᱚᱯᱮ ᱫᱚᱦᱚᱭᱟ ᱡᱮ ᱱᱚᱣᱟ ᱫᱚ ᱟᱞᱮᱭᱟᱜ ᱵᱟᱨ ᱫᱚ ᱵᱟᱝ ᱠᱟᱱᱟ᱾ ᱟᱯᱱᱟᱨᱤᱡ ᱦᱚᱯᱚᱱ ᱮᱨᱟᱢ ᱮᱢᱮ ᱨᱮᱦᱚᱸ ᱪᱮᱫ ᱦᱚᱸ ᱵᱟᱭ ᱚᱥᱩᱵᱤᱫᱷᱟ, ᱵᱟᱯᱞᱟᱜ ᱨᱮᱦᱚᱸ ᱪᱮᱫ ᱦᱚᱸ ᱵᱟᱭ ᱚᱥᱩᱵᱤᱫᱷᱟ, ᱵᱷᱟᱸᱰᱟᱱᱚᱜ ᱨᱮᱦᱚᱸ ᱪᱮᱫ ᱦᱚᱸ ᱵᱟᱭ ᱚᱥᱩᱵᱤᱫᱷᱟ᱾ ᱱᱚᱣᱟ ᱪᱤᱨᱜᱟᱹᱞ ᱟᱠᱷᱲᱟ ᱨᱮ ᱱᱚᱣᱟ ᱠᱟᱛᱷᱟᱧ ᱫᱚᱦᱚ ᱦᱚᱴᱚ ᱠᱟᱜ ᱠᱟᱱᱟ ᱟᱯᱮ ᱴᱷᱮᱱ᱾ ᱚᱱᱟ ᱪᱷᱟᱹᱛᱤᱠᱟᱜ ᱨᱚᱲ, ᱪᱷᱟᱹᱛᱤᱠᱟᱜ ᱢᱟᱱᱮ ᱰᱟᱦᱟᱨ ᱛᱮ ᱛᱟᱲᱟᱢ ᱠᱟᱛᱮ ᱟᱢᱮᱢ ᱟᱫᱚᱜ ᱠᱟᱱᱟ, ᱥᱟᱱᱛᱟᱲ ᱡᱩᱢᱤᱫ ᱛᱮ ᱵᱟᱢ ᱦᱮᱡ ᱫᱟᱲᱮᱭᱟᱜ ᱠᱟᱱᱟ᱾ ᱡᱟᱦᱟᱸ ᱟᱵᱚᱨᱮᱱ ᱚᱱᱮ 77 ᱨᱮ ᱱᱟᱦᱟᱜ ᱢᱩᱞᱩᱜ 5 ᱢᱟᱦᱟ ᱠᱚ ᱱᱮᱰᱟ ᱟᱠᱟᱫ ᱫᱚ, ᱚᱱᱮ ᱜᱩᱨᱩᱵᱟᱨ ᱡᱩᱫᱤ ᱯᱟᱲᱟᱜ ᱨᱮᱦᱚᱸ ᱟᱯᱮ ᱫᱚ ᱚᱱᱟ ᱫᱚ ᱤᱭᱟᱹᱭ ᱯᱮ᱾ ᱟᱨ ᱡᱟᱦᱟᱸᱭ ᱱᱟᱭᱠᱮ ᱡᱩᱫᱤ ᱵᱟᱭ ᱵᱚᱸᱜᱟᱭᱟ, ᱮᱱᱠᱷᱟᱱ ᱩᱱᱤ ᱫᱚ ᱫᱩᱲᱩᱵ ᱮᱢ, ᱟᱵᱚᱣᱟᱜ ᱱᱚᱜᱼᱚᱭ ᱟᱠᱷᱲᱟ ᱢᱮᱱᱟᱜᱼᱟ᱾ ᱠᱟᱨᱚᱱ ᱫᱚᱨᱥᱟᱣ ᱢᱮ, ᱡᱩᱫᱤ ᱵᱟᱢ ᱵᱚᱸᱜᱟᱭᱟ, ᱵᱷᱟᱹᱭ, ᱴᱷᱤᱠ ᱜᱮᱭᱟ, ᱟᱢ ᱫᱚ ᱟᱞᱚᱢ ᱵᱚᱸᱜᱟᱭᱟ, ᱟᱨ ᱢᱤᱫᱴᱮᱡ ᱵᱟᱪᱷᱟᱣ ᱢᱟ᱾ ᱮᱱ ᱠᱟᱛᱮ ᱨᱮᱦᱚᱸ ᱚᱱᱟ ᱠᱟᱹᱢᱤ ᱠᱚᱨᱟᱣ ᱦᱩᱭᱩᱜᱼᱟ᱾ ᱟᱨ ᱱᱚᱜᱼᱚᱭ ᱡᱮ ᱡᱩᱢᱤᱫᱚᱜ ᱞᱟᱹᱜᱤᱫ ᱥᱟᱱᱛᱟᱲ ᱠᱚ ᱠᱷᱚᱡᱚᱜ ᱠᱟᱱ ᱫᱚ, ᱟᱠᱚ ᱥᱟᱶ ᱡᱩᱲᱟᱹᱜ ᱛᱮ ᱦᱩᱭᱩᱜᱼᱟ, ᱜᱚᱲᱚ ᱟᱠᱚ ᱛᱮ ᱦᱩᱭᱩᱜᱼᱟ᱾ ᱟᱨ ᱵᱟᱝᱠᱷᱟᱱ ᱫᱚ ᱱᱩᱠᱩ ᱫᱚᱠᱚ ᱪᱷᱩᱴᱟᱹᱣ ᱠᱚᱜ ᱜᱮᱭᱟ, ᱟᱯᱮ ᱫᱚ ᱟᱨᱦᱚᱸ ᱮᱴᱟᱜ ᱮᱴᱟᱜ ᱜᱮᱯᱮ ᱠᱟᱹᱢᱤᱭᱟ᱾ ᱮᱱᱠᱷᱟᱱ ᱱᱚᱣᱟ ᱡᱩᱢᱤᱫ ᱛᱤᱥ ᱦᱚᱸ ᱵᱟᱝ ᱦᱩᱭ ᱫᱟᱲᱮᱭᱟᱜᱼᱟ᱾ ᱠᱟᱛᱷᱟ ᱯᱮ ᱵᱩᱡᱷᱟᱹᱣ ᱮᱱᱟ ᱛᱚ? ᱢᱩᱬᱩᱜ 5 ᱢᱟᱦᱟ ᱪᱮᱫᱟᱜ ᱠᱚ ᱱᱮᱰᱟ ᱠᱮᱜᱼᱟ? ᱚᱸᱰᱮ ᱛᱤᱱᱟᱹᱜ ᱜᱟᱱ ᱯᱟᱨᱟᱵᱽ ᱪᱚᱝ, ᱵᱮᱛᱠᱩᱸᱫᱽᱨᱤ ᱰᱟᱹᱦᱤ ᱨᱮ ᱡᱟᱦᱟᱸ ᱠᱚ ᱱᱮᱰᱟ ᱠᱮᱜᱼᱟ, ᱛᱤᱱᱟᱹᱜ ᱜᱟᱱ ᱯᱟᱨᱟᱵᱽ ᱪᱚᱝ ᱢᱩᱞᱩᱜ 5 ᱢᱟᱦᱟ ᱠᱚ ᱱᱮᱰᱟ ᱠᱮᱜᱼᱟ, ᱟᱨ ᱛᱤᱱᱟᱹᱜ ᱜᱟᱱ ᱯᱟᱲᱟᱜ ᱪᱚᱝ ᱠᱩᱱᱟᱹᱢᱤ ᱨᱮᱠᱚ ᱱᱮᱰᱟ ᱠᱮᱜᱼᱟ᱾ ᱟᱵᱚ ᱫᱚ 12 ᱜᱚᱴᱟᱝ ᱪᱟᱸᱫᱚ ᱢᱮᱱᱟᱜᱼᱟ, 12 ᱪᱟᱸᱫᱚ, ᱪᱟᱸᱫᱚ ᱯᱤᱪᱷᱤ ᱵᱚ ᱵᱚᱸᱜᱟᱜ ᱛᱮ, ᱟᱫᱚ ᱚᱱᱟ ᱫᱚ 12 ᱪᱟᱸᱫᱚ ᱵᱟᱝ ᱢᱮᱱ ᱠᱟᱛᱮ 12 ᱵᱚᱸᱜᱟ ᱦᱚᱸᱠᱚ ᱢᱮᱛᱟᱜᱼᱟ᱾ ᱪᱮᱫ ᱵᱚ ᱢᱮᱛᱟᱜᱼᱟ? 12 ᱵᱚᱸᱜᱟ ᱦᱚᱸᱵᱚ ᱢᱮᱛᱟᱜᱼᱟ᱾ ᱢᱟᱜᱽ ᱠᱷᱚᱱ ᱮᱦᱚᱵ ᱠᱟᱛᱮ ᱯᱩᱥ ᱨᱮ ᱢᱩᱪᱟᱹᱫᱚᱜᱼᱟ, ᱪᱟᱸᱫᱚ ᱯᱤᱪᱷᱤ ᱛᱟᱵᱚ ᱠᱚ ᱵᱚᱸᱜᱟᱜ ᱛᱮ ᱟᱵᱚᱨᱮᱱ ᱥᱟᱱᱛᱟᱲ ᱠᱚ, ᱠᱷᱮᱨᱣᱟᱲ ᱠᱚ, ᱦᱩᱭᱛᱚ ᱟᱵᱚ ᱵᱟᱵᱚ ᱵᱚᱸᱜᱟᱜ ᱠᱟᱱᱟ ᱪᱟᱸᱫᱚ ᱯᱤᱪᱷᱤ 12 ᱪᱟᱸᱫᱚ᱾ ᱤᱠᱷᱟᱹᱱ ᱟᱵᱚᱨᱮᱱ ᱥᱟᱱᱛᱟᱲ ᱠᱚ 12 ᱜᱚᱴᱟᱝ ᱪᱟᱸᱫᱚ ᱨᱮ 12 ᱫᱷᱟᱣ ᱵᱚᱸᱜᱟ ᱢᱮᱱᱟᱜᱼᱟ᱾ ᱚᱱᱟ 12 ᱫᱷᱟᱣ ᱠᱚ ᱵᱚᱸᱜᱟᱜ ᱠᱷᱟᱹᱛᱤᱨ ᱛᱮ 12 ᱵᱚᱸᱜᱟ ᱠᱚ ᱢᱮᱛᱟᱜᱼᱟ᱾ ᱟᱨ ᱱᱚᱜᱼᱚᱭ ᱡᱟᱦᱟᱸ ᱢᱩᱞᱩᱜ ᱢᱚᱬᱮ ᱢᱟᱦᱟ ᱵᱟᱦᱟ ᱠᱚ ᱱᱮᱰᱟ ᱦᱚᱴᱚ ᱠᱟᱜ ᱫᱚ, ᱱᱚᱣᱟ ᱪᱮᱫ ᱠᱷᱟᱹᱛᱤᱨ ᱠᱚ ᱱᱮᱰᱟ ᱠᱮᱜᱼᱟ, ᱱᱚᱣᱟ ᱠᱟᱛᱷᱟ ᱱᱟᱥᱮᱱᱟᱜ ᱤᱧ ᱞᱟᱹᱭ ᱟᱯᱮᱭᱟ᱾ ᱟᱵᱚᱣᱟᱜ ᱥᱮᱨᱣᱟᱭ ᱞᱟᱹᱭᱮᱜᱼᱟ, ᱪᱟᱸᱫᱚᱭ ᱵᱚᱞᱚ ᱞᱮᱱ ᱮᱱᱟᱝ ᱱᱮᱰᱟ ᱜᱟᱱᱚᱜᱼᱟ, ᱮᱱᱮᱡ ᱥᱮᱨᱮᱧ ᱜᱟᱱᱚᱜᱼᱟ ᱟᱨ ᱵᱚᱸᱜᱟ ᱜᱟᱱᱚᱜᱼᱟ᱾ ᱱᱚᱣᱟ ᱫᱚ ᱥᱮᱨᱣᱟᱭ ᱞᱟᱹᱭᱮᱜᱼᱟ᱾ ᱮᱴᱟᱜ ᱪᱟᱸᱫᱚ ᱨᱮᱫᱚ ᱱᱮᱰᱟ ᱵᱟᱭ ᱜᱟᱱᱚᱜᱼᱟ, ᱮᱱᱮᱡ ᱥᱮᱨᱮᱧ ᱵᱟᱭ ᱜᱟᱱᱚᱜᱼᱟ ᱟᱨ ᱵᱚᱸᱜᱟ ᱵᱩᱨᱩ ᱦᱚᱸ ᱵᱟᱭ ᱜᱟᱱᱚᱜᱼᱟ᱾ ᱡᱩᱫᱤ ᱮᱴᱟᱜ ᱪᱟᱸᱫᱚ ᱨᱮ, ᱢᱮᱱᱫᱚ ᱛᱮᱦᱮᱧᱟᱜ ᱪᱟᱸᱫᱚ ᱨᱮ ᱟᱢ ᱥᱚᱦᱨᱟᱭᱮᱢ ᱥᱮᱨᱮᱧᱟ, ᱥᱚᱦᱨᱟᱭᱮᱢ ᱨᱚᱲᱟ, ᱮᱱᱠᱷᱟᱱ ᱢᱚᱬᱮ ᱦᱚᱲ ᱠᱚ ᱥᱟᱥᱟᱵᱼᱟ, ᱢᱟᱱᱮ ᱵᱟᱹᱲᱤᱡᱟᱜ ᱮᱢ ᱨᱚᱲ ᱠᱟᱱᱟ, ᱫᱷᱚᱨᱚᱢ ᱵᱟᱹᱲᱤᱡᱚᱜ ᱠᱟᱱᱟ, ᱞᱟᱹᱠᱛᱤ ᱯᱟᱲᱟᱜ ᱠᱷᱟᱱ ᱫᱚ ᱵᱚᱸᱜᱟ ᱫᱷᱟᱨ ᱦᱚᱸ ᱠᱚ ᱠᱚᱠᱚᱭᱟ᱾ ᱞᱟᱹᱠᱛᱤ ᱯᱟᱲᱟᱜ ᱠᱷᱟᱱ ᱵᱚᱸᱜᱟ ᱫᱷᱟᱨ ᱠᱚ ᱠᱚᱠᱚᱭᱟ᱾ ᱚᱱᱟᱛᱮ ᱢᱮᱱᱮᱜᱼᱟᱭ, ᱡᱟᱦᱟᱸ ᱪᱟᱸᱫᱚᱭ ᱵᱚᱞᱚᱱᱟ, ᱢᱮᱛᱟᱜ ᱢᱮ ᱢᱟᱜᱽ ᱪᱟᱸᱫᱚᱭ ᱵᱚᱞᱚᱭᱮᱱ ᱠᱷᱟᱱ ᱢᱟᱜᱽ ᱵᱚᱸᱜᱟ ᱦᱩᱭᱩᱜᱼᱟ, ᱯᱷᱟᱹᱜᱩᱱ ᱪᱟᱸᱫᱚᱭ ᱵᱚᱞᱚᱭᱮᱱ ᱠᱷᱟᱱ ᱵᱟᱦᱟ ᱵᱚᱸᱜᱟ ᱦᱩᱭᱩᱜᱼᱟ, ᱟᱥᱟᱲ ᱪᱟᱸᱫᱚᱭ ᱵᱚᱞᱚᱭᱮᱱ ᱠᱷᱟᱱ ᱟᱹᱥᱟᱹᱲᱤᱭᱟᱹ ᱦᱩᱭᱩᱜᱼᱟ, ᱥᱚᱦᱨᱟᱭ ᱪᱟᱸᱫᱚᱭ ᱵᱚᱞᱚᱭᱮᱱ ᱠᱷᱟᱱ ᱥᱚᱦᱨᱟᱭ ᱦᱩᱭᱩᱜᱼᱟ᱾ ᱮᱴᱟᱜ ᱫᱤᱱ ᱫᱚ ᱵᱟᱭ ᱜᱟᱱᱚᱜᱼᱟ᱾ ᱱᱚᱣᱟ ᱫᱚ ᱥᱮᱨᱣᱟᱭ ᱞᱟᱹᱭᱮᱜᱼᱟ᱾ ᱤᱠᱷᱟᱹᱱ ᱛᱮᱦᱮᱧ ᱟᱵᱚᱨᱤᱱ ᱥᱟᱱᱛᱟᱲ ᱠᱚ ᱡᱟᱦᱟᱸ ᱦᱤᱞᱳᱜ ᱜᱮ, ᱡᱟᱦᱟᱸ ᱪᱟᱸᱫᱚ ᱨᱮᱜᱮ, ᱡᱟᱦᱟᱸ ᱨᱮᱜᱮ, ᱡᱟᱦᱟᱸ ᱞᱮᱠᱟ ᱜᱮ ᱵᱚᱸᱜᱟᱭ ᱢᱮ, ᱟᱵᱚᱣᱟᱜ ᱫᱚ ᱜᱟᱱᱚᱜ ᱠᱟᱱ ᱜᱮᱭᱟ, ᱜᱟᱱᱚᱜ ᱠᱟᱱ ᱜᱮᱭᱟ᱾ ᱱᱚᱝᱠᱟ ᱜᱟᱱᱚᱜ ᱠᱟᱱᱟ ᱪᱮ ᱵᱟᱝᱟ? ᱱᱚᱜᱼᱚ ᱱᱚᱝᱠᱟ ᱜᱮᱠᱚ ᱠᱟᱹᱢᱤ ᱟᱹᱜᱩ ᱟᱠᱟᱫᱼᱟ᱾ ᱟᱫᱚ ᱱᱚᱜᱼᱚ ᱱᱚᱣᱟ ᱠᱚ ᱡᱚᱠᱷᱚᱱ ᱞᱮ ᱧᱮᱞᱮᱜᱼᱟ ᱦᱤᱴᱟᱹᱝ ᱡᱟᱲᱟᱝ, ᱚᱱᱟ ᱛᱮᱜᱮ ᱱᱩᱠᱩ ᱪᱤᱨᱜᱟᱹᱞ ᱠᱚ ᱫᱩᱲᱩᱵ ᱟᱠᱟᱱᱟ᱾ ᱟᱫᱚ ᱢᱩᱞᱩᱜ ᱢᱚᱬᱮ ᱢᱟᱦᱟ ᱠᱟᱛᱷᱟ ᱪᱮᱫᱟᱜ ᱤᱧ ᱞᱟᱹᱭ ᱟᱯᱮ, ᱚᱱᱟᱧ ᱞᱟᱹᱭ ᱛᱟᱨᱟ ᱟᱯᱮᱭᱟᱧ ᱢᱮᱛᱟ ᱯᱮ ᱠᱟᱱᱟ᱾ ᱢᱩᱞᱩᱜ ᱢᱚᱬᱮ ᱢᱟᱦᱟ ᱫᱚ ᱱᱚᱣᱟ ᱠᱷᱟᱹᱛᱤᱨ ᱠᱚ ᱱᱮᱰᱟ ᱠᱮᱜᱼᱟ, ᱚᱱᱮ ᱪᱟᱸᱫᱚᱭ ᱵᱚᱞᱚᱭᱮᱱᱟ ᱚᱠᱟ ᱦᱤᱞᱳᱜ, ᱤᱱᱟᱹ ᱦᱤᱞᱳᱜ ᱫᱚᱠᱚ ᱱᱮᱰᱟᱭᱟ᱾ ᱚᱠᱟ ᱦᱤᱞᱳᱜ ᱢᱤᱫ ᱢᱟᱦᱟ, ᱤᱱᱟᱹ ᱦᱤᱞᱳᱜ ᱫᱚᱠᱚ ᱱᱮᱰᱟᱭᱟ᱾ ᱫᱚᱥᱟᱨ ᱦᱤᱞᱳᱜ ᱫᱚ ᱜᱚᱰᱮᱛ ᱫᱚ ᱪᱮᱫ ᱮ ᱪᱤᱠᱟᱹᱭᱟ? ᱪᱩᱨᱩᱡ ᱪᱟᱣᱞᱮ ᱩᱴᱷᱟᱹᱣᱟᱭ᱾ ᱟᱨ ᱵᱟᱨᱥᱤᱧ ᱦᱩᱭᱮᱱᱟ, ᱤᱱᱟᱹ ᱛᱟᱭᱚᱢ ᱡᱟᱦᱟᱸ ᱦᱟᱺᱰᱤ ᱠᱚ ᱦᱟᱹᱨ ᱫᱚ, ᱚᱱᱟ ᱛᱤᱱᱟᱹᱜ ᱫᱤᱱ ᱨᱮ ᱤᱥᱤᱱᱚᱜᱼᱟ? ᱯᱮ ᱢᱟᱦᱟ ᱨᱮ ᱤᱥᱤᱱᱚᱜᱼᱟ᱾ ᱛᱤᱱᱟᱹᱜ ᱫᱤᱱ ᱦᱩᱭᱱᱟ? ᱢᱚᱬᱮ ᱢᱟᱦᱟ ᱦᱩᱭᱱᱟ᱾ ᱚᱱᱮ ᱚᱱᱟ ᱠᱷᱟᱹᱛᱤᱨ ᱛᱮ ᱚᱸᱰᱮ ᱢᱚᱬᱮ ᱢᱟᱦᱟ ᱠᱚ ᱱᱮᱰᱟ ᱟᱠᱟᱫᱼᱟ᱾ ᱟᱨ ᱟᱭᱳ ᱦᱚᱲ ᱠᱚ ᱞᱟᱹᱜᱤᱫ ᱦᱚᱸ ᱢᱤᱫ ᱫᱤᱱ ᱫᱚᱠᱚ ᱜᱮᱡ ᱜᱩᱨᱤᱡᱚᱜᱼᱟ, ᱟᱨ ᱫᱚᱥᱟᱨ ᱦᱤᱞᱳᱜ ᱫᱚᱠᱚ ᱛᱤᱠᱤ ᱥᱚᱵᱚᱫ ᱩᱢ ᱯᱷᱩᱨᱪᱟᱹᱜᱼᱟ᱾ ᱚᱱᱟ ᱛᱟᱭᱚᱢ ᱦᱟᱺᱰᱤ ᱦᱟᱹᱨ ᱞᱮᱠᱷᱟᱱ ᱚᱱᱟ ᱛᱤᱱᱟᱹᱜ ᱫᱤᱱ ᱨᱮ ᱤᱥᱤᱱᱚᱜᱼᱟ? 3 ᱢᱟᱦᱟ ᱨᱮ ᱤᱥᱤᱱᱚᱜᱼᱟ᱾ ᱛᱤᱱᱟᱹᱜ ᱫᱤᱱ ᱦᱩᱭᱱᱟ? 5 ᱢᱟᱦᱟ ᱦᱩᱭᱱᱟ᱾ ᱱᱚᱜᱼᱚ ᱱᱚᱣᱟ ᱠᱷᱟᱹᱛᱤᱨ ᱛᱮ ᱚᱸᱰᱮ ᱢᱩᱞᱩᱜ 5 ᱢᱟᱦᱟ ᱠᱚ ᱱᱮᱰᱟ ᱟᱠᱟᱜᱼᱟ᱾ ᱟᱨ ᱱᱚᱣᱟ ᱢᱩᱞᱩᱜ 5 ᱢᱟᱦᱟ ᱡᱚᱠᱷᱚᱱ ᱱᱚᱜᱼᱚᱭ ᱯᱮ ᱟᱸᱡᱚᱢ ᱠᱮᱜᱼᱟ, ᱡᱟᱦᱟᱸ ᱛᱤᱥ ᱦᱚᱸ ᱵᱟᱦᱟ ᱢᱟᱱᱮ ᱢᱩᱞᱩᱜ 5 ᱢᱟᱦᱟ, ᱚᱱᱟ ᱟᱞᱚ ᱯᱮ ᱮᱨᱮᱲᱟ᱾ ᱵᱟᱨ ᱪᱮ ᱟᱨ ᱪᱮᱫ ᱠᱚ ᱰᱷᱮᱥᱟ ᱠᱟᱛᱮ ᱟᱞᱚ ᱵᱚ ᱮᱨᱮᱲ ᱢᱟ᱾ ᱛᱮᱦᱮᱧ ᱱᱚᱣᱟ ᱪᱤᱨᱜᱟᱹᱞ ᱫᱩᱯᱲᱩᱵ ᱨᱮᱫᱚ ᱱᱚᱣᱟ ᱞᱟᱹᱞᱟᱹᱭ ᱠᱟᱱᱟ, ᱢᱩᱞᱩᱜ 5 ᱢᱟᱦᱟ ᱞᱮ ᱵᱟᱦᱟᱜᱼᱟ, ᱱᱚᱣᱟ ᱡᱚᱛᱚ ᱦᱚᱲ ᱯᱩᱥᱴᱟᱹᱣ ᱵᱚ ᱵᱟᱲᱟᱭ ᱠᱮᱜᱼᱟ ᱪᱮᱫ ᱠᱷᱟᱹᱛᱤᱨ ᱠᱚ ᱱᱮᱰᱟ ᱠᱮᱜᱼᱟ ᱢᱮᱱᱛᱮ᱾ ᱟᱨ ᱢᱤᱫᱴᱮᱡ ᱠᱷᱟᱹᱛᱤᱨ ᱫᱚ ᱱᱚᱣᱟ ᱠᱟᱱᱟ, ᱢᱚᱬᱮ ᱦᱚᱲ ᱛᱮᱠᱚ ᱫᱩᱲᱩᱵᱼᱟ᱾ ᱛᱤᱱᱟᱹᱜ ᱦᱚᱲ ᱠᱚ ᱫᱩᱲᱩᱵᱼᱟ? ᱢᱚᱬᱮ ᱦᱚᱲ ᱠᱚ ᱫᱩᱲᱩᱵᱼᱟ, 5 ᱢᱟᱦᱟ ᱠᱚ ᱱᱮᱰᱟᱭᱟ ᱟᱨ ᱢᱚᱬᱮ ᱠᱚᱠᱚ ᱯᱮᱨᱮᱡ ᱩᱢᱟᱹᱲ ᱠᱚᱣᱟ᱾ ᱱᱚᱣᱟ ᱫᱚ ᱢᱤᱫᱴᱟᱝ ᱥᱚᱝᱡᱳᱜᱽ ᱫᱤᱱ ᱠᱟᱱᱟ, ᱡᱟᱦᱟᱸ ᱠᱤ ᱥᱟᱹᱜᱩᱱᱟᱱ ᱫᱤᱱ ᱠᱟᱱᱟ, ᱚᱱᱟᱛᱮ ᱚᱱᱟ 5 ᱢᱟᱦᱟ ᱠᱚ ᱱᱮᱰᱟ ᱠᱮᱜᱼᱟ᱾ ᱚᱱᱟᱛᱮ ᱟᱵᱚᱣᱟᱜ ᱯᱟᱨᱟᱵᱽ ᱯᱩᱱᱟᱹᱭ ᱠᱚ 5 ᱢᱟᱦᱟ ᱠᱚ ᱱᱮᱰᱟ ᱟᱠᱟᱜᱼᱟ᱾ ᱵᱩᱡᱷᱟᱹᱣ ᱠᱮᱜᱼᱟ ᱛᱚᱯᱮ? ᱟᱫᱚ ᱱᱚᱜᱼᱚᱭ ᱱᱟᱦᱟᱜ ᱛᱮᱦᱮᱧ ᱵᱟᱦᱟ ᱵᱚ ᱢᱮᱱᱮᱫ ᱫᱚ, ᱡᱚᱠᱷᱚᱱ ᱱᱚᱣᱟ ᱢᱤᱫᱴᱟᱝ ᱪᱤᱨᱜᱟᱹᱞ ᱟᱠᱷᱲᱟ ᱠᱟᱱᱟ, ᱤᱧ ᱫᱚ ᱪᱮᱫ ᱠᱷᱟᱹᱛᱤᱨ ᱠᱚᱲᱟ ᱜᱤᱫᱽᱨᱟᱹ ᱠᱚᱧ, ᱢᱟᱱᱮ ᱠᱩᱲᱤ ᱜᱤᱫᱽᱨᱟᱹ ᱠᱚᱧ ᱢᱮᱱᱮᱫ ᱛᱟᱦᱮᱸᱫ, ᱩᱱᱠᱩ ᱦᱚᱸ ᱪᱮᱫᱚᱜ ᱞᱟᱹᱠᱛᱤ ᱠᱟᱱᱟ᱾ ᱵᱟᱦᱟ ᱢᱮᱱᱠᱷᱟᱱ ᱪᱮᱫ ᱯᱮ ᱵᱩᱡᱷᱟᱹᱣᱟ ᱟᱯᱮ? ᱢᱟᱥᱮ ᱞᱟᱹᱭᱟᱹᱧ ᱯᱮ᱾ ᱵᱟᱦᱟ ᱢᱮᱱᱠᱷᱟᱱ ᱪᱮᱫ ᱯᱮ ᱵᱩᱡᱷᱟᱹᱣᱟ? ᱞᱟᱹᱭ ᱯᱮ ᱚᱠᱚᱭ ᱢᱤᱫ ᱦᱚᱲ᱾ ᱵᱟᱦᱟ ᱢᱮᱱᱠᱷᱟᱱ ᱵᱟᱦᱟ ᱵᱚᱸᱜᱟ ᱯᱮ ᱵᱩᱡᱷᱟᱹᱣᱟ? ᱵᱟᱝᱜᱮ, ᱵᱟᱦᱟ ᱢᱮᱱᱠᱷᱟᱱ ᱪᱮᱫ ᱯᱮ ᱵᱩᱡᱷᱟᱹᱣᱟ? ᱵᱟᱦᱟ ᱵᱚᱸᱜᱟ ᱜᱮ ᱪᱮ? ᱦᱳᱭ, ᱵᱟᱦᱟ ᱢᱮᱱᱠᱷᱟᱱ ᱫᱚ ᱤᱧ ᱫᱚ ᱟᱹᱰᱤ ᱮᱴᱟᱜ ᱞᱮᱠᱟ ᱱᱟᱦᱟᱜ ᱤᱧ ᱵᱩᱡᱷᱟᱹᱣᱟ, ᱚᱱᱟᱧ ᱞᱟᱹᱭ ᱟᱯᱮ ᱠᱟᱱᱟ᱾ ᱪᱮᱫ ᱠᱚᱧ ᱵᱩᱡᱷᱟᱹᱣᱟ ᱚᱱᱟᱧ ᱞᱟᱹᱭ ᱟᱯᱮ ᱠᱟᱱᱟ᱾ ᱟᱨ ᱯᱟᱪᱷᱮ ᱤᱧ ᱫᱚ ᱵᱷᱮᱣᱱᱟ ᱠᱟᱛᱮ ᱮᱴᱟᱜ ᱥᱮᱫ ᱠᱚᱧ ᱞᱟᱹᱭᱮᱜᱼᱟ, ᱚᱱᱟ ᱠᱚ ᱱᱟᱦᱟᱜ ᱯᱮ ᱟᱸᱡᱚᱢ ᱠᱟᱜ ᱯᱮ᱾ ᱵᱟᱦᱟ ᱢᱮᱱᱠᱷᱟᱱ ᱫᱚ ᱵᱟᱨᱭᱟ ᱡᱤᱱᱤᱥ ᱵᱩᱡᱷᱟᱹᱜᱼᱟ᱾ ᱢᱤᱫᱴᱮᱡ ᱫᱚ ᱫᱟᱨᱮ ᱨᱮᱭᱟᱜ ᱵᱟᱦᱟ, ᱡᱮ ᱠᱳᱱᱳᱥᱤ ᱫᱟᱨᱮ ᱨᱮᱭᱟᱜ ᱵᱟᱦᱟ ᱜᱮ ᱵᱟᱦᱟ ᱠᱟᱱᱟ, ᱟᱨ ᱢᱤᱫᱴᱮᱡ ᱫᱚ ᱯᱟᱨᱟᱵᱽ ᱠᱟᱱᱟ᱾ ᱪᱮᱫ ᱤᱧ ᱢᱮᱱ ᱠᱮᱜᱼᱟ? ᱥᱟᱱᱛᱟᱲ ᱠᱚᱣᱟᱜ ᱯᱟᱨᱟᱵᱽ ᱠᱟᱱᱟ᱾ ᱵᱟᱦᱟ ᱢᱮᱱᱠᱷᱟᱱ ᱫᱚ ᱱᱚᱜᱼᱚᱭ ᱵᱟᱨᱭᱟ ᱠᱟᱛᱷᱟ ᱵᱩᱡᱷᱟᱹᱜᱼᱟ, ᱫᱟᱨᱮ ᱱᱟᱹᱲᱤ ᱨᱮᱭᱟᱜ ᱵᱟᱦᱟ, ᱟᱨ ᱢᱤᱫᱴᱮᱡ ᱫᱚ ᱦᱩᱭᱩᱜᱼᱟ ᱯᱟᱨᱟᱵᱽ, ᱥᱟᱱᱛᱟᱲ ᱦᱚᱯᱚᱱ ᱠᱚᱣᱟᱜ ᱯᱟᱨᱟᱵᱽ᱾ ᱵᱟᱦᱟ ᱢᱮᱱᱠᱷᱟᱱ ᱫᱚ ᱱᱚᱣᱟ ᱵᱚ ᱵᱩᱡᱷᱟᱹᱣᱟ᱾ ᱢᱮᱱᱠᱷᱟᱱ ᱟᱨ ᱠᱤᱪᱷᱤ ᱢᱮᱱᱟᱜᱼᱟ ᱵᱟᱦᱟ ᱨᱮᱭᱟᱜ ᱢᱮᱱᱮᱛ ᱵᱟ ᱵᱩᱡᱷᱟᱹᱜ ᱛᱮᱭᱟᱜ, ᱟᱯᱮ ᱛᱮᱦᱮᱧ ᱚᱱᱟ ᱵᱩᱡᱷᱟᱹᱣ ᱛᱟᱨᱟ ᱠᱟᱜ ᱯᱮ᱾ ᱠᱩᱲᱤ ᱦᱚᱯᱚᱱ ᱢᱤᱫᱴᱟᱝ ᱮ ᱵᱟᱦᱟ ᱠᱟᱱᱟ, ᱱᱚᱣᱟ ᱯᱮ ᱵᱟᱲᱟᱭ ᱟᱠᱟᱫ? ᱵᱟᱲᱟᱭ ᱟᱠᱟᱫ ᱪᱮ ᱯᱮ? ᱪᱮ ᱵᱟᱯᱮ ᱵᱟᱲᱟᱭ ᱟᱠᱟᱫ? ᱱᱩᱠᱩ ᱢᱟᱹᱡᱷᱤ ᱠᱚ ᱛᱤᱥ ᱦᱚᱸ ᱵᱟᱠᱚ ᱞᱟᱹᱭ ᱟᱯᱮᱭᱟ᱾ ᱤᱠᱷᱟᱹᱱ ᱡᱟᱦᱟᱸ ᱛᱤᱱ ᱨᱮ ᱟᱠᱚ ᱠᱚ ᱫᱩᱲᱩᱵᱼᱟ, ᱢᱟᱱᱮ ᱵᱟᱹᱦᱩ ᱧᱮᱞ ᱠᱚ ᱪᱟᱞᱟᱜᱼᱟ, ᱟᱫᱚ ᱩᱱ ᱡᱚᱦᱚᱜ ᱠᱚ ᱠᱩᱯᱩᱞᱤᱜᱼᱟ, ᱟᱨ ᱚᱠᱟ ᱱᱟᱹᱢᱤᱛ ᱛᱮ ᱵᱟᱵᱟ ᱟᱞᱮ ᱱᱚᱣᱟ ᱟᱹᱛᱩ ᱫᱚᱯᱮ ᱵᱟᱯᱮ ᱵᱟᱲᱦᱟᱣ ᱟᱠᱟᱫᱼᱟ? ᱩᱱ ᱡᱚᱦᱚᱜ ᱩᱱᱠᱩ ᱠᱚ ᱞᱟᱹᱭᱟ, ᱢᱟᱹᱡᱷᱤ ᱵᱟᱲᱜᱮ ᱨᱮ ᱵᱟᱦᱟ ᱯᱷᱩᱴᱟᱹᱣ ᱟᱠᱟᱱᱟ, ᱚᱱᱟ ᱵᱟᱦᱟ ᱧᱮᱞ ᱠᱟᱛᱮ ᱵᱟᱦᱟ ᱪᱤᱭᱟᱹ ᱞᱮ ᱦᱮᱡ ᱟᱠᱟᱱᱟ ᱢᱮᱱᱛᱮ᱾ ᱴᱷᱤᱠᱟᱹ ᱠᱮᱜᱼᱟ ᱯᱮ ᱚᱠᱚᱭ ᱠᱟᱱᱟᱭ ᱵᱟᱦᱟ? ᱦᱮᱸ? ᱠᱩᱲᱤ ᱢᱤᱫᱴᱟᱝ ᱮ ᱵᱟᱦᱟ ᱠᱟᱱᱟ᱾ ᱵᱩᱡᱷᱟᱹᱣ ᱠᱮᱜᱼᱟ ᱛᱚᱯᱮ? ᱟᱨ ᱫᱚᱥᱟᱨ, ᱡᱟᱦᱟᱸ ᱱᱟᱦᱟᱜ ᱱᱚᱰᱮ ᱦᱚᱨᱚᱜ ᱟᱠᱟᱫ ᱫᱚᱭ, ᱪᱮᱫ ᱮ ᱦᱚᱨᱚᱜ ᱟᱠᱟᱫ? ᱥᱤᱸᱫᱩᱨ᱾ ᱚᱱᱟ ᱫᱚ ᱵᱚᱸᱜᱟ ᱟᱲᱟᱝ ᱛᱮᱫᱚ ᱠᱚ ᱢᱮᱛᱟᱜᱼᱟ ᱵᱟᱦᱟ ᱠᱟᱱᱟ᱾ ᱥᱤᱸᱫᱩᱨ ᱫᱚ ᱵᱟᱠᱚ ᱧᱩᱛᱩᱢᱟ᱾ ᱪᱮᱫ ᱠᱚ ᱢᱮᱱᱟ? ᱵᱟᱦᱟ ᱠᱟᱱᱟ᱾ ᱩᱱᱤ ᱫᱚ ᱵᱟᱦᱟ ᱠᱟᱱᱟᱭ᱾ ᱛᱤᱱᱟᱹᱜ ᱵᱟᱦᱟᱧ ᱞᱟᱹᱭᱟᱫ ᱯᱮᱭᱟ? ᱵᱟᱨᱭᱟ ᱵᱟᱦᱟᱧ ᱞᱟᱹᱭᱟᱫ ᱯᱮᱭᱟ᱾ ᱠᱩᱲᱤ ᱢᱤᱫᱴᱟᱝ ᱮ ᱵᱟᱦᱟ ᱠᱟᱱᱟ, ᱟᱨ ᱱᱚᱜᱼᱚᱭ ᱥᱤᱸᱫᱩᱨ ᱢᱤᱫᱴᱟᱝ ᱵᱟᱦᱟ ᱠᱟᱱᱟ᱾ ᱟᱨ ᱫᱟᱨᱮ ᱨᱮ ᱢᱤᱫᱴᱟᱝ ᱡᱟᱦᱟᱸ ᱵᱟᱦᱟᱜ ᱠᱟᱱ ᱫᱚ, ᱫᱟᱨᱮ ᱱᱟᱹᱲᱤ ᱡᱟᱦᱟᱸ ᱵᱟᱦᱟᱜ ᱠᱟᱱᱟ, ᱚᱱᱟ ᱢᱤᱫᱴᱟᱝ ᱵᱟᱦᱟ ᱠᱟᱱᱟ᱾ ᱟᱨᱦᱚᱸ ᱢᱤᱫᱴᱟᱝ ᱵᱟᱦᱟ ᱢᱮᱱᱟᱜᱼᱟ, ᱡᱟᱦᱟᱸ ᱟᱭᱳ ᱦᱚᱲ ᱠᱚᱣᱟᱜ ᱦᱚᱲᱢᱚ ᱛᱟᱞᱟᱨᱮ ᱛᱟᱦᱮᱱᱟ, ᱚᱱᱟ ᱢᱤᱫᱴᱟᱝ ᱵᱟᱦᱟ ᱠᱟᱱᱟ᱾ ᱵᱩᱡᱷᱟᱹᱣ ᱠᱮᱜᱼᱟ ᱯᱮ? ᱟᱨ ᱢᱩᱪᱟᱹᱫ ᱨᱮ ᱛᱚᱣᱟ ᱵᱟᱦᱟ ᱢᱤᱫᱴᱟᱝ ᱢᱮᱱᱟᱜᱼᱟ, ᱡᱟᱦᱟᱸ ᱠᱚ ᱢᱮᱛᱟᱜᱼᱟ ᱡᱟᱝ ᱵᱟᱦᱟ᱾ ᱜᱚᱡ ᱜᱩᱨᱩ ᱞᱮᱱᱠᱷᱟᱱ ᱫᱚ ᱚᱱᱟ ᱫᱚᱠᱚ ᱢᱮᱛᱟᱜᱼᱟ ᱡᱟᱝ ᱵᱟᱦᱟ᱾ ᱟᱫᱚ ᱱᱚᱜᱼᱚ ᱱᱩᱱᱟᱹᱜ ᱰᱷᱮᱨ ᱵᱟᱦᱟᱧ ᱢᱮᱛᱟᱫ ᱯᱮ ᱫᱚ, ᱚᱠᱟ ᱵᱟᱦᱟ ᱵᱚ ᱵᱚᱸᱜᱟᱜᱼᱟ? ᱚᱠᱟ ᱵᱟᱦᱟ ᱵᱚ ᱵᱚᱸᱜᱟᱜᱼᱟ? ᱛᱮᱦᱮᱧ ᱠᱩᱠᱞᱤ ᱨᱟᱠᱟᱵᱼᱟ, ᱩᱱᱟᱹᱜ ᱰᱷᱮᱨ ᱵᱟᱦᱟᱧ ᱞᱟᱹᱭᱟᱫ ᱯᱮ ᱫᱚ, ᱚᱠᱟ ᱵᱟᱦᱟ ᱵᱚ ᱵᱚᱸᱜᱟᱜᱼᱟ? ᱫᱟᱨᱮ ᱨᱮᱭᱟᱜ ᱵᱟᱦᱟ ᱱᱟᱹᱲᱤ ᱵᱚ ᱵᱚᱸᱜᱟᱜᱼᱟ᱾ ᱫᱟᱨᱮ ᱠᱚ ᱱᱟᱹᱲᱤ ᱠᱚᱨᱮᱱᱟᱜ ᱵᱟᱦᱟ ᱵᱚ ᱵᱚᱸᱜᱟᱭᱟ ᱟᱨ ᱵᱚ ᱯᱟᱨᱟᱵᱚᱜᱼᱟ᱾ ᱢᱮᱱᱠᱷᱟᱱ ᱛᱤᱥ? ᱟᱨᱦᱚᱸ ᱚᱱᱟ ᱠᱩᱠᱞᱤ ᱦᱤᱡᱩᱜᱼᱟ, ᱚᱱᱟ ᱛᱤᱥ? ᱟᱹᱛᱷᱟᱹᱲᱤ ᱢᱟ ᱵᱟᱝᱟ ᱪᱮ? ᱡᱟᱦᱟᱸ ᱛᱤᱥ ᱵᱟᱝ ᱡᱟᱦᱟᱸ ᱛᱤᱥ ᱵᱟᱦᱟ ᱵᱚᱸᱜᱟ ᱜᱟᱱᱚᱜ ᱛᱮ? ᱵᱟᱭ ᱜᱟᱱᱚᱜᱼᱟ᱾ ᱛᱤᱥ? ᱯᱷᱟᱹᱜᱩᱱ ᱵᱚᱸᱜᱟ᱾ ᱯᱷᱟᱹᱜᱩᱱ ᱵᱚᱸᱜᱟ ᱢᱩᱞᱩᱜ 5 ᱢᱟᱦᱟ ᱨᱮ ᱚᱱᱟ ᱵᱚ ᱵᱟᱦᱟᱜᱼᱟ᱾ ᱪᱮᱫᱟᱜ ᱩᱱ ᱡᱚᱦᱚᱜ ᱯᱷᱟᱹᱜᱩᱱ ᱵᱚᱸᱜᱟ ᱨᱮ ᱵᱟᱦᱟ ᱵᱚ ᱵᱚᱸᱜᱟᱜᱼᱟ? ᱮᱴᱟᱜ ᱫᱤᱱ ᱨᱮᱦᱚᱸ ᱵᱟᱦᱟ ᱛᱟᱦᱮᱱ ᱜᱮᱭᱟ, ᱜᱳᱞᱟᱯ ᱵᱟᱦᱟ ᱠᱚ, ᱦᱟᱱᱮ ᱪᱮᱫ ᱢᱩᱱᱜᱟᱹ ᱵᱟᱦᱟ ᱠᱚ, ᱟᱹᱰᱤᱜᱟᱱ ᱦᱟᱱᱮ ᱥᱟᱠᱟᱢ ᱵᱟᱦᱟ ᱠᱚ ᱢᱮᱱᱟᱜᱼᱟ᱾ ᱢᱮᱱᱠᱷᱟᱱ ᱟᱵᱚᱣᱟᱜ ᱵᱚᱸᱜᱟ ᱫᱟᱨᱮ ᱠᱟᱱᱟ, ᱢᱮᱱᱫᱚ ᱥᱟᱨᱡᱚᱢ ᱢᱟᱛᱠᱚᱢ ᱡᱟᱦᱟᱸ ᱚᱠᱛᱚ ᱨᱮ ᱵᱟᱦᱟᱜᱼᱟ, ᱩᱱ ᱡᱚᱦᱚᱜ ᱩᱛᱟᱹᱨ, ᱢᱮᱱᱫᱚ ᱯᱷᱟᱹᱜᱩᱱ ᱵᱚᱸᱜᱟ ᱨᱮ ᱚᱱᱟ ᱵᱟᱦᱟ ᱧᱟᱢᱚᱜᱼᱟ᱾ ᱚᱱᱟᱛᱮ ᱯᱷᱟᱹᱜᱩᱱ ᱵᱚᱸᱜᱟ ᱨᱮ ᱟᱵᱚ ᱵᱟᱦᱟ ᱵᱚ ᱵᱚᱸᱜᱟᱜᱼᱟ᱾ ᱟᱨ ᱢᱤᱫ ᱛᱮᱵᱚ ᱯᱟᱨᱟᱵᱚᱜ ᱠᱷᱟᱹᱛᱤᱨ ᱛᱮ ᱢᱩᱞᱩᱜ ᱢᱚᱬᱮ ᱢᱟᱦᱟ ᱠᱚ ᱱᱮᱰᱟ ᱠᱮᱜᱼᱟ᱾ ᱢᱟᱱᱮ ᱢᱤᱢᱤᱫᱴᱮᱡ ᱛᱮ ᱠᱟᱛᱷᱟ ᱵᱩᱡᱷᱟᱹᱣ ᱯᱮ, ᱪᱮᱫ ᱠᱷᱟᱹᱛᱤᱨ ᱢᱩᱞᱩᱜ ᱢᱚᱬᱮ ᱢᱟᱦᱟ ᱠᱚ ᱵᱟᱦᱟ ᱠᱮᱜᱼᱟ᱾ ᱪᱮᱫᱟᱜ ᱮᱴᱟᱜ ᱫᱤᱱ ᱨᱮᱫᱚ ᱚᱱᱟ ᱫᱚ ᱵᱟᱭ ᱜᱟᱱᱚᱜᱼᱟ᱾ ᱟᱨ ᱚᱱᱮ ᱡᱮ, ᱦᱳᱭ, ᱟᱨᱚ ᱢᱩᱪᱟᱹᱫ ᱟᱵᱚ᱾ ᱚᱱᱮ ᱡᱮ ᱢᱩᱞᱩᱜ ᱢᱚᱬᱮ ᱢᱟᱦᱟ ᱠᱚ ᱱᱮᱰᱟ ᱠᱮᱫ ᱫᱚ, ᱚᱱᱟ ᱠᱷᱚᱱ ᱡᱩᱫᱤᱢ ᱞᱚᱜᱚᱱᱚᱜᱼᱟ, ᱮᱱᱠᱷᱟᱱ ᱫᱚ ᱮᱴᱟᱜ ᱪᱟᱸᱫᱚ ᱨᱮᱢ ᱱᱮᱰᱟᱭᱟ᱾ ᱪᱮᱫ ᱤᱧ ᱢᱮᱱ ᱠᱮᱜᱼᱟ? ᱮᱴᱟᱜ ᱪᱟᱸᱫᱚ ᱨᱮᱢ ᱱᱮᱰᱟᱭᱟ᱾ ᱢᱟᱱᱮ, ᱟᱨ ᱡᱩᱫᱤᱢ ᱛᱟᱭᱚᱢᱚᱜᱼᱟ, ᱮᱱᱠᱷᱟᱱ ᱫᱚᱢ ᱵᱤᱞᱚᱢᱚᱜ ᱠᱟᱱᱟ, ᱦᱚᱲ ᱠᱷᱚᱱᱮᱢ ᱛᱟᱭᱚᱢᱚᱜ ᱠᱟᱱᱟ᱾ ᱱᱚᱜᱼᱚ ᱱᱚᱣᱟ ᱠᱷᱟᱹᱛᱤᱨ ᱛᱮ ᱢᱩᱞᱩᱜ ᱢᱚᱬᱮ ᱢᱟᱦᱟ ᱫᱚᱠᱚ ᱱᱮᱰᱟ ᱠᱮᱜᱼᱟ᱾ ᱞᱚᱜᱚᱱ ᱛᱮ, ᱩᱥᱟᱹᱨᱟ ᱥᱟᱺᱦᱤᱡ ᱛᱮ ᱟᱵᱚᱨᱮᱱ ᱵᱚᱸᱜᱟ ᱵᱩᱨᱩ ᱠᱚᱵᱚ ᱯᱮᱨᱮᱡ ᱩᱢᱟᱹᱲ ᱠᱚᱣᱟ᱾ ᱱᱚᱣᱟ ᱠᱚ ᱟᱨ ᱠᱟᱹᱴᱤᱡ ᱜᱟᱹᱦᱤᱨ ᱵᱟᱲᱟᱭ ᱞᱟᱹᱜᱤᱫ ᱛᱮ ᱠᱷᱟᱱ, ᱱᱚᱰᱮ ᱠᱚᱲᱟ ᱜᱤᱫᱽᱨᱟᱹ ᱠᱚᱢᱟ ᱵᱟᱹᱱᱩᱜ ᱠᱚᱣᱟ, ᱚᱱᱟᱛᱤᱧ ᱢᱮᱛᱟ ᱠᱚᱣᱟ, ᱚᱞ ᱪᱤᱠᱤ ᱛᱮ ᱚᱞᱚᱜ ᱯᱮ᱾ ᱚᱸᱰᱮ ᱚᱞ ᱪᱤᱠᱤ ᱨᱮ ᱯᱟᱨᱟᱵᱽ ᱯᱩᱱᱟᱹᱭ, ᱵᱟᱦᱟ ᱪᱮᱫ, ᱥᱚᱦᱨᱟᱭ ᱪᱮᱫ, ᱵᱟᱠᱷᱮᱬ ᱪᱮᱫ, ᱵᱤᱱᱛᱤ ᱪᱮᱫ, ᱡᱚᱛᱚᱣᱟᱜ ᱢᱮᱱᱟᱜᱼᱟ᱾ ᱚᱱᱟ ᱫᱚ ᱟᱫᱚ ᱚᱠᱚᱭ ᱦᱚᱸ ᱵᱟᱠᱚ ᱞᱟᱹᱞᱟᱹᱭᱟ᱾ ᱟᱨ ᱟᱵᱚᱨᱮᱱ ᱦᱟᱯᱲᱟᱢ ᱠᱚ ᱡᱟᱦᱟᱸᱭ ᱠᱚ ᱪᱮᱫ ᱠᱟᱜᱼᱟ, ᱢᱟᱱᱮ ᱦᱟᱲᱟᱢ ᱦᱚᱲ ᱠᱚ ᱛᱟᱵᱚ, ᱩᱱᱠᱩ ᱪᱮᱫ ᱠᱚ ᱢᱮᱱᱟ ᱯᱮ ᱵᱟᱲᱟᱭᱟ? "ᱦᱟᱯᱮ ᱥᱮ ᱟᱹᱣᱨᱤᱧ ᱜᱩᱡᱩᱜ ᱫᱚ, ᱞᱟᱹᱭ ᱛᱟᱨᱟ ᱦᱟᱯᱮ ᱜᱮ ᱫᱚ ᱱᱟᱦᱟᱜ ᱤᱧ", ᱤᱱᱟᱹᱜ ᱛᱚ ᱛᱤᱥ ᱪᱚ ᱩᱱᱤ ᱫᱚᱭ ᱜᱚᱡ ᱛᱟᱨᱟ ᱠᱚᱜᱼᱟ, ᱚᱱᱟ ᱫᱚᱭ ᱵᱟᱹᱜᱤ ᱛᱟᱨᱟ ᱦᱟᱜᱼᱟ᱾ ᱚᱱᱮ ᱚᱱᱠᱟ ᱛᱮᱜᱮ ᱟᱵᱚᱨᱮᱱ ᱦᱟᱲᱟᱢ ᱠᱚ ᱡᱟᱦᱟᱸᱭ ᱠᱚᱠᱚ ᱪᱮᱫ ᱞᱟᱜᱼᱟ, ᱩᱱᱠᱩ ᱫᱚᱠᱚ ᱪᱟᱞᱟᱣ ᱤᱫᱤᱭᱮᱱᱟ᱾ ᱟᱨ ᱡᱟᱦᱟᱸ ᱠᱚ ᱛᱟᱦᱮᱸᱭᱮᱱᱟ, ᱱᱩᱠᱩ ᱫᱚ ᱵᱟᱠᱚ ᱵᱟᱲᱟᱭᱟ, ᱦᱟᱹᱱᱤ ᱱᱟᱹᱭ ᱠᱩᱫᱟᱹᱣ ᱠᱟᱛᱮ ᱡᱟᱦᱟᱸ ᱥᱮᱫ ᱜᱮ ᱡᱟᱦᱟᱸ ᱞᱮᱠᱟ ᱜᱮ ᱵᱚᱸᱜᱟ ᱤᱫᱤ ᱢᱮ᱾ ᱱᱚᱜᱼᱚ ᱱᱟ ᱦᱩᱭᱩᱜ ᱠᱟᱱᱟ ᱠᱟᱛᱷᱟ᱾ ᱟᱫᱚ ᱚᱱᱮ ᱡᱟᱦᱟᱸ ᱵᱚ ᱵᱟᱦᱟᱭ ᱫᱚ, ᱟᱵᱚ ᱪᱮᱫᱟᱜ ᱵᱟᱦᱟ ᱵᱚ ᱵᱚᱸᱜᱟᱭᱟ, ᱱᱚᱣᱟ ᱠᱚ ᱠᱟᱹᱴᱤᱡ ᱵᱚ ᱵᱟᱲᱟᱭᱟ᱾ ᱵᱟᱦᱟ ᱢᱟᱧ ᱞᱟᱹᱭᱟᱫ ᱯᱮᱭᱟ, ᱯᱷᱟᱹᱜᱩᱱ ᱵᱚᱸᱜᱟ ᱵᱚᱱ, ᱡᱚᱛᱚ ᱢᱤᱢᱤᱫᱴᱮᱡ ᱛᱤᱧ ᱞᱟᱹᱭ ᱟᱯᱮ ᱠᱟᱱᱟ᱾ ᱵᱟᱦᱟ ᱵᱚᱸᱜᱟᱧ ᱞᱟᱹᱭᱟᱫ ᱯᱮᱭᱟ, ᱵᱟᱦᱟ ᱪᱮᱫᱟᱜ ᱵᱚ ᱵᱚᱸᱜᱟᱭᱟ, ᱢᱚᱬᱮ ᱢᱟᱦᱟ ᱪᱮᱫᱟᱜ, ᱛᱮᱦᱮᱧ ᱵᱟᱦᱟ ᱪᱮᱫᱟᱜ ᱵᱚ ᱵᱚᱸᱜᱟᱜᱼᱟ, ᱱᱚᱣᱟ ᱦᱚᱸᱵᱚ ᱪᱮᱫᱚᱜᱼᱟ᱾ ᱟᱵᱚᱣᱟᱜ ᱥᱮᱨᱣᱟᱭ ᱢᱮᱱᱮᱜᱼᱟ, ᱟᱵᱚ ᱫᱚ ᱯᱨᱚᱠᱨᱤᱛᱤ ᱵᱚᱸᱜᱟ ᱦᱚᱲ ᱠᱟᱱᱟ ᱵᱚ᱾ ᱪᱤᱞᱤ ᱵᱚᱸᱜᱟ ᱦᱚᱲ ᱠᱟᱱᱟ ᱵᱚ? ᱯᱨᱚᱠᱨᱤᱛᱤ ᱵᱚᱸᱜᱟ ᱦᱚᱲ ᱠᱟᱱᱟ ᱠᱚ᱾ ᱟᱹᱰᱤ ᱦᱚᱲ ᱠᱚ ᱞᱟᱹᱭᱟ, ᱯᱨᱚᱠᱨᱤᱛᱤ ᱵᱚᱸᱜᱟ ᱢᱟᱱᱮ ᱫᱚ ᱫᱷᱤᱨᱤ ᱟᱨ ᱫᱟᱨᱮ ᱨᱮ ᱡᱟᱦᱟᱸᱭ ᱠᱚ ᱵᱚᱸᱜᱟᱜᱼᱟ, ᱱᱩᱠᱩ ᱫᱚᱠᱚ ᱦᱩᱭᱩᱜ ᱠᱟᱱᱟ ᱠᱚ ᱯᱨᱚᱠᱨᱤᱛᱤ ᱵᱚᱸᱜᱟ ᱦᱚᱲ᱾ ᱢᱮᱱᱠᱷᱟᱱ ᱯᱨᱚᱠᱨᱤᱛᱤ ᱵᱚᱸᱜᱟ ᱫᱚ ᱚᱱᱟ ᱫᱚ ᱵᱟᱝᱟ᱾ ᱯᱨᱚᱠᱨᱤᱛᱤ ᱵᱚᱸᱜᱟ ᱫᱚ ᱡᱟᱦᱟᱸ ᱜᱮ ᱱᱚᱣᱟ ᱫᱷᱟᱹᱨᱛᱤ ᱨᱮ ᱧᱮᱞᱚᱜ ᱠᱟᱱ, ᱦᱚᱭ ᱦᱩᱭᱮᱱ, ᱥᱤᱛᱩᱝ ᱦᱩᱭᱮᱱ, ᱫᱟᱜ ᱦᱩᱭᱮᱱ, ᱫᱟᱨᱮ ᱦᱩᱭᱮᱱ, ᱱᱟᱹᱲᱤ ᱦᱩᱭᱮᱱ, ᱡᱤᱵᱽᱼᱡᱤᱭᱟᱹᱞᱤ ᱦᱩᱭᱮᱱ, ᱱᱩᱠᱩ ᱥᱟᱱᱟᱢᱟᱜ ᱜᱮ ᱥᱤᱥᱤᱨᱡᱟᱹᱣᱤᱡᱟᱜ ᱥᱤᱨᱡᱚᱱ ᱠᱟᱱᱟ᱾ ᱟᱨ ᱚᱱᱟ ᱜᱮᱠᱚ ᱢᱮᱛᱟᱜᱼᱟ ᱯᱨᱚᱠᱨᱤᱛᱤ ᱫᱚ᱾ ᱟᱨ ᱚᱱᱟ ᱯᱨᱚᱠᱨᱤᱛᱤ ᱪᱮᱫᱟᱜ ᱵᱚ ᱵᱚᱸᱜᱟᱣᱟᱜᱼᱟ? ᱚᱱᱟ ᱡᱚᱠᱷᱚᱱ ᱟᱵᱚ ᱵᱚ ᱡᱚᱢᱟᱵᱚ, ᱧᱩᱭᱟᱵᱚ, ᱵᱚᱸᱜᱟ ᱵᱩᱨᱩ ᱢᱟᱲᱟᱝ ᱯᱮᱨᱮᱡ ᱩᱢᱟᱹᱲ ᱠᱟᱛᱮ ᱟᱵᱚ ᱚᱱᱟ ᱵᱚ ᱡᱚᱢᱟ᱾ ᱚᱱᱟ ᱛᱮᱠᱚ ᱵᱟᱠᱷᱮᱬᱟ᱾ ᱱᱩᱠᱩ ᱢᱟ ᱵᱟᱠᱚ ᱞᱟᱹᱞᱟᱹᱭᱟ, ᱤᱧ ᱞᱟᱹᱭ ᱛᱟᱨᱟ ᱟᱯᱮ ᱠᱟᱱᱟ᱾ ᱵᱚᱸᱜᱟ ᱠᱚᱫᱚ ᱵᱟᱹᱧ ᱧᱩᱛᱩᱢᱮᱫ ᱠᱚᱣᱟ᱾ ᱩᱱ ᱡᱚᱦᱚᱜ ᱠᱚ ᱵᱟᱠᱷᱮᱬᱟ, ᱱᱚᱜᱼᱚᱭ ᱫᱟᱲᱮ ᱠᱚ ᱥᱟᱢᱟᱝ ᱠᱟᱛᱮ, ᱱᱚᱜᱼᱚᱭ ᱞᱮ ᱮᱢᱟᱢ ᱠᱟᱱ, ᱪᱟᱞᱟᱢ ᱠᱟᱱ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱢᱮ᱾ ᱤᱱᱟᱹ ᱛᱟᱭᱚᱢ ᱟᱞᱮ ᱦᱚᱸᱞᱮ ᱡᱚᱢᱟᱞᱮ, ᱧᱩᱭᱟᱞᱮ, ᱞᱟᱡ ᱦᱟᱹᱥᱩ ᱵᱚᱦᱚᱜ ᱦᱟᱹᱥᱩ ᱟᱞᱚᱢ ᱥᱤᱨᱡᱟᱹᱣ ᱦᱚᱪᱚᱭ, ᱜᱟᱲᱦᱟᱣ ᱦᱚᱪᱚᱭ᱾ ᱚᱨᱛᱷᱟᱛ ᱟᱵᱚ ᱚᱱᱟ ᱵᱚᱸᱜᱟ ᱵᱩᱨᱩ ᱠᱚ ᱮᱢ ᱪᱟᱞ ᱠᱟᱛᱮ ᱟᱵᱚ ᱵᱚ ᱡᱚᱢᱟ, ᱧᱩᱭᱟ, ᱚᱱᱟ ᱡᱤᱣᱤ ᱨᱮ, ᱦᱚᱲᱢᱚ ᱨᱮ ᱱᱟᱯᱟᱭ ᱛᱮ ᱱᱤᱨᱟᱹᱭ ᱛᱮ ᱛᱟᱦᱮᱱ ᱢᱟ, ᱞᱟᱡ ᱦᱟᱹᱥᱩ ᱵᱚᱦᱚᱜ ᱦᱟᱹᱥᱩ ᱟᱞᱚ ᱜᱟᱲᱦᱟᱜ ᱢᱟ, ᱥᱤᱨᱡᱟᱹᱜ ᱢᱟ ᱢᱮᱱᱛᱮ᱾ ᱱᱚᱜᱼᱚᱭ ᱡᱟᱦᱟᱸ ᱢᱟᱛᱠᱚᱢ ᱠᱚ ᱥᱟᱨᱡᱚᱢ ᱠᱚ, ᱥᱮᱫᱟᱭ ᱟᱵᱚᱣᱟᱜ ᱯᱨᱚᱯᱷᱮᱥᱚᱱ ᱪᱮᱫ ᱛᱟᱦᱮᱸ ᱠᱟᱱᱟ, ᱟᱵᱚᱣᱟᱜ ᱠᱟᱹᱢᱤ ᱦᱚᱨᱟ ᱪᱮᱫ ᱛᱟᱦᱮᱸ ᱠᱟᱱᱟ? ᱢᱟᱛᱠᱚᱢ ᱥᱟᱨᱡᱚᱢ ᱠᱚᱵᱚ ᱦᱟᱞᱟᱝᱟᱵᱚ, ᱡᱚᱢᱟᱵᱚ᱾ ᱮᱱᱠᱷᱟᱱ ᱚᱱᱟᱛᱮ ᱢᱟᱲᱟᱝ ᱩᱱᱠᱩ ᱵᱚ ᱵᱚᱸᱜᱟ ᱵᱩᱨᱩ ᱠᱚᱵᱚ ᱯᱮᱨᱮᱡ ᱩᱢᱟᱹᱲ ᱠᱚᱣᱟ᱾ ᱤᱱᱟᱹ ᱛᱟᱭᱚᱢ ᱵᱤᱨ ᱵᱩᱨᱩ ᱵᱚ ᱵᱚᱞᱚᱱᱟ ᱟᱨ ᱢᱟᱛᱠᱚᱢ ᱥᱟᱨᱡᱚᱢ ᱵᱚ ᱦᱟᱞᱟᱝᱟ ᱟᱨ ᱵᱚ ᱡᱚᱢᱟ᱾ ᱚᱱᱟ ᱛᱟᱭᱚᱢ ᱜᱮ ᱚᱱᱟ ᱵᱟᱠᱷᱮᱬ ᱠᱚᱦᱚᱸ ᱢᱮᱱᱟᱜᱼᱟ ᱟᱹᱰᱤᱜᱟᱱ, ᱡᱮ ᱱᱟᱣᱟᱱᱟᱜ ᱜᱮᱞᱮᱜ ᱠᱟᱱ, ᱵᱟᱦᱟᱜ ᱠᱟᱱ, ᱚᱱᱟ ᱠᱚᱞᱮ ᱦᱟᱞᱟᱝᱟᱞᱮ, ᱡᱚᱢᱟᱞᱮ, ᱚᱱᱟ ᱠᱚ ᱚᱱᱛᱮ ᱵᱟᱠᱷᱮᱬ ᱢᱮᱱᱟᱜᱼᱟ᱾ ᱥᱤᱧ ᱵᱤᱨ ᱢᱟᱱ ᱵᱤᱨ, ᱢᱤᱦᱩ ᱮᱸᱜᱟ ᱢᱮᱨᱚᱢ ᱮᱸᱜᱟ, ᱟᱹᱛᱤᱧᱟᱠᱚ ᱵᱚᱥᱟᱢᱟᱠᱚ, ᱦᱚᱲᱮᱫ ᱟᱞᱚ ᱯᱟᱹᱴᱩᱵ ᱟᱞᱚ, ᱟᱹᱭᱩᱨ ᱟᱹᱜᱩ ᱥᱩᱛᱩᱜ ᱟᱹᱜᱩ ᱠᱟᱠᱚ ᱢᱮ᱾ ᱥᱮᱸᱫᱽᱨᱟᱭᱟᱞᱮ ᱠᱟᱨᱠᱟᱭᱟᱞᱮ, ᱡᱤᱞ ᱠᱚ ᱡᱟᱱᱣᱟᱨ ᱠᱚ ᱮᱥᱮᱫ ᱫᱟᱨᱟᱢ ᱥᱟᱢᱟᱝ ᱫᱟᱨᱟᱢ ᱟᱞᱮ ᱢᱮ, ᱵᱤᱧ ᱠᱚ ᱠᱤᱫᱤᱧ ᱠᱚ ᱞᱮᱱ ᱠᱟᱠᱚ ᱛᱮᱱ ᱠᱟᱠᱚ ᱢᱮ᱾ ᱱᱚᱜᱼᱚ ᱱᱚᱝᱠᱟ ᱚᱸᱰᱮ ᱵᱟᱠᱷᱮᱬ ᱛᱟᱞᱟ ᱨᱮᱜᱮ ᱢᱮᱱᱟᱜᱼᱟ᱾ ᱟᱫᱚ ᱱᱚᱣᱟ ᱫᱚ ᱡᱟᱦᱟᱸ ᱛᱤᱱᱨᱮ ᱚᱞ ᱪᱤᱠᱤ ᱛᱮᱢ ᱚᱞᱚᱜᱼᱟ, ᱛᱚᱵᱮ ᱮᱱᱟᱝ ᱮᱢ ᱪᱮᱫᱚᱜᱼᱟ᱾ ᱚᱞ ᱪᱤᱠᱤ ᱛᱮᱢ ᱚᱞᱚᱜᱼᱟ, ᱛᱚᱵᱮ ᱮᱱᱟᱝ ᱮᱢ ᱪᱮᱫᱚᱜᱼᱟ᱾ ᱡᱩᱫᱤ ᱦᱩᱱᱟᱹᱝ ᱤᱧ ᱩᱲᱤᱭᱟᱹ ᱛᱮᱜᱮᱧ ᱚᱞ ᱠᱟᱛᱮ ᱜᱤᱧ ᱱᱟᱞᱦᱟ ᱠᱮᱜᱼᱟ, ᱚᱞ ᱪᱤᱠᱤ ᱛᱮ ᱵᱟᱹᱧ ᱚᱞ ᱠᱟᱜᱼᱟ, ᱱᱚᱣᱟ ᱠᱟᱛᱷᱟ ᱟᱯᱮ ᱵᱟᱹᱧ ᱞᱟᱹᱭ ᱫᱟᱲᱮᱭᱟᱯᱮᱭᱟ᱾ ᱪᱤᱠᱟᱹᱛᱮ? ᱱᱚᱣᱟ ᱟᱹᱛᱩ ᱥᱩᱨ ᱠᱚᱨᱮ ᱡᱚᱛᱚ ᱟᱹᱛᱩ ᱨᱮᱜᱮ ᱚᱞᱚᱜ ᱦᱚᱲ ᱢᱮᱱᱟᱜ ᱠᱚᱣᱟ, ᱡᱚᱛᱚ ᱟᱹᱛᱩ ᱨᱮᱜᱮ ᱠᱚ ᱪᱟᱹᱠᱨᱤ ᱠᱟᱱᱟ᱾ ᱪᱟᱹᱠᱨᱤ ᱠᱟᱱᱟ ᱪᱮ ᱠᱚ ᱵᱟᱝᱟ? ᱢᱮᱱᱠᱷᱟᱱ ᱛᱤᱥ ᱦᱚᱸ ᱱᱚᱝᱠᱟ ᱫᱩᱲᱩᱵ ᱠᱟᱛᱮ ᱟᱯᱮ ᱱᱚᱝᱠᱟᱱ ᱠᱟᱛᱷᱟ ᱟᱹᱣᱨᱤ ᱠᱚ ᱞᱟᱹᱭ ᱟᱯᱮᱭᱟ᱾ ᱢᱤᱫ ᱩᱱᱟᱹᱜ ᱫᱤᱱ ᱱᱟᱦᱟᱜ ᱚᱠᱚᱭ ᱠᱚᱫᱚ 40-50 ᱵᱚᱨᱥᱚ ᱵᱚ ᱦᱩᱭᱮᱱ ᱜᱮᱭᱟ, ᱵᱟᱠᱷᱟᱱ ᱫᱚ 30 ᱵᱚᱨᱥᱚ ᱠᱷᱚᱱ ᱡᱚᱛᱚ ᱪᱮᱛᱟᱱ ᱠᱚᱜᱮ ᱱᱚᱰᱮ ᱵᱚ ᱫᱩᱲᱩᱵ ᱟᱠᱟᱱᱟ᱾ ᱛᱤᱥ ᱦᱚᱸ ᱱᱚᱝᱠᱟ ᱫᱩᱲᱩᱵ ᱠᱟᱛᱮ ᱚᱠᱚᱭ ᱦᱚᱸ ᱟᱹᱣᱨᱤ ᱠᱚ ᱞᱟᱹᱭ ᱟᱵᱚᱱᱟ᱾ ᱞᱟᱹᱭ ᱟᱠᱟᱫ ᱵᱚᱱᱟ ᱠᱚ? ᱟᱫᱚ ᱱᱚᱜᱼᱚᱭ ᱪᱮᱫᱟᱜ ᱵᱟᱦᱟ ᱵᱚ ᱵᱚᱸᱜᱟᱜᱼᱟ, ᱱᱚᱣᱟ ᱠᱟᱛᱷᱟ ᱦᱚᱧ ᱞᱟᱹᱭᱟᱫ ᱵᱚᱱᱟ᱾ ᱚᱱᱮ ᱡᱟᱦᱟᱸ ᱛᱤᱱᱨᱮ ᱢᱤᱫᱴᱟᱝ ᱠᱩᱲᱤ ᱟᱡᱛᱮ ᱵᱟᱭ ᱵᱟᱲᱟᱭ ᱫᱟᱲᱮᱭᱟᱜ ᱠᱟᱱᱟ, ᱤᱧ ᱫᱚ ᱢᱤᱫᱴᱟᱝ ᱵᱟᱦᱟ ᱠᱟᱱᱟ, ᱟᱨ ᱯᱟᱨᱟᱵᱽ ᱤᱧᱟᱹᱜ ᱥᱟᱱᱛᱟᱲ ᱦᱚᱯᱚᱱᱟᱜ ᱠᱟᱱᱟ, ᱤᱧᱟᱹᱜ ᱢᱤᱫᱴᱟᱝ ᱢᱟᱨᱟᱝ ᱯᱟᱨᱟᱵᱽ ᱠᱟᱱᱟ, ᱤᱧᱟᱹᱜ ᱦᱚᱸ ᱢᱤᱫᱴᱟᱝ ᱥᱚᱦᱚᱵᱷᱟᱜᱤᱛᱟ ᱢᱮᱱᱟᱜᱼᱟ᱾ ᱱᱚᱣᱟ ᱛᱮᱦᱮᱧ ᱫᱷᱟᱹᱨᱤᱡ ᱵᱟᱵᱟ ᱦᱚᱲ ᱠᱚ ᱩᱠᱩ ᱠᱟᱛᱮ ᱠᱚ ᱫᱚᱦᱚ ᱞᱟᱜᱼᱟ᱾ ᱩᱠᱩ ᱦᱚᱸ ᱠᱟᱛᱮ ᱠᱚ ᱫᱚᱦᱚ ᱞᱟᱜᱼᱟ, ᱡᱟᱦᱟᱸ ᱠᱷᱟᱹᱛᱤᱨ ᱛᱮ ᱤᱧᱤᱧ ᱵᱟᱲᱟᱭᱟ ᱟᱹᱰᱤᱜᱟᱱ ᱟᱹᱛᱩ ᱨᱮ ᱛᱮᱦᱮᱧ ᱫᱷᱟᱹᱨᱤᱡ ᱦᱚᱸ ᱩᱱᱠᱩ ᱠᱩᱲᱤ ᱜᱤᱫᱽᱨᱟᱹ ᱦᱚᱸ ᱢᱤᱫᱴᱮᱱ ᱵᱟᱦᱟ ᱠᱟᱱᱟᱭ, ᱟᱡᱟᱜ ᱯᱟᱨᱟᱵᱽ ᱠᱟᱱᱟ, ᱟᱡ ᱚᱱᱟ ᱴᱷᱟᱶ ᱛᱮ ᱵᱟᱭ ᱥᱮᱴᱮᱨ ᱫᱟᱲᱮ ᱟᱠᱟᱫᱼᱟ᱾ ᱪᱮ ᱡᱟᱦᱮᱨ ᱛᱮ ᱯᱮ ᱥᱮᱴᱮᱨ ᱫᱟᱲᱮ ᱟᱠᱟᱫᱟ? ᱵᱟᱯᱮ ᱥᱮᱴᱮᱨ ᱫᱟᱲᱮ ᱟᱠᱟᱫᱟ᱾ ᱚᱸᱰᱮ ᱡᱟᱦᱟᱸ ᱨᱮ ᱡᱟᱦᱮᱨ ᱟᱭᱳᱭ ᱛᱟᱦᱮᱱ ᱠᱟᱱᱟ, ᱡᱟᱦᱟᱸ ᱨᱮ ᱠᱩᱲᱤᱭᱟᱜ ᱴᱷᱟᱶ ᱠᱟᱱᱟ, ᱡᱟᱦᱟᱸ ᱨᱮ ᱟᱡ ᱧᱩᱛᱩᱢ ᱛᱮ ᱵᱟᱦᱟᱜ ᱠᱟᱱᱟ, ᱠᱩᱲᱤ ᱢᱤᱫᱴᱮᱱ ᱵᱟᱦᱟ ᱠᱟᱱᱟ, ᱟᱡ ᱧᱩᱛᱩᱢ ᱛᱮ ᱵᱟᱦᱟ ᱯᱟᱨᱟᱵᱽ ᱢᱟᱱᱟᱜ ᱠᱟᱱᱟ, ᱱᱚᱣᱟ ᱟᱡ ᱜᱮ ᱵᱟᱭ ᱵᱟᱲᱟᱭᱟ, ᱟᱨ ᱥᱮᱴᱮᱨᱚᱜᱼᱟ ᱪᱤᱠᱟᱹᱛᱮ? ᱞᱟᱹᱭ ᱟᱭᱟᱭ ᱚᱠᱚᱭ? ᱱᱚᱣᱟ ᱠᱟᱛᱷᱟ ᱯᱮ ᱵᱟᱲᱟᱭ ᱞᱮᱫ ᱛᱟᱦᱮᱸᱫ ᱛᱮ? ᱵᱟᱝ ᱜᱮ᱾ ᱱᱚᱣᱟ ᱢᱤᱫᱴᱮᱱ ᱥᱟᱹᱨᱤ ᱠᱟᱛᱷᱟᱧ ᱞᱟᱹᱭ ᱟᱯᱮᱭᱟ ᱛᱮᱦᱮᱧ ᱦᱟᱸᱜ᱾ ᱮᱱᱟᱝ ᱨᱮ ᱤᱧᱟᱹᱜ ᱯᱚᱨᱤᱪᱚᱭ ᱢᱤᱫᱴᱮᱱ ᱤᱧ ᱞᱟᱹᱭ ᱟᱠᱟᱫ᱾ ᱤᱧ ᱚᱠᱟ ᱠᱷᱚᱱᱤᱧ ᱦᱮᱡ ᱟᱠᱟᱱᱟ ᱯᱮ ᱵᱟᱲᱟᱭᱟ ᱛᱚ? ᱪᱮᱫ ᱤᱧ ᱞᱟᱹᱭ ᱟᱠᱟᱫ ᱯᱮᱭᱟ? ᱵᱟᱝ ᱜᱮ, ᱟᱞᱮ ᱚᱲᱟᱜ ᱫᱚ ᱦᱩᱭᱩᱜ ᱠᱟᱱᱟ ᱴᱤᱠᱨᱟᱹ᱾ ᱦᱳᱭ, ᱛᱮᱦᱮᱧ ᱫᱚ ᱠᱮᱣᱚᱱᱡᱷᱚᱨ ᱠᱷᱚᱱᱤᱧ ᱦᱮᱡ ᱟᱠᱟᱱᱟ᱾ ᱟᱞᱮ ᱚᱲᱟᱜ ᱫᱚ ᱦᱩᱭᱩᱜ ᱠᱟᱱᱟ ᱴᱤᱠᱨᱟᱹ᱾ ᱤᱧᱟᱹᱜ ᱩᱢᱮᱨ ᱛᱮᱦᱮᱧ ᱦᱩᱭᱩᱜ ᱠᱟᱱᱟ 53 ᱵᱚᱨᱥᱚ, ᱢᱟᱱᱮ ᱠᱷᱩᱞᱟᱹ ᱠᱷᱩᱞᱤᱧ ᱞᱟᱹᱭ ᱟᱯᱮ ᱠᱟᱱᱟ ᱦᱟᱸᱜ, ᱦᱮᱸ ᱪᱮ? ᱤᱧ ᱡᱟᱦᱟᱸ ᱛᱤᱱᱨᱮ 45 ᱵᱚᱨᱥᱚᱧ ᱦᱩᱭᱮᱱᱟ, ᱟᱹᱛᱩ ᱨᱮ ᱱᱚᱝᱠᱟ ᱜᱤᱧ ᱫᱩᱲᱩᱵ ᱠᱮᱫ ᱠᱚᱣᱟ ᱠᱩᱲᱤ ᱠᱚᱲᱟ᱾ ᱟᱨ ᱚᱠᱟ ᱦᱤᱞᱳᱜ ᱞᱮ ᱫᱩᱲᱩᱵ ᱮᱱᱟ, ᱱᱚᱣᱟ ᱠᱟᱛᱷᱟ ᱠᱚ ᱵᱩᱴᱟᱹ ᱵᱩᱴᱟᱹ ᱞᱮ ᱜᱟᱯᱟᱞ ᱢᱟᱨᱟᱣ ᱮᱱᱟ, ᱤᱱᱟᱹ ᱦᱤᱞᱳᱜ ᱠᱷᱚᱱ ᱚᱱᱟ ᱴᱤᱠᱨᱟᱹ ᱟᱹᱛᱩ ᱨᱮᱱ ᱠᱩᱲᱤ ᱠᱚᱲᱟ ᱡᱟᱦᱮᱨ ᱛᱮᱠᱚ ᱥᱮᱱᱚᱜ ᱠᱟᱱᱟ᱾ ᱚᱱᱟ ᱞᱟᱦᱟ ᱛᱮᱫᱚ ᱵᱟᱠᱚ ᱥᱮᱱ ᱟᱠᱟᱱᱟ᱾ ᱚᱱᱟ ᱞᱟᱦᱟᱛᱮ ᱵᱟᱠᱚ ᱥᱮᱱ ᱟᱠᱟᱱᱟ᱾ ᱚᱨᱛᱷᱟᱛ ᱟᱵᱚ ᱡᱚᱛᱚᱣᱟᱜ ᱠᱟᱹᱢᱤ ᱨᱮᱜᱮ ᱢᱤᱫᱴᱮᱱ ᱥᱟᱶᱛᱟ ᱨᱮᱭᱟᱜ ᱠᱟᱹᱢᱤ ᱦᱩᱭᱩᱜ ᱠᱷᱟᱱ ᱫᱚ, ᱪᱷᱩᱛ ᱦᱩᱭᱮᱱ, ᱪᱷᱟᱹᱴᱭᱟᱹᱨ ᱦᱩᱭᱮᱱ, ᱵᱟᱯᱞᱟ ᱦᱩᱭᱮᱱ, ᱵᱷᱟᱸᱰᱟᱱ ᱦᱩᱭᱮᱱ, ᱠᱩᱲᱤ ᱵᱮᱜᱚᱨ ᱵᱟᱭ ᱦᱩᱭ ᱫᱟᱲᱮᱭᱟᱜᱼᱟ᱾ ᱤᱠᱷᱟᱹᱱ ᱟᱡᱟᱜ ᱯᱟᱨᱟᱵᱽ ᱨᱮ ᱟᱡ ᱧᱩᱛᱩᱢ ᱛᱮ ᱵᱟᱦᱟ ᱵᱚᱸᱜᱟᱜ ᱠᱟᱱᱟ, ᱟᱡᱟᱜ ᱵᱷᱟᱹᱜᱤᱫᱟᱨᱤ ᱛᱮ ᱚᱸᱰᱮ ᱵᱟᱭ ᱛᱟᱦᱮᱸ ᱠᱟᱱᱟ᱾ ᱱᱚᱣᱟ ᱦᱩᱭᱩᱜ ᱠᱟᱱᱟ ᱫᱩᱠ ᱨᱮᱭᱟᱜ ᱠᱟᱛᱷᱟ ᱠᱟᱱᱟ᱾ ᱟᱫᱚ ᱛᱮᱦᱮᱧ ᱵᱟᱵᱟ ᱠᱚ ᱱᱚᱣᱟ ᱠᱟᱛᱷᱟᱧ ᱞᱟᱹᱭ ᱦᱚᱴᱚ ᱟᱯᱮ ᱠᱟᱱᱟ ᱡᱮ ᱚᱠᱟ ᱟᱹᱛᱩ ᱨᱮ ᱪᱮᱫ ᱠᱚ ᱟᱱᱟᱴ ᱮᱴᱠᱮᱴᱚᱬᱮ ᱢᱮᱱᱟᱜᱼᱟ, ᱛᱟᱦᱮᱱ ᱜᱮᱭᱟ, ᱵᱚᱸᱜᱟ ᱵᱩᱨᱩ ᱛᱟᱞᱟ ᱨᱮᱫᱚ ᱛᱟᱦᱮᱱ ᱜᱮᱭᱟ᱾ ᱤᱧᱦᱚᱸ ᱚᱱᱟ ᱟᱹᱛᱩ ᱛᱮᱸᱜᱮᱱ ᱨᱮ ᱵᱟᱹᱧ ᱛᱟᱦᱮᱸ ᱠᱟᱱᱟ᱾ ᱢᱤᱢᱤᱫᱴᱟᱹᱝ ᱟᱹᱛᱩ ᱨᱮ ᱮᱴᱠᱮᱴᱚᱬᱮ ᱛᱟᱦᱮᱱ ᱜᱮᱭᱟ ᱵᱚᱸᱜᱟ ᱵᱩᱨᱩ ᱛᱟᱞᱟ ᱨᱮ᱾ ᱡᱩᱫᱤ ᱛᱟᱦᱮᱱᱟ, ᱚᱠᱟ ᱞᱮᱠᱟ ᱛᱮᱠᱷᱟᱱ ᱥᱟᱦᱟ ᱦᱩᱭ ᱫᱟᱲᱮᱭᱟᱜᱼᱟ, ᱛᱤᱱᱟᱹᱜ ᱥᱚᱢᱵᱷᱚᱵᱯᱚᱨᱚ ᱦᱩᱭ ᱫᱟᱲᱮᱭᱟᱜᱼᱟ, ᱟᱯᱮ ᱚᱱᱟ ᱯᱮ ᱥᱚᱞᱦᱮᱭᱟ᱾ ᱚᱨᱛᱷᱟᱛ ᱤᱧ ᱱᱚᱣᱟ ᱠᱟᱛᱷᱟ ᱦᱚᱸᱧ ᱢᱮᱛᱟ ᱠᱚᱜᱮᱭᱟ, ᱡᱟᱦᱟᱸ ᱛᱤᱱᱨᱮ ᱱᱟᱭᱠᱮ ᱵᱚᱸᱜᱟᱭᱟᱭ, ᱚᱱᱟ ᱥᱟᱹᱲᱤᱢ ᱞᱟᱛᱟᱨ ᱨᱮᱫᱚ ᱱᱟᱭᱠᱮ ᱟᱨ ᱠᱩᱰᱟᱹᱢ ᱱᱟᱭᱠᱮ ᱟᱨ ᱛᱤᱱᱟᱹᱜ ᱜᱟᱱ ᱵᱷᱚᱫᱨᱚ ᱦᱚᱲ ᱜᱮᱠᱚ ᱫᱩᱲᱩᱵᱼᱟ᱾ ᱟᱞᱮ ᱠᱚᱫᱚ ᱚᱠᱟ ᱨᱮᱞᱮ ᱫᱩᱲᱩᱵᱼᱟ ᱯᱮ ᱵᱟᱲᱟᱭᱟ? ᱚᱱᱟ ᱥᱟᱹᱲᱤᱢ ᱠᱷᱚᱱᱟᱜ ᱟᱹᱰᱤ ᱯᱟᱹᱪᱷᱞᱟᱹ ᱨᱮᱞᱮ ᱫᱩᱲᱩᱵᱼᱟ᱾ ᱡᱩᱫᱤ ᱟᱞᱮ ᱤᱱᱟᱹᱜ ᱫᱷᱟᱹᱨᱤᱡ ᱞᱮ ᱥᱮᱴᱮᱨ ᱫᱟᱲᱮᱭᱟᱜ ᱠᱟᱱᱟ, ᱡᱩᱫᱤ ᱤᱱᱟᱹ ᱠᱷᱚᱱ ᱦᱚᱸ ᱟᱨᱦᱚᱸ ᱯᱟᱹᱪᱷᱞᱟᱹ ᱫᱷᱟᱹᱨᱤᱡ ᱠᱚ ᱥᱮᱴᱮᱨ ᱫᱟᱲᱮᱭᱟᱜᱼᱟ, ᱮᱱᱠᱷᱟᱱ ᱠᱩᱲᱤ ᱦᱚᱯᱚᱱ ᱚᱱᱟ ᱯᱟᱹᱪᱷᱞᱟᱹ ᱫᱷᱟᱹᱨᱤᱡ ᱨᱮᱦᱚᱸ ᱵᱚ ᱥᱮᱴᱮᱨ ᱠᱚᱣᱟ᱾ ᱚᱨᱛᱷᱟᱛ ᱡᱟᱦᱟᱸ ᱨᱮ ᱵᱚᱸᱜᱟ ᱵᱩᱨᱩ ᱠᱚ ᱩᱛᱟᱹᱨ ᱴᱷᱮᱱ ᱫᱚ ᱵᱟᱵᱚ ᱥᱮᱴᱮᱨ ᱫᱟᱲᱮᱭᱟᱠᱚ ᱨᱮᱦᱚᱸ, ᱛᱤᱱᱟᱹᱜ ᱟᱠᱚ ᱥᱮᱴᱮᱨᱚᱜ ᱠᱟᱛᱷᱟ, ᱮᱸᱰᱮ ᱠᱷᱚᱱ ᱨᱮᱦᱚᱸ ᱤᱱᱟᱹ ᱦᱤᱞᱳᱜ ᱢᱤᱫ ᱫᱤᱱᱟᱜ ᱫᱤᱱ ᱟᱠᱚ ᱜᱚᱰ ᱨᱮᱭᱟᱜ ᱛᱟᱠ ᱵᱚ ᱮᱢᱟ ᱠᱚᱣᱟ, ᱵᱚᱸᱜᱟ ᱵᱩᱨᱩ ᱨᱮᱭᱟᱜ ᱫᱟᱣ ᱵᱚ ᱮᱢᱟ ᱠᱚᱣᱟ᱾ ᱱᱚᱣᱟ ᱫᱚ ᱤᱧᱟᱹᱜ ᱠᱟᱛᱷᱟ ᱛᱮᱫᱚ ᱟᱞᱚᱯᱮ ᱪᱟᱞᱟᱣ ᱜᱚᱫᱚᱜᱼᱟ᱾ ᱟᱯᱮ ᱢᱤᱫ ᱫᱤᱱ ᱴᱚᱞᱟ ᱨᱮ ᱱᱚᱣᱟ ᱤᱫᱤ ᱠᱟᱛᱮ ᱫᱩᱲᱩᱵ ᱯᱮ, ᱢᱟᱱᱮ ᱴᱚᱞᱟ ᱨᱮᱭᱟᱜ ᱢᱤᱫᱴᱮᱡ ᱵᱚᱸᱜᱟ ᱵᱩᱨᱩ ᱠᱚᱠᱚ ᱛᱮᱸᱜᱮᱱ ᱟᱠᱟᱱᱟ ᱪᱮ, ᱚᱠᱟ ᱞᱮᱠᱟ ᱠᱚ ᱛᱮᱸᱜᱮᱱ ᱟᱠᱟᱱᱟ, ᱚᱠᱚᱭ ᱠᱚᱫᱚ ᱵᱮᱥ ᱟᱠᱚ ᱵᱟᱹᱲᱤᱡ ᱟᱠᱚ, ᱱᱚᱝᱠᱟᱱ ᱠᱚᱦᱚᱸ ᱠᱚ ᱛᱟᱦᱮᱸ ᱠᱚᱜ ᱜᱮᱭᱟ᱾ ᱦᱳᱭ, ᱱᱚᱣᱟ ᱫᱚ ᱤᱧᱟᱹᱜ ᱞᱟᱹᱭ ᱠᱟᱱᱟ, ᱠᱤᱱᱛᱩ ᱱᱚᱣᱟ ᱚᱫᱷᱤᱠᱟᱨ ᱟᱵᱚ ᱵᱟᱵᱚ ᱮᱢ ᱟᱠᱟᱫ ᱠᱚᱣᱟ, ᱚᱱᱟᱧ ᱞᱟᱹᱭᱮᱜᱼᱟ᱾ ᱠᱤᱱᱛᱩ ᱴᱚᱞᱟ ᱨᱮᱭᱟᱜ ᱡᱟᱦᱟᱸ ᱮᱴᱠᱮᱴᱚᱬᱮ ᱛᱟᱦᱮᱱᱟ, ᱱᱚᱣᱟ ᱵᱟᱵᱚᱫ ᱛᱮ ᱴᱚᱞᱟ ᱨᱮ ᱢᱤᱫ ᱫᱷᱟᱣ ᱯᱮ ᱫᱩᱲᱩᱵᱼᱟ᱾ ᱦᱩᱭ ᱫᱟᱲᱮᱭᱟᱜᱼᱟ ᱵᱟᱭ ᱥᱚᱢᱵᱷᱚᱵ ᱫᱟᱲᱮᱭᱟᱜᱼᱟ, ᱠᱤᱱᱛᱩ ᱡᱟᱦᱟᱸ ᱛᱤᱱᱟᱹᱜ ᱟᱹᱛᱩᱧ ᱫᱩᱲᱩᱵ ᱟᱠᱟᱱᱟ, ᱡᱚᱛᱚ ᱟᱹᱛᱩ ᱨᱮᱜᱮ ᱱᱚᱣᱟ ᱥᱚᱢᱵᱷᱚᱵᱯᱚᱨᱚ ᱦᱩᱭᱩᱜ ᱠᱟᱱᱟ᱾ ᱚᱱᱮᱧ ᱢᱮᱱ ᱠᱮᱫ, ᱡᱩᱫᱤ ᱵᱚᱸᱜᱟ ᱴᱷᱟᱶ ᱩᱛᱟᱹᱨ ᱵᱟᱭ ᱥᱮᱴᱮᱨᱚᱜᱼᱟ, ᱮᱱᱨᱮᱦᱚᱸ ᱯᱟᱹᱪᱷᱞᱟᱹ ᱨᱮᱫᱚ ᱥᱮᱴᱮᱨᱚᱜ ᱢᱟ᱾ ᱟᱨ ᱤᱱᱟᱹ ᱦᱤᱞᱳᱜ ᱫᱚ ᱡᱟᱦᱟᱸ ᱞᱮᱠᱟ ᱛᱮᱜᱮ ᱟᱠᱚ ᱦᱚᱸ ᱚᱱᱟ ᱵᱷᱳᱜᱚ ᱥᱚᱲᱮ ᱡᱟᱦᱟᱸ ᱵᱚ ᱢᱮᱱᱮᱜᱼᱟ, ᱚᱱᱟ ᱠᱤᱪᱷᱤ ᱠᱤᱪᱷᱤ ᱨᱮᱦᱚᱸ ᱮᱢᱟ ᱠᱚᱢᱟ᱾ ᱟᱠᱚ ᱱᱟᱹᱯᱤᱛ ᱛᱮ ᱨᱮᱦᱚᱸ, ᱵᱚᱦᱚᱜ ᱢᱟ ᱟᱵᱚ ᱜᱮ ᱱᱟᱦᱟᱜ ᱵᱚ ᱡᱚᱢᱮᱜᱼᱟ, ᱪᱚᱴ ᱠᱟᱴᱟ ᱦᱚᱸ ᱟᱵᱚᱣᱟᱜ ᱥᱮᱨᱣᱟᱭ ᱞᱟᱹᱭᱮᱜᱼᱟ, ᱟᱵᱚᱣᱟᱜ ᱥᱮᱨᱣᱟᱭ ᱞᱟᱹᱭᱮᱜᱼᱟ᱾ ᱱᱚᱰᱮ ᱵᱟᱵᱟ ᱦᱚᱲ ᱠᱚᱫᱚ ᱠᱚ ᱵᱟᱲᱟᱭ ᱜᱮᱭᱟ, ᱮᱱᱦᱚᱸ ᱟᱯᱮ ᱟᱭᱳ ᱦᱚᱲ ᱠᱚ ᱛᱟᱞᱟᱨᱤᱧ ᱞᱟᱹᱭᱮᱜᱼᱟ, ᱚᱸᱰᱮ ᱡᱚᱛᱚᱣᱟᱜ ᱢᱮᱱᱟᱜᱼᱟ᱾ ᱤᱧ ᱡᱩᱫᱤ ᱟᱯᱮ ᱴᱚᱞᱟ ᱨᱮ ᱛᱮᱦᱮᱧ ᱵᱟᱦᱟᱜ ᱟᱯᱮ, ᱤᱧ ᱫᱚ ᱵᱚᱦᱚᱜ ᱡᱤᱞ ᱫᱚ ᱵᱟᱠᱚ ᱤᱢᱟᱹᱧᱟ᱾ ᱪᱮᱫᱟᱜ ᱵᱟᱠᱚ ᱤᱢᱟᱹᱧᱟ ᱵᱟᱲᱟᱭ ᱟᱯᱮ? ᱤᱧ ᱫᱚ ᱵᱟᱦᱨᱮ ᱴᱚᱞᱟ ᱨᱤᱱᱤᱡ ᱠᱟᱹᱱᱟᱹᱧ, ᱵᱟᱹᱧ ᱜᱟᱱᱚᱜᱼᱟ᱾ ᱵᱟᱲᱟᱭ ᱠᱮᱜᱼᱟ ᱛᱚᱯᱮ? ᱚᱱᱠᱟ ᱜᱮ ᱚᱠᱚᱭ ᱠᱚ ᱫᱟᱨᱮ ᱠᱚ ᱫᱮᱡ ᱠᱚᱣᱟ, ᱩᱱᱠᱩ ᱫᱚ ᱵᱟᱠᱚ ᱮᱢᱟ ᱠᱚᱣᱟ᱾ ᱚᱠᱚᱭ ᱠᱚ ᱜᱩᱛᱤ ᱠᱟᱹᱲᱢᱤ ᱠᱚ ᱛᱟᱦᱮᱱᱟ, ᱩᱱᱠᱩ ᱦᱚᱸ ᱵᱟᱠᱚ ᱮᱢᱟ ᱠᱚᱣᱟ᱾ ᱱᱚᱜᱼᱚᱭ ᱛᱚ ᱥᱮᱨᱣᱟᱭ ᱞᱟᱹᱭᱮᱜᱼᱟ᱾ ᱤᱠᱷᱟᱹᱱ ᱥᱚᱲᱮ ᱫᱚᱞᱮ ᱡᱚᱢᱮᱜᱼᱟ ᱪᱮ ᱵᱟᱝᱟ? ᱟᱞᱮ ᱦᱚᱸ ᱜᱩᱛᱤ ᱦᱚᱸ ᱡᱚᱢᱮᱫ ᱜᱮᱭᱟ᱾ ᱚᱱᱠᱟ ᱜᱮ ᱜᱩᱬ ᱛᱮᱫ ᱫᱚᱠᱚ ᱜᱟᱱᱚᱜ ᱜᱮᱭᱟ᱾ ᱢᱮᱱᱠᱷᱟᱱ ᱡᱮᱦᱮᱛᱩ ᱵᱟᱠᱚ ᱤᱫᱤ ᱟᱠᱟᱫ ᱵᱚᱱᱟ, ᱵᱟᱠᱚ ᱮᱢ ᱟᱠᱟᱫ ᱵᱚᱱᱟ, ᱚᱱᱟ ᱫᱚ ᱵᱟᱵᱚ ᱟᱹᱲᱤᱥᱚᱜᱼᱟ᱾ ᱠᱤᱱᱛᱩ ᱛᱮᱦᱮᱧ ᱟᱵᱚ ᱵᱚ ᱪᱮᱫᱚᱜᱼᱟ, ᱱᱚᱣᱟ ᱠᱚᱫᱚ ᱟᱵᱚᱣᱟᱜ ᱥᱮᱨᱣᱟ ᱨᱮᱭᱟᱜ ᱡᱤᱱᱤᱥ ᱠᱟᱱᱟ, ᱱᱟᱯᱟᱭ ᱡᱤᱱᱤᱥ ᱠᱟᱱᱟ, ᱦᱚᱭᱛᱳ ᱟᱵᱚ ᱵᱟᱵᱚ ᱵᱟᱰᱟᱭ ᱫᱟᱲᱮ ᱟᱠᱟᱫᱟ᱾ ᱦᱮᱸ? ᱢᱩᱪᱟᱹᱫ, ᱦᱮᱸ? ᱤᱧ ᱫᱚ, ᱢᱟᱱᱮ, ᱟᱹᱰᱤᱜᱟᱱ ᱠᱟᱛᱷᱟᱧ ᱨᱚᱲᱟ᱾ ᱵᱟᱝᱟ, ᱟᱠᱚᱣᱟᱜ ᱠᱩᱠᱞᱤ ᱦᱚᱸᱵᱚᱱ ᱞᱟᱹᱭ ᱜᱮᱭᱟ᱾ ᱱᱚᱝᱠᱟᱱᱟᱜ ᱟᱹᱰᱤᱜᱟᱱ ᱠᱟᱛᱷᱟ ᱜᱤᱧ ᱞᱟᱹᱭᱟ, ᱵᱚᱸᱜᱟ ᱵᱩᱨᱩ ᱠᱟᱛᱷᱟ᱾ ᱟᱫᱚ ᱡᱮᱦᱮᱛᱩ ᱛᱮᱦᱮᱧ ᱫᱚ ᱵᱟᱦᱟ ᱤᱫᱤ ᱠᱟᱛᱮ ᱵᱚ ᱜᱟᱯᱟᱞᱢᱟᱨᱟᱣᱮᱱᱟ, ᱥᱟᱢᱟᱝ ᱨᱮ ᱢᱮᱱᱟᱜᱼᱟ᱾ ᱟᱨ ᱠᱩᱲᱤ ᱦᱚᱯᱚᱱ ᱢᱤᱫᱴᱟᱝ ᱵᱟᱦᱟ ᱠᱟᱹᱱᱟᱹᱧ ᱞᱟᱹᱭᱟᱫ ᱯᱮᱭᱟ, ᱡᱟᱦᱟᱸ ᱛᱤᱱ ᱨᱮᱠᱚ ᱤᱛᱩᱫ ᱥᱤᱸᱫᱩᱨᱚᱜᱼᱟ, ᱪᱮᱫ ᱠᱚ ᱢᱮᱱᱟ ᱯᱮ ᱵᱟᱲᱟᱭᱟ? ᱵᱟᱦᱟ᱾ ᱚᱨᱛᱷᱟᱛ ᱟᱡ ᱢᱤᱫᱴᱟᱹᱜ ᱵᱟᱦᱟ ᱠᱟᱱᱟᱭ ᱟᱨ ᱱᱚᱣᱟ ᱦᱚᱸ ᱢᱤᱫᱴᱟᱹᱜ ᱵᱟᱦᱟ ᱠᱟᱱᱟ, ᱵᱟᱦᱟ ᱥᱟᱶ ᱠᱚ ᱥᱟᱶᱮ ᱠᱟᱱᱟ᱾ ᱚᱱᱟᱛᱮ ᱪᱮᱫ ᱠᱚ ᱢᱮᱱ ᱠᱮᱜᱼᱟ? ᱵᱟᱦᱟ ᱥᱟᱶ᱾ ᱚᱱᱟ ᱛᱮᱠᱚ ᱢᱮᱱ ᱠᱮᱜᱼᱟ ᱵᱟᱦᱟ ᱥᱟᱶ᱾ ᱟᱨ ᱚᱱᱮ ᱡᱟᱦᱟᱸ ᱫᱟᱹᱣᱲᱟᱹ ᱫᱚ ᱚᱠᱚᱭᱟᱜ ᱠᱟᱱᱟ ᱯᱮ ᱵᱟᱲᱟᱭᱟ? ᱡᱟᱦᱮᱨ ᱟᱭᱳᱣᱟᱜ ᱠᱟᱱᱟ᱾ ᱚᱠᱚᱭᱟᱜ ᱠᱟᱱᱟ? ᱡᱟᱦᱮᱨ ᱟᱭᱳᱣᱟᱜ ᱠᱟᱱᱟ᱾ ᱚᱱᱟ ᱡᱟᱦᱟᱸ ᱛᱤᱱᱨᱮ ᱰᱟᱺᱜᱩᱣᱟᱹ ᱠᱩᱲᱤ ᱫᱮᱡᱚᱜᱼᱟ ᱪᱮ ᱢᱟᱲᱟᱝ, ᱡᱚᱦᱟᱨ ᱧᱚᱜ ᱠᱟᱛᱮ ᱫᱮᱡᱚᱜᱼᱟ᱾ ᱟᱨ ᱪᱷᱟᱹᱲ ᱠᱩᱲᱤ ᱫᱚ ᱩᱱᱤ ᱫᱚ ᱵᱟᱭ ᱜᱟᱱᱚᱜᱼᱟ, ᱵᱚᱸᱜᱟ ᱨᱮᱜᱮ ᱵᱟᱭ ᱜᱟᱱᱚᱜᱼᱟ᱾ ᱡᱟᱦᱟᱸ ᱵᱟᱦᱟ ᱢᱟᱱᱮ ᱫᱟᱨᱮ ᱠᱷᱚᱱ ᱠᱚ ᱜᱚᱫᱟ, ᱚᱱᱟᱜᱮ ᱵᱟᱦᱟ ᱨᱮᱫᱚ ᱜᱟᱱᱚᱜᱼᱟ᱾ ᱫᱟᱨᱮ ᱠᱷᱚᱱ ᱧᱩᱨ ᱮᱱ ᱠᱷᱟᱱ ᱫᱚ ᱚᱱᱟ ᱫᱚ ᱵᱟᱭ ᱜᱟᱱᱚᱜᱼᱟ᱾ ᱚᱱᱟᱛᱮ ᱡᱟᱦᱟᱸ ᱵᱟᱦᱟ ᱠᱚ ᱤᱭᱟᱹᱭᱟ, ᱚᱱᱟ ᱫᱚ ᱢᱟᱜ ᱠᱟᱛᱮ ᱠᱚ ᱧᱩᱨᱟ ᱟᱨ ᱚᱱᱟ ᱠᱚ ᱵᱚᱸᱜᱟᱭᱟ᱾ ᱚᱱᱠᱟᱜᱮ ᱡᱟᱦᱟᱸᱭ ᱰᱟᱺᱜᱩᱣᱟᱹ ᱠᱩᱲᱤ ᱛᱟᱦᱮᱸ ᱠᱚᱜᱼᱟᱭ, ᱩᱱᱤᱜᱮ ᱫᱟᱹᱣᱲᱟᱹ ᱨᱮᱫᱚᱭ ᱫᱮᱡᱚᱜᱼᱟ, ᱢᱟᱱᱮ ᱡᱟᱦᱮᱨ ᱟᱭᱳᱣᱟᱜ ᱴᱷᱟᱶ ᱫᱚᱭ ᱧᱟᱢᱟ, ᱟᱨ ᱩᱱᱤᱜᱮ ᱵᱟᱦᱟ ᱥᱟᱶ ᱫᱚ ᱚᱸᱰᱮ ᱠᱚ ᱚᱱᱟ᱾ ᱟᱨ ᱚᱠᱟ ᱨᱮᱠᱚ ᱵᱟᱯᱞᱟᱜᱼᱟ ᱠᱩᱲᱤ ᱜᱤᱫᱽᱨᱟᱹ ᱵᱟᱲᱟᱭᱟᱯᱮ? ᱟᱵᱚ ᱥᱟᱱᱛᱟᱲ ᱠᱚ ᱥᱚᱨᱚᱜᱽ ᱨᱮ, ᱚᱛ ᱨᱮᱫᱚ ᱵᱟᱝᱟ᱾ ᱦᱟᱹᱛᱤ ᱥᱟᱫᱚᱢ ᱪᱮᱛᱟᱱ ᱨᱮᱠᱚ ᱫᱮᱡ ᱠᱚᱜᱼᱟ᱾ ᱠᱩᱲᱤ ᱫᱚ ᱦᱟᱹᱛᱤ ᱨᱮ ᱟᱨ ᱠᱚᱲᱟ ᱫᱚ ᱥᱟᱫᱚᱢ ᱪᱮᱛᱟᱱ ᱨᱮ᱾ ᱚᱱᱟ ᱱᱚᱝᱠᱟᱱ ᱥᱮᱨᱣᱟᱦᱟᱱ ᱦᱚᱲ ᱠᱟᱱᱟ ᱵᱚ᱾ ᱟᱨ ᱱᱚᱣᱟ ᱠᱟᱛᱷᱟ ᱠᱚᱫᱚ ᱟᱵᱚᱨᱮᱱ ᱜᱤᱫᱽᱨᱟᱹ ᱠᱚᱫᱚ ᱛᱮᱦᱮᱧ ᱦᱟᱹᱛᱤ ᱥᱟᱫᱚᱢᱮᱢ ᱢᱮᱱᱠᱷᱟᱱ ᱚᱠᱟᱨᱮ ᱦᱟᱹᱛᱤᱢ ᱧᱟᱢᱮᱭᱟ, ᱚᱠᱟᱨᱮ ᱥᱟᱫᱚᱢᱮᱢ ᱧᱟᱢᱮᱭᱟ, ᱱᱚᱝᱠᱟᱱᱟᱜ ᱠᱟᱛᱷᱟ ᱠᱚ ᱦᱤᱡᱩᱜᱼᱟ᱾ ᱦᱳᱭ, ᱟᱫᱚ ᱵᱟᱵᱚ ᱪᱮᱫ ᱟᱠᱚᱣᱟ ᱛᱚ ᱱᱚᱣᱟ ᱟᱠᱷᱲᱟ ᱨᱮ ᱫᱩᱲᱩᱵ ᱠᱟᱛᱮ ᱢᱤᱫ ᱫᱤᱱ ᱦᱚᱸ, ᱮᱱᱠᱷᱟᱱ ᱱᱚᱝᱠᱟᱱ ᱠᱟᱛᱷᱟ ᱦᱤᱡᱩᱜᱼᱟ᱾ ᱪᱮᱠᱟᱛᱮ? ᱵᱟᱝᱜᱮ, ᱟᱸᱡᱚᱢ ᱯᱮ, ᱢᱟᱱᱮ ᱪᱮᱫᱟᱜ ᱠᱚ ᱥᱟᱦᱟᱭᱮᱱᱟ ᱯᱮ ᱵᱟᱲᱟᱭᱟ? ᱩᱱᱠᱩ ᱫᱚ ᱡᱚᱛᱚ ᱜᱮᱠᱚ ᱵᱟᱲᱟᱭᱟ᱾ ᱚᱠᱚᱭ ᱵᱟᱠᱚ ᱵᱟᱲᱟᱭᱟ? ᱱᱩᱠᱩ ᱵᱟᱠᱚ ᱵᱟᱲᱟᱭᱟ᱾ ᱟᱞᱮ ᱱᱚᱣᱟ ᱯᱩᱥᱴᱟᱹᱣ, ᱢᱟᱱᱮ, ᱡᱮᱦᱮᱛᱩ ᱞᱮ ᱴᱚᱞᱟ ᱞᱮ ᱫᱟᱬᱟᱱ ᱠᱟᱱᱟ, ᱟᱞᱮ ᱞᱮ ᱜᱟᱞᱢᱟᱨᱟᱜ ᱠᱟᱱᱟ, ᱮᱱᱠᱷᱟᱱ ᱟᱞᱮ ᱞᱮ ᱵᱟᱲᱟᱭ ᱟᱠᱟᱫᱼᱟ ᱪᱮ ᱚᱠᱚᱭ ᱠᱚ ᱵᱟᱠᱚ ᱵᱟᱲᱟᱭᱟ᱾ ᱚᱱᱟ ᱛᱮᱞᱮ ᱢᱮᱱᱟ, ᱟᱭᱳ ᱠᱚ, ᱜᱤᱫᱽᱨᱟᱹ ᱠᱚ, ᱠᱟᱹᱴᱤᱡ ᱠᱟᱹᱴᱤᱡ ᱠᱚᱲᱟ ᱜᱤᱫᱽᱨᱟᱹ ᱠᱚ, ᱱᱩᱠᱩ ᱡᱟᱦᱟᱸᱭ ᱠᱚ ᱵᱟᱠᱚ ᱵᱟᱲᱟᱭᱟ, ᱩᱱᱠᱩ ᱠᱚ ᱫᱩᱲᱩᱵ ᱢᱟ, ᱩᱱᱠᱩ ᱠᱚ ᱪᱮᱫᱚᱜ ᱢᱟ᱾ ᱟᱨ ᱱᱩᱠᱩ ᱠᱚᱲᱟ ᱦᱚᱲ ᱠᱚ ᱪᱮ ᱵᱟᱵᱟ ᱦᱚᱲ ᱠᱚᱫᱚ, ᱱᱩᱠᱩ ᱫᱚᱠᱚ ᱵᱟᱲᱟᱭ ᱜᱮᱭᱟ, ᱩᱱᱠᱩ ᱫᱚ ᱵᱟᱠᱚ ᱪᱮᱫᱚᱜᱼᱟ, ᱵᱟᱠᱷᱟᱱ ᱟᱠᱚ ᱴᱷᱮᱱ ᱠᱷᱚᱱ ᱟᱞᱮ ᱞᱮ ᱪᱮᱫᱚᱜᱼᱟ᱾ ᱱᱚᱣᱟ ᱥᱟᱹᱨᱤ ᱠᱟᱛᱷᱟ ᱪᱮ ᱮᱲᱮ ᱠᱟᱛᱷᱟ? ᱟᱫᱚ ᱱᱚᱜᱼᱚᱭ ᱱᱩᱱᱟᱹᱜ ᱰᱷᱮᱨ ᱠᱟᱛᱷᱟᱧ ᱞᱟᱹᱭ ᱠᱮᱫ ᱛᱟᱭᱚᱢ ᱦᱚᱸ ᱦᱩᱭ ᱫᱟᱲᱮᱭᱟᱜᱼᱟ, ᱢᱟᱱᱮ, ᱡᱟᱦᱟᱸ ᱛᱤᱱᱟᱹᱜ ᱟᱹᱛᱩᱧ ᱫᱟᱬᱟ ᱟᱠᱟᱫᱼᱟ, ᱤᱧᱟᱹᱜ ᱮᱠᱥᱯᱤᱨᱤᱭᱮᱱᱥ ᱠᱷᱚᱱ ᱡᱚᱛᱚ ᱟᱹᱛᱩ ᱜᱮᱠᱚ ᱵᱚᱫᱚᱞ ᱟᱠᱟᱱᱟ, ᱵᱟ ᱡᱚᱛᱚ ᱟᱹᱛᱩ ᱜᱮᱠᱚ ᱢᱟᱱᱟᱣ ᱟᱠᱟᱫᱼᱟ᱾ ᱢᱮᱱᱠᱷᱟᱱ ᱦᱩᱭᱛᱚ ᱟᱯᱮ ᱵᱟᱯᱮ ᱢᱟᱱᱟᱣᱟ, ᱱᱚᱣᱟ ᱦᱚᱸ ᱤᱧᱟᱹᱜ ᱯᱟᱹᱛᱭᱟᱹᱣ ᱢᱮᱱᱟᱜ ᱜᱮᱭᱟ᱾ ᱵᱟᱝᱟ, ᱟᱸᱡᱚᱢ ᱵᱤᱱ, ᱟᱸᱡᱚᱢ ᱯᱩᱨᱟᱹᱣ ᱞᱮᱯᱮ, ᱛᱟᱭᱚᱢ ᱛᱮ ᱦᱟᱸᱜ ᱵᱚ ᱜᱟᱯᱟᱞ ᱢᱟᱨᱟᱜᱼᱟ᱾ ᱪᱮᱫᱟᱜ ᱵᱟᱯᱮ ᱢᱟᱱᱟᱣᱟ, ᱤᱧ ᱞᱟᱹᱭ ᱟᱯᱮ ᱠᱟᱱᱟ᱾ ᱡᱮᱦᱮᱛᱩ ᱩᱱ ᱫᱤᱱ ᱠᱷᱚᱱ ᱯᱮ ᱢᱟᱱᱟᱣ ᱟᱹᱜᱩ ᱟᱠᱟᱫ ᱫᱚ, ᱠᱟᱹᱢᱤ ᱟᱹᱜᱩ ᱟᱠᱟᱫ ᱫᱚ, ᱚᱱᱟ ᱥᱮᱫᱟᱭ ᱠᱷᱚᱱ ᱯᱮ ᱰᱷᱮᱥᱟᱭᱟ᱾ ᱪᱮᱫ ᱠᱚᱯᱮ ᱢᱮᱱᱟ ᱯᱮ ᱵᱟᱲᱟᱭᱟ? ᱟᱯᱮ ᱤᱧᱟᱹᱜ ᱠᱟᱛᱷᱟ ᱟᱸᱡᱚᱢ ᱯᱩᱨᱟᱹᱣ ᱯᱮ᱾ ᱪᱮᱫᱟᱜ ᱯᱮ ᱢᱮᱱᱟ ᱯᱮ ᱵᱟᱲᱟᱭᱟ? ᱪᱮᱫ ᱠᱷᱟᱹᱛᱤᱨ ᱵᱟᱵᱚ ᱢᱟᱱᱟᱣ ᱫᱟᱲᱮᱭᱟᱜᱼᱟ? ᱟᱵᱚ ᱴᱷᱮᱱ ᱞᱟᱡᱟᱣ ᱢᱮᱱᱟᱜᱼᱟ, ᱵᱚᱛᱚᱨ ᱢᱮᱱᱟᱜᱼᱟ, ᱞᱮᱡᱽᱨᱟ ᱢᱮᱱᱟᱜᱼᱟ ᱟᱨ ᱞᱟᱵᱟᱲ ᱢᱮᱱᱟᱜᱼᱟ᱾ ᱱᱚᱜᱼᱚ ᱱᱚᱣᱟ ᱡᱟᱦᱟᱸ ᱠᱟᱛᱷᱟ ᱠᱚᱧ ᱢᱮᱱ ᱠᱮᱫ ᱫᱚ, ᱱᱚᱣᱟ ᱠᱚ ᱯᱟᱞᱮ ᱟᱸᱡᱚᱢ ᱡᱚᱝ ᱛᱮᱫᱚ ᱩᱱᱟᱹᱜ ᱯᱩᱥᱴᱟᱹᱣ ᱫᱚ ᱵᱟᱵᱚ ᱵᱩᱡᱷᱟᱹᱣ ᱞᱮᱱᱟ᱾ ᱪᱮᱫ ᱫᱚ ᱞᱟᱡᱟᱣ ᱠᱚ ᱢᱮᱛᱟᱜᱼᱟ, ᱪᱮᱫ ᱫᱚ ᱵᱚᱛᱚᱨ ᱠᱚ ᱢᱮᱛᱟᱜᱼᱟ, ᱪᱮᱫ ᱫᱚ ᱞᱮᱡᱽᱨᱟ ᱠᱚ ᱢᱮᱛᱟᱜᱼᱟ ᱟᱨ ᱪᱮᱫ ᱫᱚ ᱞᱟᱵᱟᱲ ᱠᱚ ᱢᱮᱛᱟᱜᱼᱟ᱾ ᱱᱚᱣᱟ ᱠᱚ ᱠᱟᱹᱴᱤᱡ ᱠᱟᱹᱴᱤᱡ ᱟᱨᱦᱚᱸᱧ ᱵᱩᱡᱷᱟᱹᱣ ᱛᱟᱨᱟ ᱟᱯᱮᱭᱟ᱾ ᱵᱚᱛᱚᱨ ᱫᱚ ᱱᱚᱣᱟ ᱠᱚ ᱢᱮᱛᱟᱜᱼᱟ, ᱡᱮᱦᱮᱛᱩ ᱢᱤᱫᱴᱟᱝ ᱱᱚᱣᱟ ᱟᱣᱨᱟᱯᱟᱲ ᱨᱮ ᱵᱟᱨ ᱯᱮ ᱯᱨᱚᱠᱟᱨ ᱡᱟᱹᱛᱤ ᱦᱚᱲ ᱢᱮᱱᱟᱜ ᱵᱚᱱᱟ, ᱢᱟᱱᱮ ᱪᱷᱟᱹᱛᱤᱠ ᱠᱚ ᱟᱵᱚ ᱛᱟᱞᱟᱨᱮ ᱢᱮᱱᱟᱜ ᱵᱚᱱᱟ, ᱚᱠᱟ ᱨᱮᱫᱚ 50-50 ᱵᱚ ᱛᱟᱦᱮᱱᱟ, ᱵᱟᱠᱷᱟᱱ ᱚᱠᱟ ᱨᱮᱫᱚ ᱠᱚᱢ ᱰᱷᱮᱨ ᱵᱚ ᱛᱟᱦᱮᱱᱟ᱾ ᱡᱟᱦᱟᱸ ᱛᱤᱱ ᱨᱮᱵᱚ ᱵᱚᱫᱚᱞᱚᱜ ᱫᱚ, ᱮᱱᱠᱷᱟᱱ ᱮᱭᱟ ᱪᱮᱫ ᱠᱚ ᱢᱮᱛᱟ ᱵᱚᱱᱟ, ᱩᱱᱫᱤᱱ ᱠᱷᱚᱱ ᱜᱮᱛᱚ ᱠᱟᱹᱞᱤ ᱯᱩᱡᱟᱹ ᱨᱮᱵᱚ ᱥᱚᱦᱨᱟᱭ ᱦᱮᱡ ᱟᱠᱟᱱ ᱫᱚ, ᱱᱚᱣᱟ ᱢᱤᱫᱴᱮᱱ ᱞᱟᱡᱟᱣ ᱛᱟᱵᱚ ᱢᱮᱱᱟᱜᱼᱟ᱾ ᱢᱮᱱᱟᱜᱼᱟ ᱪᱮ ᱵᱟᱝᱟ? ᱱᱚᱜᱼᱚ ᱱᱚᱣᱟ ᱜᱮ ᱠᱚ ᱢᱮᱛᱟᱜᱼᱟ ᱞᱟᱡᱟᱣ ᱫᱚ᱾ ᱟᱨ ᱚᱱᱟ ᱞᱟᱡᱟᱣ ᱛᱮᱜᱮ ᱱᱟᱦᱟᱜ ᱵᱟᱵᱚ ᱵᱚᱛᱚᱨᱚᱜᱼᱟ, ᱢᱟᱱᱮ ᱵᱟᱵᱚ ᱵᱚᱫᱚᱞ ᱫᱟᱲᱮᱭᱟᱜᱼᱟ᱾ ᱟᱨ ᱵᱚᱛᱚᱨ ᱫᱚ ᱚᱠᱟ ᱠᱚ ᱢᱮᱛᱟᱜᱼᱟ ᱵᱟᱲᱟᱭᱟᱯᱮ? ᱭᱟ, ᱩᱱᱫᱤᱱ ᱠᱷᱚᱱ ᱵᱚ ᱵᱚᱸᱜᱟ ᱟᱹᱜᱩ ᱟᱠᱟᱫ ᱫᱚ, ᱯᱟᱪᱷᱮ ᱮᱴᱟᱜ ᱫᱤᱱ ᱠᱚ ᱵᱚᱸᱜᱟ ᱞᱮᱠᱷᱟᱱ ᱪᱮᱫ ᱠᱚᱵᱚ ᱪᱤᱠᱟᱹᱜᱼᱟ? ᱵᱚᱸᱜᱟ ᱠᱚᱠᱚ ᱨᱟᱹᱜᱤᱜᱼᱟ ᱪᱮ ᱯᱟᱪᱷᱮ? ᱱᱚᱜᱼᱚ ᱱᱚᱣᱟ ᱫᱚᱠᱚ ᱢᱮᱛᱟᱜᱼᱟ ᱵᱚᱛᱚᱨ᱾ ᱱᱚᱣᱟ ᱵᱚᱛᱚᱨ ᱛᱟᱵᱚ ᱢᱮᱱᱟᱜᱼᱟ᱾ ᱟᱨ ᱠᱤᱪᱷᱤ ᱫᱚ ᱪᱮᱫ ᱵᱚ ᱢᱮᱱᱟ, ᱭᱟ, ᱟᱵᱚ ᱴᱚᱞᱟ ᱨᱮᱱ ᱩᱱᱠᱩ ᱢᱟᱨᱟᱝ ᱢᱟᱨᱟᱝ ᱦᱚᱲ ᱢᱮᱱᱟᱜ ᱠᱚᱫᱚ, ᱪᱟᱹᱠᱨᱤ ᱟᱠᱟᱫ ᱫᱚᱠᱚ, ᱩᱱᱠᱩ ᱜᱟᱯᱟ ᱪᱮᱫ ᱠᱚ ᱢᱮᱛᱟ ᱵᱚᱱᱟ, ᱥᱟᱞᱟ ᱛᱤᱥ ᱠᱷᱚᱱ ᱯᱮ ᱵᱚᱫᱚᱞ ᱜᱚᱫ ᱮᱱᱟ, ᱟᱯᱮ ᱜᱮ ᱟᱹᱰᱤ ᱢᱟᱨᱟᱝ ᱯᱚᱱᱰᱤᱛ ᱠᱟᱱᱟ ᱯᱮ᱾ ᱮᱱᱠᱷᱟᱱ ᱩᱱᱠᱩ ᱦᱚᱸᱵᱚ ᱵᱚᱛᱚᱨ ᱟᱠᱚᱣᱟ᱾ ᱚᱱᱟ ᱵᱚᱛᱚᱨ ᱛᱮ ᱱᱟᱦᱟᱜ ᱵᱟᱵᱚ ᱵᱚᱫᱚᱞ ᱫᱟᱲᱮᱭᱟᱜᱼᱟ᱾ ᱪᱮᱫ ᱠᱮᱫ ᱨᱮᱦᱚᱸ ᱵᱚ ᱵᱟᱵᱚ ᱵᱚᱫᱚᱞ ᱫᱟᱲᱮᱭᱟᱜᱼᱟ᱾ ᱟᱨ ᱪᱮᱫ ᱤᱧ ᱢᱮᱛᱟᱫ ᱯᱮᱭᱟ? ᱞᱮᱡᱽᱨᱟ, ᱵᱚᱛᱚᱨ, ᱢᱟᱱᱮ ᱞᱟᱡᱟᱣ, ᱵᱚᱛᱚᱨ, ᱞᱮᱡᱽᱨᱟ᱾ ᱞᱮᱡᱽᱨᱟ ᱫᱚ ᱪᱮᱫ? ᱭᱟ, ᱥᱮᱫᱟᱭ ᱠᱷᱚᱱ ᱛᱚ ᱵᱚ ᱵᱚᱸᱜᱟ ᱟᱹᱜᱩ ᱟᱠᱟᱫ, ᱜᱟᱱ ᱟᱠᱟᱱ ᱜᱮᱭᱟ᱾ ᱩᱱᱤ ᱛᱮᱦᱮᱧ ᱮ ᱦᱮᱡ ᱜᱚᱫ ᱮᱱᱟ, ᱦᱟᱱᱟᱭ ᱞᱟᱹᱭ ᱜᱚᱫ ᱠᱮᱜᱼᱟ, ᱚᱱᱟ ᱵᱚ ᱢᱟᱱᱟᱣᱟ᱾ ᱱᱚᱜᱼᱚ ᱱᱚᱣᱟ ᱫᱚᱠᱚ ᱢᱮᱛᱟᱜᱼᱟ ᱞᱮᱡᱽᱨᱟ᱾ ᱥᱟᱹᱨᱤᱭᱟᱜ ᱫᱚ ᱱᱟᱦᱟᱜ ᱵᱟᱢ ᱯᱟᱱᱛᱮ ᱠᱟᱱᱟ᱾ ᱟᱨ ᱵᱟᱠᱷᱟᱱ ᱥᱟᱶᱛᱟ ᱪᱮᱫ ᱮ ᱠᱷᱚᱡᱚᱜ ᱠᱟᱱᱟ, ᱥᱟᱶᱛᱟ ᱛᱮᱦᱮᱧ ᱡᱩᱢᱤᱫᱚᱜ ᱮ ᱠᱷᱚᱡᱚᱜ ᱠᱟᱱᱟ, ᱚᱱᱟ ᱰᱟᱦᱟᱨ ᱨᱮᱫᱚ ᱟᱢ ᱫᱚ ᱜᱚᱲᱚ ᱫᱚ ᱵᱟᱢ ᱮᱢᱮᱜᱼᱟ, ᱞᱮᱡᱽᱨᱟ ᱦᱟᱠᱟᱢ ᱛᱟᱦᱮᱱ ᱠᱟᱱᱟ᱾ ᱱᱚᱜᱼᱚ ᱱᱚᱣᱟ ᱫᱚᱠᱚ ᱢᱮᱛᱟᱜ ᱠᱟᱱᱟ ᱞᱮᱡᱽᱨᱟ᱾ ᱤᱠᱷᱟᱹᱱ ᱵᱟᱰᱟᱭ ᱠᱟᱜ ᱢᱟ, ᱛᱮᱦᱮᱧ ᱡᱩᱫᱤ ᱢᱤᱫᱴᱟᱝ ᱵᱟᱦᱟ ᱵᱚ ᱱᱮᱰᱟ ᱟᱠᱟᱫ ᱨᱮᱦᱚᱸ, ᱵᱚᱸᱜᱟ, ᱛᱮᱦᱮᱧᱟᱜ ᱵᱚ ᱵᱚᱸᱜᱟᱭ ᱨᱮᱦᱚᱸ, ᱛᱮᱦᱮᱧ ᱡᱩᱫᱤ ᱪᱷᱩᱛ ᱯᱟᱲᱟᱣᱮᱱᱟ, ᱤᱱᱟᱹ ᱦᱤᱞᱳᱜ ᱫᱚ ᱵᱟᱵᱚ ᱵᱚᱸᱜᱟᱜᱼᱟ᱾ ᱵᱚᱸᱜᱟᱜ ᱛᱮᱵᱚ? ᱵᱟᱵᱚ ᱵᱚᱸᱜᱟᱜᱼᱟ᱾ ᱚᱱᱟ ᱵᱟᱫ ᱠᱟᱛᱮ ᱟᱨᱦᱚᱸ ᱛᱟᱭᱚᱢ ᱛᱮ ᱦᱟᱺᱰᱤ ᱵᱚ ᱦᱟᱹᱨᱟ ᱟᱨ ᱵᱚ ᱵᱚᱸᱜᱟᱜᱼᱟ᱾ ᱡᱩᱫᱤ ᱚᱱᱟ ᱵᱚᱫᱚᱞ ᱜᱟᱱ ᱫᱟᱲᱮᱭᱟᱜᱼᱟ ᱱᱮᱰᱟ ᱴᱷᱤᱠ ᱠᱟᱛᱮ, ᱮᱱᱠᱷᱟᱱ ᱛᱮᱦᱮᱧ ᱱᱚᱣᱟ ᱵᱚᱫᱚᱞ ᱪᱮᱫᱟᱜ ᱵᱟᱭ ᱜᱟᱱᱚᱜᱼᱟ? ᱟᱯᱮ ᱴᱷᱮᱱ ᱠᱩᱠᱞᱤ ᱛᱟᱦᱮᱱᱟ᱾ ᱵᱚᱫᱚᱞ ᱜᱟᱱᱚᱜᱼᱟ, ᱱᱚᱣᱟ ᱯᱟᱹᱛᱭᱟᱹᱣ ᱫᱚᱦᱚ ᱠᱟᱜ ᱯᱮ᱾ ᱢᱟᱱᱮ ᱥᱟᱶᱛᱟ ᱡᱚᱠᱷᱚᱱ ᱡᱩᱢᱤᱫᱚᱜ ᱮ ᱠᱷᱚᱡᱚᱜ ᱠᱟᱱᱟ, ᱟᱵᱚ ᱩᱱᱤ ᱵᱚ ᱜᱚᱲᱚᱣᱟᱭᱟ᱾ ᱟᱨ ᱞᱟᱵᱟᱲ ᱚᱠᱟ ᱠᱚ ᱢᱮᱛᱟᱜᱼᱟ, ᱢᱩᱪᱟᱹᱫ ᱨᱮ ᱛᱟᱦᱮᱸᱭᱮᱱᱟ᱾ ᱞᱟᱵᱟᱲ ᱫᱚ ᱱᱚᱣᱟ ᱠᱚ ᱢᱮᱛᱟᱜᱼᱟ, ᱡᱟᱦᱟᱸ ᱫᱮᱠᱷᱟᱣ, ᱧᱮᱞ ᱦᱚᱪᱚ, ᱚᱱᱟ ᱫᱚᱠᱚ ᱢᱮᱛᱟᱜᱼᱟ ᱞᱟᱵᱟᱲ᱾ ᱛᱮᱦᱮᱧ ᱨᱤᱱ ᱥᱟᱱᱛᱟᱲ ᱪᱮᱫ ᱠᱚ ᱪᱤᱠᱟᱹᱭᱮᱫᱼᱟ? ᱚᱠᱟ ᱫᱚ ᱞᱟᱜᱽᱬᱮ ᱵᱚᱫᱚᱞ ᱛᱮ ᱪᱮᱫ ᱠᱚ ᱪᱤᱠᱟᱹ ᱠᱮᱜᱼᱟ? ᱴᱩᱦᱩᱨ ᱞᱟᱜᱽᱬᱮ, ᱴᱩᱦᱩᱨ ᱞᱟᱜᱽᱬᱮ ᱠᱷᱚᱱ ᱰᱤᱥᱠᱳ ᱞᱟᱜᱽᱬᱮ ᱠᱚ ᱥᱮᱴᱮᱨᱮᱱᱟ᱾ ᱟᱨ ᱵᱟᱦᱟ ᱠᱷᱚᱱ ᱚᱠᱟ ᱫᱚ, ᱢᱟᱱᱮ, ᱴᱚᱞᱟ ᱟᱹᱛᱩ ᱵᱟᱦᱟ, ᱟᱨ ᱚᱠᱟ ᱠᱚ ᱢᱮᱱ ᱠᱮᱜᱼᱟ ᱫᱤᱥᱚᱢ ᱵᱟᱦᱟ᱾ ᱡᱟᱦᱮᱨ ᱠᱷᱚᱱ ᱚᱠᱟ ᱠᱚ ᱢᱮᱱ ᱠᱮᱜᱼᱟ ᱟᱹᱛᱩ ᱡᱟᱦᱮᱨ, ᱚᱠᱟ ᱠᱚ ᱢᱮᱱ ᱠᱮᱜᱼᱟ ᱫᱤᱥᱚᱢ ᱡᱟᱦᱮᱨ᱾ ᱟᱨ ᱩᱱᱠᱩ ᱡᱟᱦᱟᱸᱭ ᱠᱚᱠᱚ ᱵᱮᱨᱮᱫ ᱠᱮᱫ ᱫᱚ ᱱᱚᱣᱟ ᱫᱤᱥᱚᱢ ᱡᱟᱦᱮᱨ, ᱩᱱᱠᱩ ᱫᱚ ᱪᱮᱫ ᱠᱚ ᱪᱤᱠᱟᱹ ᱠᱮᱜᱼᱟ ᱯᱮ ᱵᱟᱲᱟᱭᱟ? ᱩᱱᱠᱩ ᱫᱚ ᱤᱱᱠᱟᱹ ᱠᱷᱟᱹᱞᱤ ᱫᱤᱱ ᱫᱚ ᱵᱟᱠᱚ ᱵᱟᱦᱟᱜᱼᱟ, ᱩᱱᱠᱩ ᱫᱚ ᱨᱚᱵᱤᱵᱟᱨ ᱦᱤᱞᱳᱜ ᱠᱚ ᱵᱟᱦᱟᱜᱼᱟ᱾ ᱛᱤᱥ ᱠᱚ ᱵᱟᱦᱟᱜᱼᱟ? ᱨᱚᱵᱤᱵᱟᱨ ᱦᱤᱞᱳᱜ ᱠᱚ ᱵᱟᱦᱟᱜᱼᱟ᱾ ᱟᱨ ᱛᱤᱥ ᱠᱚ ᱥᱚᱦᱨᱟᱭᱚᱜᱼᱟ? ᱨᱚᱵᱤᱵᱟᱨ ᱠᱚ ᱥᱚᱦᱨᱟᱭᱚᱜᱼᱟ᱾ ᱱᱚᱜᱼᱚ ᱱᱚᱣᱟ ᱫᱚᱠᱚ ᱢᱮᱛᱟᱜᱼᱟ ᱞᱟᱵᱟᱲ᱾ ᱧᱮᱞ ᱦᱚᱪᱚ ᱠᱷᱟᱹᱛᱤᱨ ᱚᱱᱟ ᱱᱮᱛᱟᱨ ᱥᱳᱥᱟᱞ ᱢᱤᱰᱤᱭᱟ ᱠᱚ, ᱢᱳᱵᱟᱭᱤᱞ ᱠᱚᱨᱮ ᱠᱚ ᱧᱮᱞ ᱞᱮᱭᱟ, ᱟᱹᱰᱤ ᱥᱟᱸᱜᱮ ᱞᱮ ᱡᱟᱣᱨᱟ ᱟᱠᱟᱱᱟ, ᱚᱱᱟ ᱠᱷᱟᱹᱛᱤᱨ ᱛᱮ ᱩᱱᱠᱩ ᱫᱚ ᱪᱮᱫ ᱠᱚ ᱪᱤᱠᱟ ᱠᱮᱜᱼᱟ? ᱨᱚᱵᱤᱵᱟᱨ ᱜᱮᱠᱚ ᱵᱟᱦᱟᱜᱼᱟ, ᱨᱚᱵᱤᱵᱟᱨ ᱜᱮᱠᱚ ᱥᱚᱦᱨᱟᱭᱚᱜᱼᱟ᱾ ᱜᱟᱯᱟᱦᱟᱜ ᱫᱤᱱ ᱩᱱᱠᱩ ᱜᱤᱫᱽᱨᱟᱹ ᱡᱟᱦᱟᱸᱭ ᱠᱚ ᱧᱮᱞ ᱪᱮᱫ ᱮᱱ ᱫᱚ ᱚᱱᱟ ᱵᱟᱡᱟᱨ ᱥᱚᱦᱚᱨ ᱠᱚᱨᱮ ᱵᱟᱝ ᱤᱱᱴᱟᱨᱱᱮᱴ ᱠᱚᱨᱮ, ᱩᱱᱠᱩ ᱪᱮᱫ ᱠᱚ ᱞᱟᱹᱭᱟ ᱯᱮ ᱵᱟᱲᱟᱭᱟ? ᱩᱱᱠᱩ ᱠᱚ ᱞᱟᱹᱭᱟ, "ᱟᱞᱮ ᱫᱚ ᱥᱮᱫᱟᱭ ᱠᱷᱚᱱ ᱜᱮ ᱨᱚᱵᱤᱵᱟᱨ ᱞᱮ ᱵᱟᱦᱟᱜᱼᱟ ᱟᱨ ᱥᱮᱫᱟᱭ ᱠᱷᱚᱱ ᱜᱮ ᱨᱚᱵᱤᱵᱟᱨ ᱞᱮ ᱥᱚᱦᱨᱟᱭᱚᱜᱼᱟ᱾" ᱟᱨ ᱩᱱ ᱡᱚᱦᱚᱜ ᱫᱚ ᱱᱩᱠᱩ ᱥᱟᱶᱛᱟ ᱨᱤᱱ ᱦᱚᱲ ᱡᱟᱦᱟᱸ ᱛᱤᱱᱟᱹᱜ ᱠᱚ ᱵᱩᱡᱷᱟᱹᱣ ᱠᱚ ᱨᱮᱦᱚᱸ, ᱩᱱᱠᱩ ᱵᱟᱠᱚ ᱵᱩᱡᱷᱟᱹᱣ ᱫᱟᱲᱮᱭᱟᱠᱚᱣᱟ᱾ ᱪᱮᱫᱟᱜ ᱵᱟᱠᱚ ᱵᱩᱡᱷᱟᱹᱣ ᱫᱟᱲᱮᱭᱟᱠᱚᱣᱟ ᱵᱟᱲᱟᱭᱟ ᱯᱮ? ᱩᱱᱠᱩ ᱫᱚ ᱚᱞ ᱯᱟᱲᱦᱟᱣ ᱛᱮ ᱟᱯᱮ ᱠᱷᱚᱱ ᱫᱚ ᱟᱹᱰᱤ ᱪᱮᱛᱟᱱ ᱠᱚ ᱨᱟᱠᱟᱵ ᱠᱚᱜᱼᱟ᱾ ᱚᱞ ᱯᱟᱲᱦᱟᱣ ᱛᱮᱦᱚᱸ, ᱫᱷᱚᱱ ᱫᱩᱨᱤᱵᱽ ᱛᱮᱦᱚᱸ, ᱴᱟᱠᱟ ᱯᱩᱭᱥᱟᱹ ᱛᱮᱦᱚᱸ ᱠᱮᱴᱮᱡ ᱠᱚ ᱛᱟᱦᱮᱸ ᱠᱚᱜᱼᱟ᱾ ᱩᱱ ᱡᱚᱦᱚᱜ ᱱᱚᱝᱠᱟᱱ ᱥᱟᱶᱛᱟ ᱥᱩᱥᱟᱹᱨᱤᱭᱟᱹ ᱪᱟᱞᱟᱣ ᱠᱟᱛᱮ ᱩᱱᱠᱩ ᱠᱚ ᱵᱩᱡᱷᱟᱹᱣ ᱠᱚ ᱨᱮᱦᱚᱸ ᱵᱟᱠᱚ ᱵᱩᱡᱷᱟᱹᱣ ᱫᱟᱲᱮᱭᱟᱠᱚᱣᱟ᱾ ᱵᱟᱦᱟ ᱥᱚᱨᱦᱟᱭ, ᱵᱟᱦᱟ, ᱢᱟᱱᱮ ᱵᱟᱦᱟ ᱥᱮᱨᱮᱧ ᱵᱟᱝ ᱤᱭᱟᱹ ᱠᱟᱛᱮ, ᱦᱳᱭ᱾ ᱟᱫᱚ ᱱᱚᱜᱼᱚ ᱱᱩᱱᱟᱹᱜ ᱰᱷᱮᱨ ᱠᱟᱛᱷᱟᱧ ᱞᱟᱹᱭᱟᱫ ᱯᱮᱭᱟ᱾ ᱞᱟᱡᱟᱣ, ᱵᱚᱛᱚᱨ, ᱞᱮᱡᱽᱨᱟ, ᱞᱟᱵᱟᱲ, ᱱᱚᱜᱼᱚ ᱱᱚᱣᱟ ᱠᱚ ᱠᱷᱟᱹᱛᱤᱨ ᱛᱮ ᱛᱮᱦᱮᱧ ᱥᱟᱱᱛᱟᱲ ᱠᱮᱞᱮᱱᱰᱚᱨ ᱵᱟᱝ ᱯᱷᱚᱞᱳ ᱠᱟᱛᱮ, ᱵᱟ ᱟᱵᱚᱨᱮᱱ ᱦᱟᱯᱲᱟᱢ ᱠᱚ ᱡᱟᱦᱟᱸ ᱠᱚ ᱢᱮᱱ ᱟᱠᱟᱫ ᱫᱚ ᱢᱩᱞᱩᱜ ᱢᱚᱬᱮ ᱢᱟᱦᱟ, ᱪᱮ ᱵᱟᱠᱷᱟᱱ ᱱᱚᱜᱼᱚᱭ ᱱᱟᱜ ᱠᱩᱱᱟᱹᱢᱤ ᱨᱮᱭᱟᱜ ᱠᱟᱛᱷᱟ, ᱚᱱᱟ ᱛᱮᱦᱮᱧ ᱠᱚ ᱮᱛᱚᱢ ᱮᱨᱮᱲᱮᱜᱼᱟ, ᱵᱟᱠᱚ ᱞᱮᱵᱮᱫ ᱞᱟᱸᱰᱚ ᱠᱟᱛᱮ ᱟᱠᱚ ᱫᱮᱠᱷᱟ ᱵᱟᱹᱡᱤ ᱠᱷᱟᱹᱛᱤᱨ ᱛᱮ ᱛᱮᱦᱮᱧ ᱯᱟᱨᱟᱵᱚᱜ ᱠᱚ ᱪᱷᱩᱴᱟᱹᱣ ᱟᱠᱟᱱᱟ᱾ ᱟᱫᱚ ᱟᱹᱰᱤ ᱟᱭᱢᱟ ᱠᱟᱛᱷᱟᱧ ᱞᱟᱹᱭ ᱠᱮᱜᱼᱟ, ᱞᱟᱹᱴᱩ ᱞᱟᱹᱴᱩ ᱯᱟᱞᱮᱧ ᱞᱟᱹᱭ ᱠᱮᱜᱼᱟ, ᱯᱟᱞᱮ ᱫᱩᱲᱩᱵ ᱫᱩᱲᱩᱵ ᱠᱚᱛᱮ ᱯᱮ ᱟᱹᱲᱤᱥᱮᱱᱟ᱾ ᱢᱟ ᱢᱩᱪᱟᱹᱫ ᱨᱮ ᱩᱱᱟᱹᱜ ᱜᱷᱟᱹᱲᱤᱡ ᱢᱟᱱᱮ ᱫᱩᱲᱩᱵ ᱛᱷᱤᱨ ᱠᱟᱛᱮ ᱤᱧᱟᱹᱜ ᱠᱟᱛᱷᱟ ᱯᱮ ᱟᱸᱡᱚᱢ ᱠᱮᱫ ᱠᱷᱟᱹᱛᱤᱨ ᱟᱯᱮ ᱠᱚ ᱢᱩᱪᱟᱹᱫ ᱨᱮ ᱥᱟᱭ ᱥᱟᱭ ᱥᱟᱨᱦᱟᱣ ᱪᱟᱞ ᱠᱟᱛᱮ ᱢᱟ ᱵᱤᱫᱟᱹᱭ ᱡᱚᱦᱟᱨᱤᱧ ᱦᱟᱛᱟᱣᱮᱫᱼᱟ᱾